ᱡᱚᱦᱟᱨ, ᱤᱧ ᱞᱚᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱮᱸᱰᱮᱠᱷᱟᱱ ᱛᱤᱦᱤᱧᱟᱜ ᱱᱚᱣᱟ ᱫᱚᱨᱵᱟᱨ, ᱢᱮᱱᱫᱚ ᱱᱚᱣᱟ ᱫᱚᱨᱵᱟᱨ ᱨᱮᱱᱟᱜ ᱥᱟᱛᱟᱢ ᱫᱚ ᱦᱩᱭᱩᱜ ᱠᱟᱱᱟ, ᱛᱤᱦᱤᱧ ᱡᱟᱦᱟᱸ ᱠᱳᱞᱠᱟᱛᱟ ᱯᱩᱨᱚᱥᱚᱵᱷᱟ ᱨᱮᱱᱟᱜ ᱵᱟᱪᱷᱱᱟᱣ ᱛᱟᱦᱮᱸ ᱠᱟᱱᱟ, ᱚᱱᱟ ᱵᱟᱪᱷᱱᱟᱣ ᱨᱮᱱᱟᱜ ᱚᱨᱡᱚ ᱥᱟᱢᱟᱝ ᱟᱠᱟᱱᱟ, ᱚᱱᱟ ᱵᱟᱵᱚᱛ ᱛᱮ᱾ ᱡᱟᱦᱟᱸ ᱯᱩᱨᱚᱥᱚᱵᱷᱟ ᱨᱮᱱᱟᱜ ᱱᱚᱣᱟ ᱵᱟᱪᱷᱱᱟᱣ, ᱱᱚᱣᱟ ᱵᱟᱪᱷᱱᱟᱣ ᱨᱮ ᱟᱭᱢᱟ ᱠᱩᱠᱢᱩ ᱦᱟᱹᱢᱵᱩᱫ ᱠᱟᱛᱮᱫ ᱜᱮ ᱴᱤᱮᱢᱥᱤ, ᱵᱤᱡᱮᱯᱤ, ᱥᱤᱯᱤᱮᱢ, ᱠᱚᱝᱜᱨᱮᱥ ᱥᱟᱱᱟᱢ ᱠᱚᱜᱮ ᱱᱚᱣᱟ ᱵᱟᱪᱷᱱᱟᱣ ᱨᱮᱠᱚ ᱥᱮᱞᱮᱫ ᱟᱠᱟᱱ ᱛᱟᱦᱮᱸᱫ᱾ ᱟᱨ ᱢᱩᱪᱟᱹᱫ ᱦᱟᱹᱵᱤᱡ ᱛᱮ ᱱᱚᱣᱟ ᱨᱮ ᱡᱤᱛᱠᱟᱹᱨ ᱟᱠᱟᱱᱟᱭ ᱴᱤᱮᱢᱥᱤ᱾ ᱢᱮᱱᱠᱷᱟᱱ ᱱᱚᱣᱟ ᱡᱤᱛᱠᱟᱹᱨ ᱠᱟᱛᱮᱫ ᱦᱚᱸ ᱧᱮᱞ ᱧᱟᱢ ᱟᱠᱟᱱᱟ ᱟᱭᱢᱟ ᱜᱟᱱ ᱯᱷᱮᱨ ᱵᱚᱫᱚᱞ, ᱡᱟᱦᱟᱸ ᱨᱮ ᱵᱤᱡᱮᱯᱤᱭᱟᱜ ᱵᱷᱳᱴ ᱯᱟᱨᱥᱮᱱᱴᱮᱡᱽ ᱪᱮᱛᱟᱱ ᱧᱚᱜ ᱛᱟᱦᱮᱸ ᱠᱟᱱ ᱛᱟᱭᱟ, ᱠᱚᱢ ᱟᱠᱟᱱᱟ᱾ ᱡᱟᱦᱟᱸ ᱨᱮ ᱵᱟᱢ, ᱢᱮᱱᱫᱚ ᱥᱤᱯᱤᱮᱢᱟᱜ ᱯᱟᱨᱥᱮᱱᱴᱮᱡᱽ ᱠᱚᱢ ᱛᱟᱦᱮᱸ ᱠᱟᱱᱟ, ᱱᱟᱥᱮ ᱡᱟᱹᱥᱛᱤ ᱟᱠᱟᱱᱟ᱾ ᱯᱷᱮᱨ ᱵᱚᱫᱚᱞ ᱱᱟᱥᱮ ᱱᱟᱥᱮ ᱦᱩᱭᱩᱜᱚᱜ ᱠᱟᱱᱟ᱾ ᱮᱱᱛᱮ ᱠᱷᱟᱱ ᱱᱚᱣᱟ ᱠᱚ ᱵᱟᱵᱚᱫ ᱛᱮ ᱟᱭᱢᱟ ᱞᱮᱠᱟᱱᱟᱜ ᱠᱩᱠᱞᱤ ᱦᱚᱸ ᱢᱮᱱᱟᱜ ᱟᱠᱟᱫ ᱜᱮᱭᱟ᱾ ᱱᱚᱣᱟ ᱡᱟᱦᱟᱸ ᱯᱩᱨᱚᱥᱚᱵᱷᱟ ᱨᱮᱱᱟᱜ ᱵᱟᱪᱷᱱᱟᱣ ᱦᱩᱭᱱᱟ, ᱱᱚᱣᱟ ᱵᱟᱪᱷᱱᱟᱣ ᱨᱮᱱᱟᱜ ᱵᱚᱱᱚᱫᱚᱞ ᱠᱤ ᱵᱟᱹᱭ ᱵᱟᱹᱭ ᱛᱮ ᱫᱟᱨᱟᱭ ᱠᱟᱱ ᱫᱤᱱ ᱨᱮ ᱢᱟᱨᱟᱝ ᱡᱟᱦᱟᱱᱟᱜ ᱵᱚᱱᱚᱫᱚᱞᱮ ᱟᱹᱜᱩ ᱫᱟᱲᱮᱭᱟᱜᱼᱟ? ᱥᱮ ᱴᱤᱮᱢᱥᱤᱭᱟᱜ ᱱᱚᱣᱟ ᱨᱮᱠᱚᱨᱰ ᱵᱷᱟᱵᱽᱛᱮ ᱱᱚᱣᱟ ᱡᱤᱛᱠᱟᱹᱨ ᱢᱤᱫ ᱫᱤᱱ ᱦᱤᱞᱳᱜ ᱮᱠᱫᱚᱢ ᱵᱤᱨᱳᱫᱷᱤ ᱥᱩᱱᱱᱚᱭᱟᱭ? ᱱᱚᱣᱟ ᱧᱮᱞ ᱨᱮᱱᱟᱜ ᱠᱟᱱᱟ᱾ ᱟᱨ ᱡᱟᱦᱟᱸ ᱞᱮᱠᱟ ᱛᱤᱦᱤᱧᱟᱜ ᱱᱚᱣᱟ ᱤᱞᱮᱠᱥᱚᱱ ᱨᱮᱱᱟᱜ ᱵᱟᱪᱷᱱᱟᱣ ᱨᱮᱱᱟᱜ ᱡᱟᱦᱟᱸ ᱚᱨᱡᱚ ᱥᱟᱢᱟᱝ ᱨᱮ ᱥᱚᱫᱚᱨ ᱟᱠᱟᱱᱟ, ᱚᱱᱟ ᱚᱨᱡᱚ ᱥᱟᱢᱟᱝ ᱨᱮ ᱥᱚᱫᱚᱨ ᱛᱟᱭᱚᱢ ᱜᱮ ᱧᱮᱞ ᱧᱟᱢ ᱟᱠᱟᱱᱟ ᱦᱟᱹᱨᱭᱟᱹᱲ ᱟᱵᱤᱨ ᱨᱮᱱᱟᱜ ᱠᱷᱮᱞ᱾ ᱦᱟᱹᱨᱭᱟᱹᱲ ᱟᱵᱤᱨ ᱛᱮ ᱜᱚᱴᱟ ᱯᱮᱨᱮᱡ ᱟᱠᱟᱱᱟ ᱢᱟᱨᱟᱝ ᱵᱟᱡᱟᱨ ᱢᱟᱦᱟᱱᱟᱜᱚᱨ᱾ ᱟᱨ ᱱᱚᱣᱟ ᱢᱟᱦᱟᱱᱟᱜᱚᱨ ᱨᱮ ᱥᱟᱱᱟᱢ ᱛᱨᱤᱱᱚᱢᱩᱞ ᱠᱚᱝᱜᱨᱮᱥ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱮᱱᱮᱡ ᱛᱟᱞᱟᱛᱮ, ᱨᱩ ᱛᱟᱞᱟᱛᱮ ᱱᱚᱣᱟ ᱨᱟᱹᱥᱠᱟᱹ ᱥᱟᱞᱟᱜ ᱱᱚᱣᱟ ᱫᱤᱱ ᱠᱚ ᱥᱮᱞᱤᱵᱨᱮᱴ ᱮᱫᱟ᱾ ᱟᱨ ᱦᱚᱸᱜᱼᱚᱭ ᱱᱚᱣᱟ ᱨᱮᱱᱟᱜ ᱪᱤᱛᱟᱹᱨ ᱵᱟᱨ ᱵᱟᱨ ᱜᱮ ᱡᱷᱟᱞᱠᱟᱣ ᱦᱮᱡ ᱟᱠᱟᱱᱟ᱾ ᱮᱱᱛᱮ ᱠᱷᱟᱱ ᱱᱚᱣᱟ ᱢᱤᱫᱴᱟᱝ ᱯᱩᱨᱚᱥᱚᱵᱷᱟ ᱨᱮᱱᱟᱜ ᱵᱟᱪᱷᱱᱟᱣ, ᱢᱮᱱᱫᱚ ᱠᱳᱞᱠᱟᱛᱟ ᱯᱩᱨᱚᱥᱚᱵᱷᱟ ᱨᱮᱱᱟᱜ ᱵᱟᱪᱷᱱᱟᱣ ᱦᱚᱸ ᱟᱹᱰᱤ ᱢᱟᱨᱟᱝ ᱢᱤᱫᱴᱟᱝ ᱡᱤᱛᱠᱟᱹᱨ ᱠᱟᱱ ᱜᱮᱭᱟ᱾ ᱟᱨ ᱦᱚᱸᱜᱼᱚᱭ ᱱᱚᱣᱟ ᱵᱟᱹᱭ ᱵᱟᱹᱭ ᱛᱮ, ᱢᱮᱱᱫᱚ ᱵᱟᱹᱭ ᱵᱟᱹᱭ ᱛᱮ ᱦᱚᱸᱜᱼᱚᱭ ᱱᱚᱣᱟ ᱡᱤᱛᱠᱟᱹᱨ ᱠᱚᱜᱮ ᱟᱨᱦᱚᱸ ᱢᱟᱨᱟᱝ ᱡᱤᱛᱠᱟᱹᱨ ᱨᱮ ᱤᱫᱤᱭᱮᱱᱟᱭ᱾ ᱢᱮᱱᱠᱷᱟᱱ ᱱᱚᱰᱮ ᱡᱟᱦᱟᱸ ᱞᱮᱠᱟ ᱧᱮᱞ ᱟᱠᱟᱱᱟ, ᱵᱤᱫᱷᱟᱱ ᱥᱚᱵᱷᱟ ᱵᱟᱪᱷᱱᱟᱣ ᱨᱮᱦᱚᱸ ᱴᱤᱮᱢᱥᱤ ᱡᱟᱦᱟᱸ ᱞᱮᱠᱟ ᱨᱮᱠᱚᱨᱰ ᱦᱟᱨ ᱛᱮ ᱡᱤᱛᱠᱟᱹᱨ ᱟᱠᱟᱱᱟᱭ, ᱵᱟᱢ ᱥᱩᱱᱱᱚ ᱟᱠᱟᱫᱟᱭ ᱵᱤᱫᱷᱟᱱ ᱥᱚᱵᱷᱟ, ᱴᱷᱤᱠ ᱦᱚᱭᱛᱚ ᱚᱱᱠᱟᱜᱮ ᱵᱤᱨᱳᱫᱷᱤ ᱥᱩᱱᱱᱚ ᱨᱮᱱᱟᱜ ᱦᱚᱸ ᱢᱤᱫᱴᱟᱝ ᱴᱟᱨᱜᱮᱴ ᱢᱮᱱᱟᱜ ᱟᱠᱟᱫ ᱛᱟᱭᱟ᱾ ᱟᱨ ᱴᱷᱤᱠ ᱚᱱᱮ ᱚᱱᱟ ᱞᱚᱠᱠᱷᱚ, ᱚᱱᱮ ᱚᱱᱟ ᱡᱚᱥ ᱥᱟᱢᱟᱝ ᱠᱟᱛᱮ ᱮ ᱛᱟᱲᱟᱢ ᱟᱠᱟᱫᱟ᱾ ᱟᱨ ᱛᱤᱦᱤᱧ ᱡᱟᱦᱟᱸ ᱨᱮᱵᱚᱱ ᱧᱮᱞ ᱧᱟᱢ ᱫᱟᱲᱮᱭᱟᱜ ᱠᱟᱱᱟ, ᱴᱤᱮᱢᱥᱤ 134 ᱜᱚᱴᱟᱝ ᱥᱤᱴ ᱨᱮ ᱡᱤᱛᱠᱟᱹᱨ ᱟᱠᱟᱱᱟᱭ᱾ ᱚᱱᱠᱟᱜᱮ ᱵᱤᱡᱮᱯᱤ ᱯᱮᱭᱟ, ᱵᱟᱢᱯᱷᱨᱚᱱᱴ ᱢᱮᱱᱫᱚ ᱞᱮᱯᱷᱴ ᱵᱟᱨᱭᱟ, ᱠᱚᱝᱜᱨᱮᱥ ᱵᱟᱨᱭᱟ ᱟᱨ ᱤᱱᱰᱤᱯᱮᱱᱰᱮᱱᱴ ᱯᱮᱭᱟ᱾ ᱟᱨ ᱱᱚᱰᱮ ᱡᱩᱫᱤ ᱵᱷᱳᱴ ᱨᱮᱱᱟᱜ ᱯᱟᱨᱥᱮᱱᱴᱮᱡᱽ ᱧᱮᱞᱚᱜᱚᱜᱼᱟ, ᱮᱸᱰᱮᱠᱷᱟᱱ ᱚᱱᱮ ᱚᱱᱟ ᱯᱟᱨᱥᱮᱱᱴᱮᱡᱽ ᱨᱮ ᱡᱟᱹᱥᱛᱤ ᱠᱷᱚᱱ ᱡᱟᱹᱥᱛᱤ ᱴᱤᱮᱢᱥᱤ ᱥᱮᱫ ᱥᱮᱱ ᱟᱠᱟᱱᱟ᱾ ᱟᱨ ᱚᱱᱟ ᱯᱟᱨᱥᱮᱱᱴᱮᱡᱽ ᱦᱤᱥᱟᱹᱵ ᱛᱮ ᱫᱚᱥᱟᱨ ᱴᱷᱟᱶ ᱮ ᱦᱟᱢᱮᱴ ᱟᱠᱟᱫᱟ ᱞᱮᱯᱷᱴ, ᱢᱮᱱᱫᱚ ᱵᱟᱢ ᱠᱚᱠᱚ ᱦᱟᱢᱮᱴ ᱟᱠᱟᱫᱟ ᱫᱚᱥᱟᱨ ᱴᱷᱟᱶ᱾ ᱮᱱᱛᱮᱠᱷᱟᱱ ᱡᱟᱦᱟᱸ ᱟᱫ ᱟᱠᱟᱱ ᱦᱟᱥᱟ, ᱚᱱᱟ ᱠᱤ ᱫᱚᱦᱲᱟ ᱜᱟᱨ ᱛᱮᱠᱚ ᱧᱟᱢ ᱨᱩᱣᱟᱹᱲ ᱫᱟᱲᱮᱭᱟᱜᱼᱟ? ᱱᱚᱣᱟ ᱠᱩᱠᱞᱤ ᱦᱚᱸ ᱛᱤᱦᱤᱧ ᱦᱤᱡᱩᱜᱚᱜ ᱜᱮᱭᱟ᱾ ᱟᱨ ᱱᱤᱛᱟᱜ ᱚᱠᱛᱚ ᱨᱮ ᱢᱮᱱᱫᱚ ᱱᱚᱣᱟ ᱯᱩᱨᱚᱥᱚᱵᱷᱟ ᱨᱮᱱᱟᱜ ᱵᱟᱪᱷᱱᱟᱣ ᱛᱟᱭᱚᱢ ᱢᱮᱱᱟᱜ ᱟᱠᱟᱫᱟ ᱦᱟᱣᱲᱟ ᱯᱩᱨᱚᱥᱚᱵᱷᱟ ᱨᱮᱱᱟᱜ ᱵᱟᱪᱷᱱᱟᱣ, ᱱᱚᱣᱟ ᱠᱚᱨᱮ ᱠᱤ ᱚᱠᱟ ᱞᱮᱠᱟᱱ ᱵᱚᱫᱚᱞ ᱦᱩᱭ ᱫᱟᱲᱮᱭᱟᱜᱼᱟ? ᱥᱮ ᱦᱚᱸᱜᱼᱚᱭ ᱱᱚᱣᱟ ᱯᱟᱨᱥᱮᱱᱴᱮᱡᱽ ᱨᱮᱱᱟᱜ ᱵᱟᱹᱲᱛᱤ ᱨᱮ ᱯᱟᱞᱮᱱ ᱵᱟᱢ ᱠᱚᱣᱟᱜ ᱟᱨᱚ ᱵᱟᱹᱭ ᱵᱟᱹᱭ ᱛᱮ ᱵᱟᱹᱲᱛᱤ ᱪᱟᱞᱟᱜᱼᱟ, ᱟᱨ ᱛᱟᱦᱞᱮ ᱴᱤᱮᱢᱥᱤ ᱩᱱ ᱚᱠᱛᱚ ᱚᱠᱟ ᱦᱚᱨ ᱨᱮ ᱛᱟᱦᱮᱱᱟ? ᱟᱨ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱟᱨ ᱴᱤᱮᱢᱥᱤ ᱨᱮᱱ ᱡᱟᱦᱟᱸᱭ ᱨᱟᱹᱥᱤᱭᱟᱹ ᱠᱚ ᱢᱮᱱᱟᱜ ᱟᱠᱟᱫ ᱠᱚᱣᱟ, ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱟᱦᱟᱸ ᱨᱟᱹᱥᱠᱟᱹ, ᱚᱱᱟ ᱨᱟᱹᱥᱠᱟᱹ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱚᱱᱟ ᱦᱟᱹᱨᱭᱟᱹᱲ ᱟᱵᱤᱨ ᱚᱡᱚᱜ ᱠᱟᱛᱮ ᱮᱱᱮᱡ ᱮᱱᱮᱡ, ᱟᱨ ᱚᱱᱟ ᱛᱟᱞᱟᱨᱮ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱠᱷᱮᱞᱟ ᱦᱚᱵᱮ ᱡᱟᱦᱟᱸ ᱥᱞᱳᱜᱟᱱ ᱵᱤᱫᱷᱟᱱᱥᱚᱵᱷᱟ ᱵᱷᱳᱴ ᱥᱩᱢᱟᱹᱭ ᱡᱚᱛᱚ ᱦᱚᱲᱟᱜ ᱞᱩᱴᱤ ᱰᱚᱜᱽ ᱨᱮ ᱛᱟᱦᱮᱸ ᱠᱟᱱᱟ, ᱚᱱᱟ ᱠᱷᱮᱞᱟ ᱦᱚᱵᱮ ᱛᱤᱦᱤᱧ ᱦᱚᱸ ᱢᱮᱱᱟᱜ ᱟᱠᱟᱫᱟ ᱠᱳᱞᱠᱟᱛᱟ ᱨᱮ ᱱᱚᱣᱟ ᱯᱩᱨᱚᱥᱚᱵᱷᱟ ᱨᱮᱱᱟᱜ ᱵᱟᱪᱷᱱᱟᱣ ᱨᱮ᱾ ᱠᱷᱟᱹᱞᱤ ᱵᱮᱝᱜᱚᱞ ᱢᱚᱛᱚ ᱨᱮᱫᱚ ᱵᱟᱝ, ᱱᱚᱣᱟ ᱠᱷᱮᱞᱟ ᱦᱚᱵᱮ ᱥᱞᱳᱜᱟᱱ ᱛᱤᱦᱤᱧ ᱩᱪᱟᱹᱲ ᱟᱠᱟᱱᱟ ᱵᱟᱹᱭ ᱵᱟᱹᱭ ᱛᱮ ᱜᱳᱣᱟ, ᱩᱪᱟᱹᱲ ᱟᱠᱟᱱᱟ ᱵᱟᱹᱭ ᱵᱟᱹᱭ ᱛᱮ ᱛᱨᱤᱯᱩᱨᱟ, ᱟᱭᱢᱟ ᱯᱚᱱᱚᱛ ᱨᱮᱜᱮ ᱛᱤᱦᱤᱧ ᱮᱠᱫᱚᱢ ᱪᱷᱟᱨᱟ ᱯᱟᱥᱱᱟᱣ ᱟᱠᱟᱱᱟ᱾ ᱟᱨ ᱦᱚᱸᱜᱼᱚᱭ ᱱᱚᱣᱟ ᱵᱟᱵᱚᱫ ᱛᱮᱜᱮ ᱢᱮᱱᱫᱚ, ᱛᱤᱦᱤᱧᱟᱜ ᱦᱚᱸᱜᱼᱚᱭ ᱱᱚᱣᱟ ᱠᱳᱞᱠᱟᱛᱟ ᱠᱚᱨᱯᱳᱨᱮᱥᱚᱱ ᱨᱮᱱᱟᱜ ᱡᱟᱦᱟᱸ ᱨᱮᱡᱟᱞᱴ ᱛᱤᱦᱤᱧ ᱚᱨᱡᱚ ᱥᱟᱢᱟᱝ ᱨᱮ ᱦᱮᱡ ᱟᱠᱟᱱᱟ, ᱱᱚᱣᱟ ᱠᱚ ᱵᱟᱵᱚᱫ ᱛᱮᱜᱮ ᱟᱨ ᱡᱟᱹᱥᱛᱤ ᱥᱮᱫ ᱵᱚᱱ ᱜᱟᱞᱢᱟᱨᱟᱣᱟ᱾ ᱱᱤᱛ ᱢᱤᱫᱴᱟᱝ ᱱᱚᱣᱟ ᱵᱟᱵᱚᱫ ᱛᱮᱜᱮ ᱯᱷᱳᱱ ᱠᱚᱞ, ᱢᱮᱱᱫᱚ ᱱᱤᱭᱩᱡᱽ ᱰᱮᱥᱠ ᱠᱷᱚᱱ ᱯᱷᱳᱱ ᱠᱚᱞ ᱨᱮ ᱢᱮᱱᱟᱭ ᱠᱟᱫᱮᱭᱟ ᱵᱟᱯᱤ ᱨᱩᱰᱩ, ᱩᱱᱤ ᱥᱟᱞᱟᱜ ᱵᱚᱱ ᱨᱚᱯᱚᱲᱟ ᱱᱚᱣᱟ ᱵᱟᱵᱚᱫ ᱛᱮ᱾ ᱤᱧ ᱪᱟᱞᱟᱜ ᱟᱹᱧ ᱵᱟᱯᱤ ᱴᱷᱮᱱ᱾ ᱵᱟᱯᱤ, ᱟᱢ ᱴᱷᱮᱱ ᱯᱳᱭᱞᱳ ᱨᱮᱜᱮ ᱠᱩᱠᱞᱤ ᱛᱟᱦᱮᱱᱟ, ᱦᱚᱸᱜᱼᱚᱭ ᱡᱮ ᱛᱤᱦᱤᱧᱟᱜ ᱱᱚᱣᱟ ᱚᱨᱡᱚ ᱛᱤᱦᱤᱧ ᱥᱟᱢᱟᱝ ᱨᱮ ᱦᱮᱡ ᱟᱠᱟᱱᱟ, ᱠᱳᱞᱠᱟᱛᱟ ᱨᱮ ᱚᱠᱟ ᱞᱮᱠᱟ ᱧᱮᱞ ᱟᱠᱟᱱᱟ ᱴᱤᱮᱢᱥᱤ ᱟᱜ ᱨᱟᱹᱥᱠᱟᱹ, ᱚᱠᱟ ᱞᱮᱠᱟ ᱧᱮᱞ ᱟᱠᱟᱱᱟ ᱵᱤᱡᱮᱯᱤ ᱥᱤᱯᱤᱮᱢ ᱠᱚᱣᱟᱜ ᱫᱩᱠ, ᱠᱚᱝᱜᱨᱮᱥ ᱟᱜ ᱫᱩᱠ, ᱚᱠᱟ ᱞᱮᱠᱟ ᱱᱚᱣᱟ ᱨᱮᱱᱟᱜ ᱪᱤᱛᱟᱹᱨ ᱦᱚᱸ ᱱᱟᱥᱮ ᱦᱩᱰᱤᱧ ᱢᱟᱪᱷᱟᱛᱮ ᱵᱟᱰᱟᱭ ᱥᱟᱱᱟᱧᱟ᱾ ᱦᱳᱭ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ 19 ᱰᱤᱥᱮᱢᱵᱚᱨ ᱦᱤᱞᱳᱜ ᱢᱟᱱᱮ ᱫᱚ ᱢᱮᱭᱟᱝ ᱡᱟᱦᱟᱸ ᱦᱩᱭ ᱟᱠᱟᱱᱟ ᱵᱷᱳᱴ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱴᱤᱮᱢᱥᱤ ᱟᱜ ᱡᱟᱦᱟᱸ ᱵᱷᱳᱴ ᱦᱩᱭ ᱟᱠᱟᱱᱟ, ᱱᱚᱣᱟ ᱨᱮ ᱧᱮᱞ ᱧᱟᱢᱚᱜ ᱠᱟᱱ ᱛᱟᱦᱮᱱᱟ ᱡᱟᱦᱟᱸ ᱞᱮᱠᱟᱱᱟᱜ ᱟᱹᱰᱤ ᱜᱟᱱ ᱮᱯᱮᱨᱦᱮᱸᱰᱮᱡ ᱦᱚᱸ ᱧᱮᱞ ᱧᱟᱢᱚᱜ ᱠᱟᱱ ᱛᱟᱦᱮᱱᱟ, ᱟᱹᱰᱤ ᱜᱟᱱ ᱮᱯᱮᱨᱦᱮᱸᱰᱮᱡ ᱦᱚᱸ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱡᱮᱯᱤ ᱨᱮᱱ ᱠᱚ ᱞᱟᱹᱭᱮᱫ ᱠᱟᱱ ᱛᱟᱦᱮᱱᱟ ᱡᱮ ᱱᱚᱣᱟ ᱨᱮ ᱱᱚᱣᱟ ᱠᱷᱟᱹᱯᱟᱹᱨᱤ ᱢᱤᱫᱴᱮᱱ ᱜᱷᱚᱴᱚᱱ ᱧᱮᱞᱚᱜ ᱠᱟᱱᱟ ᱡᱟᱦᱟᱸ ᱨᱮ ᱵᱤᱡᱮᱯᱤ ᱴᱤᱮᱢᱥᱤ ᱠᱚ ᱠᱚᱨᱟᱣ ᱮᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱪᱤᱛᱟᱹᱨ ᱧᱮᱞ ᱧᱟᱢᱚᱜ ᱠᱟᱱᱟ ᱡᱮ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱦᱚᱲ ᱠᱚᱣᱟᱜ ᱡᱟᱦᱟᱸ ᱠᱩᱥᱤ, ᱡᱟᱦᱟᱸ ᱦᱚᱲ ᱠᱚᱣᱟᱜ ᱡᱟᱦᱟᱸ ᱮᱱᱮᱢ ᱛᱟᱦᱮᱸ ᱠᱟᱱᱟ, ᱦᱚᱲ ᱠᱚᱣᱟᱜ ᱡᱟᱦᱟᱸ ᱢᱮᱱ ᱛᱟᱦᱮᱸ ᱠᱟᱱᱟ, ᱱᱤᱛᱚᱜ ᱚᱱᱟ ᱨᱮᱭᱟᱜ ᱨᱮᱡᱟᱞᱴ ᱥᱟᱢᱟᱝ ᱨᱮ ᱥᱚᱫᱚᱨᱚᱜ ᱠᱟᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱴᱤᱮᱢᱥᱤ ᱜᱮ ᱱᱤᱛᱚᱜ ᱫᱚ ᱡᱟᱦᱟᱸ ᱞᱮᱠᱟ ᱧᱮᱞᱚᱜ ᱠᱟᱱᱟ, ᱡᱮ ᱦᱚᱲ ᱠᱚ ᱠᱩᱥᱤᱭᱟᱭ ᱠᱟᱱᱟ, ᱦᱚᱲ ᱠᱚ ᱠᱩᱥᱤᱭᱟᱭ ᱠᱟᱱᱟ᱾ ᱟᱨ ᱱᱤᱛᱚᱜ ᱧᱮᱞᱚᱜ ᱠᱟᱱᱟ ᱡᱮ ᱠᱷᱟᱥ ᱠᱟᱨᱛᱮ ᱱᱤᱛᱚᱜ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱞᱮᱠᱟ ᱣᱮᱥᱴ ᱵᱮᱝᱜᱚᱞ ᱨᱮ ᱱᱤᱛᱚᱜ ᱧᱮᱞᱚᱜ ᱠᱟᱱᱟ ᱡᱮ ᱡᱟᱦᱟᱸ ᱟᱹᱰᱤ ᱜᱟᱱ ᱦᱚᱲ ᱠᱚᱣᱟᱜ ᱩᱛᱱᱟᱹᱣ ᱞᱟᱹᱜᱤᱫ ᱛᱮ ᱱᱤᱛᱚᱜ ᱴᱤᱮᱢᱥᱤ ᱯᱟᱨᱴᱤ ᱟᱹᱰᱤ ᱞᱮᱠᱟᱱᱟᱜ ᱠᱟᱹᱢᱤ ᱦᱚᱨᱟ ᱡᱟᱦᱟᱸᱭ ᱠᱟᱹᱢᱤ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱚᱱᱟ ᱞᱟᱹᱜᱤᱫ ᱛᱮ ᱞᱳᱠᱚᱯᱨᱤᱭᱚ ᱦᱩᱭᱩᱜ ᱠᱟᱱᱟ ᱴᱤᱮᱢᱥᱤ ᱢᱤᱫᱴᱮᱱ᱾ ᱚᱱᱟ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱢᱤᱢᱤᱫ ᱠᱟᱛᱮ ᱜᱮ ᱡᱟᱦᱟᱸ ᱞᱮᱠᱟ ᱵᱷᱳᱴ ᱠᱚ ᱦᱮᱡ ᱪᱟᱞᱟᱜ ᱠᱟᱱᱟ, ᱥᱟᱱᱟᱢ ᱨᱮᱜᱮ ᱴᱤᱮᱢᱥᱤ ᱯᱟᱨᱴᱤᱭᱟᱜ ᱡᱤᱛᱠᱟᱹᱨ ᱦᱩᱭᱩᱜ ᱠᱟᱱᱟ, ᱴᱤᱮᱢᱥᱤ ᱯᱟᱨᱴᱤ ᱞᱟᱦᱟ ᱤᱫᱤᱜ ᱠᱟᱱᱟ᱾ ᱱᱚᱝᱠᱟᱱᱟᱜ ᱟᱹᱰᱤ ᱜᱟᱱ ᱪᱤᱛᱟᱹᱨ ᱵᱚᱱ ᱧᱮᱞ ᱧᱟᱢᱚᱜ ᱠᱟᱱᱟ, ᱡᱟᱦᱟᱸ ᱫᱚ ᱞᱟᱹᱭ ᱫᱟᱲᱮᱭᱟᱜ ᱠᱟᱱᱟ ᱡᱮ 2021 ᱨᱮᱭᱟᱜ ᱡᱟᱦᱟᱸ ᱵᱤᱫᱷᱟᱱ ᱥᱚᱵᱷᱟ ᱤᱞᱮᱠᱥᱚᱱ ᱦᱚᱸ ᱡᱟᱦᱟᱸ ᱨᱮ ᱦᱩᱭ ᱞᱮᱱᱟ, ᱡᱟᱦᱟᱸ ᱨᱮ ᱧᱮᱞ ᱧᱟᱢ ᱞᱮᱱᱟ ᱡᱟᱦᱟᱸ ᱞᱮᱠᱟ, ᱡᱟᱦᱟᱸ ᱨᱮ ᱚᱯᱳᱡᱤᱥᱚᱱ ᱯᱟᱨᱴᱤ ᱞᱮᱠᱟᱛᱮ ᱡᱟᱦᱟᱸ ᱫᱚ ᱵᱤᱡᱮᱯᱤ ᱛᱟᱦᱮᱸ ᱠᱟᱱᱟ, ᱢᱤᱫᱴᱟᱝ ᱨᱟᱥᱴᱨᱤᱭᱚ ᱯᱟᱨᱴᱤ ᱛᱟᱦᱮᱸ ᱠᱟᱱᱟ, ᱩᱱᱤ ᱦᱚᱸ ᱯᱩᱨᱟᱹ ᱵᱚᱱ ᱵᱟᱲᱟᱭ ᱫᱟᱲᱮᱭᱟᱜ ᱠᱟᱱᱟ ᱡᱮ 2021 ᱨᱮ ᱡᱟᱦᱟᱸ ᱵᱟᱪᱷᱱᱟᱣ ᱦᱩᱭ ᱞᱮᱱᱟ, ᱚᱱᱟ ᱵᱟᱪᱷᱱᱟᱣ ᱨᱮ ᱧᱮᱞ ᱧᱟᱢ ᱞᱮᱱᱟ ᱡᱮ ᱵᱤᱡᱮᱯᱤ ᱯᱟᱨᱴᱤ ᱯᱩᱨᱟᱹ ᱯᱟᱴᱷᱮ ᱠᱮᱴᱮᱡ ᱠᱟᱛᱮ ᱵᱟᱪᱷᱱᱟᱣ ᱰᱟᱹᱦᱤ ᱨᱮ ᱟᱬᱜᱚ ᱞᱮᱱᱟ᱾ ᱟᱬᱜᱚ ᱠᱮᱫ ᱛᱟᱭᱚᱢ ᱨᱮ ᱡᱟᱦᱟᱸ ᱞᱮᱠᱟ ᱧᱮᱞᱚᱜ ᱠᱟᱱ ᱛᱟᱦᱮᱱᱟ ᱡᱮ ᱱᱤᱭᱟᱹ ᱦᱚᱲ ᱠᱚᱣᱟᱜ ᱦᱚᱸ ᱡᱟᱦᱟᱸ ᱢᱚᱱᱮ ᱨᱮ ᱡᱟᱦᱟᱸ ᱫᱩᱞᱟᱹᱲ, ᱚᱱᱟ ᱧᱮᱞ ᱧᱟᱢ ᱟᱠᱟᱱᱟ 2021 ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ, ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱴᱤᱮᱢᱥᱤ ᱯᱟᱨᱴᱤ ᱯᱩᱨᱟᱹᱯᱩᱨᱤ ᱵᱷᱳᱴ ᱡᱤᱛᱠᱟᱹᱨ ᱠᱟᱛᱮ ᱚᱸᱰᱮ ᱠᱷᱚᱱ ᱡᱤᱛᱠᱟᱹᱨ ᱟᱠᱟᱱᱟ ᱣᱮᱥᱴ ᱵᱮᱝᱜᱚᱞ ᱨᱮ᱾ ᱟᱨ ᱱᱟᱣᱟ ᱫᱷᱟᱣ ᱛᱮ ᱯᱮ ᱫᱷᱟᱣ ᱱᱤᱛᱚᱜ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱞᱮᱠᱟᱛᱮ ᱦᱚᱲ ᱠᱚ ᱥᱟᱢᱟᱝ ᱨᱮ ᱦᱮᱡ ᱠᱟᱱᱟᱭ᱾ ᱥᱟᱶᱛᱮ ᱧᱮᱞᱚᱜ ᱠᱟᱱᱟ ᱡᱮ ᱴᱤᱮᱢᱥᱤ ᱱᱤᱛᱚᱜ ᱧᱮᱞᱚᱜ ᱠᱟᱱᱟ ᱡᱮ ᱥᱟᱱᱟᱢ ᱦᱚᱲ ᱜᱮ ᱟᱹᱰᱤ ᱨᱟᱹᱥᱠᱟᱹ ᱥᱟᱹᱦᱤᱡ, ᱟᱹᱰᱤ ᱱᱟᱯᱟᱭ ᱥᱟᱹᱦᱤᱡ ᱦᱚᱲ ᱠᱚ ᱠᱩᱥᱤᱭᱟᱜ ᱠᱟᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱦᱚᱲ ᱠᱚᱣᱟᱜ ᱨᱟᱹᱥᱠᱟᱹ, ᱱᱚᱣᱟ ᱫᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱟᱵᱤᱨ ᱮᱱᱮᱡ ᱠᱟᱛᱮ, ᱦᱟᱹᱨᱭᱟᱹᱲ ᱟᱵᱤᱨ ᱮᱱᱮᱡ ᱠᱟᱛᱮ ᱡᱟᱦᱟᱸ ᱠᱚ ᱨᱟᱹᱥᱠᱟᱹᱭᱮᱫ ᱠᱟᱱᱟ, ᱱᱚᱣᱟ ᱢᱤᱫᱴᱮᱱ ᱟᱹᱰᱤ ᱢᱤᱫᱴᱮᱱ ᱮᱛᱤᱦᱟᱥᱤᱠ ᱢᱤᱫᱴᱮᱱ ᱡᱤᱛ ᱞᱮᱠᱟ ᱧᱮᱞᱚᱜ ᱠᱟᱱᱟ, ᱡᱩᱫᱤ ᱢᱤᱫᱴᱮᱱ ᱡᱤᱛᱠᱟᱹᱨ ᱞᱮᱠᱟ ᱧᱮᱞᱚᱜ ᱠᱟᱱᱟ᱾ ᱡᱟᱦᱟᱸ ᱫᱚ ᱧᱮᱞᱚᱜ ᱠᱟᱱᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱞᱮᱠᱟ ᱵᱤᱡᱮᱯᱤ ᱡᱟᱦᱟᱸ ᱞᱮᱠᱟ ᱧᱮᱞ ᱧᱟᱢᱚᱜ ᱠᱟᱱ ᱛᱟᱦᱮᱱᱟ ᱡᱮ ᱟᱠᱚ ᱠᱚ ᱩᱭᱦᱟᱹᱨ ᱞᱮᱜᱼᱟ ᱡᱮ ᱱᱤᱭᱟᱹ ᱫᱷᱟᱣ ᱨᱮᱭᱟᱜ ᱡᱟᱦᱟᱸ ᱵᱟᱪᱷᱱᱟᱣ ᱦᱩᱭᱩᱜ ᱠᱟᱱᱟ, ᱴᱤᱮᱢᱥᱤ ᱵᱟᱪᱷᱱᱟᱣ ᱡᱟᱦᱟᱸ ᱦᱩᱭᱩᱜ ᱠᱟᱱᱟ, ᱱᱚᱣᱟ ᱵᱟᱪᱷᱱᱟᱣ ᱨᱮ ᱵᱤᱡᱮᱯᱤ ᱡᱤᱛᱠᱟᱹᱨᱚᱜᱼᱟ, ᱱᱚᱝᱠᱟᱱᱟᱜ ᱠᱟᱛᱷᱟ ᱵᱤᱡᱮᱯᱤ ᱠᱚ ᱞᱟᱹᱭ ᱞᱮᱜᱼᱟ᱾ ᱢᱮᱱᱠᱷᱟᱱ ᱡᱟᱦᱟᱸ ᱞᱮᱠᱟᱱᱟᱜ ᱪᱤᱛᱟᱹᱨ ᱱᱤᱛ ᱦᱟᱹᱵᱤᱡ ᱛᱮ ᱧᱮᱞᱚᱜ ᱠᱟᱱᱟ ᱡᱮ 144 ᱜᱚᱴᱟᱝ ᱡᱟᱦᱟᱸ ᱱᱤᱛᱚᱜ ᱥᱤᱴ ᱨᱮ ᱡᱟᱦᱟᱸ ᱞᱮᱠᱟ ᱵᱟᱪᱷᱱᱟᱣ ᱦᱩᱭ ᱞᱮᱱᱟ, ᱱᱚᱣᱟ ᱵᱟᱪᱷᱱᱟᱣ ᱨᱮ ᱧᱮᱞᱚᱜ ᱠᱟᱱᱟ 134 ᱜᱚᱴᱟᱝ ᱱᱤᱛᱚᱜ ᱴᱤᱮᱢᱥᱤ ᱠᱚ ᱧᱟᱢ ᱠᱮᱫᱟ᱾ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱨᱮᱠᱚᱨᱰ ᱢᱤᱫᱴᱟᱝ ᱦᱩᱭ ᱠᱟᱱᱟ ᱱᱤᱭᱟᱹ ᱫᱷᱟᱣ ᱨᱮ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱩᱱᱠᱩ ᱦᱚᱸ ᱟᱹᱰᱤ ᱞᱮᱠᱟᱱᱟᱜ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱯᱨᱚᱪᱟᱨ ᱡᱟᱦᱟᱸ ᱞᱮᱠᱟ ᱛᱟᱦᱮᱸ ᱠᱟᱱᱟ, ᱠᱟᱹᱢᱤ ᱦᱚᱨᱟ ᱡᱟᱦᱟᱸ ᱞᱮᱠᱟ ᱛᱟᱦᱮᱸ ᱠᱟᱱᱟ, ᱱᱚᱣᱟ ᱨᱮᱜᱮᱧ ᱵᱟᱲᱟᱭ ᱧᱟᱢ ᱞᱮᱱᱟ ᱡᱮ ᱱᱤᱭᱟᱹ ᱫᱷᱟᱣ ᱫᱚ ᱡᱟᱦᱟᱸ ᱞᱮᱠᱟᱱᱟᱜ ᱤᱞᱮᱠᱥᱚᱱ ᱦᱩᱭᱩᱜᱼᱟ, ᱱᱚᱣᱟ ᱨᱮᱭᱟᱜ ᱡᱟᱦᱟᱸ ᱵᱷᱳᱴᱤᱝ ᱞᱮᱠᱷᱟ ᱦᱩᱭᱩᱜᱼᱟ, ᱱᱚᱣᱟ ᱨᱮ ᱫᱟᱨᱟᱭ ᱴᱤᱮᱢᱥᱤ ᱡᱤᱛᱠᱟᱹᱨᱚᱜᱼᱟ, ᱚᱱᱟ ᱠᱟᱛᱷᱟ ᱜᱮ ᱥᱟᱹᱨᱤᱜ ᱠᱟᱱᱟ᱾ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱣᱮᱥᱴ ᱵᱮᱝᱜᱚᱞ ᱨᱮᱱ ᱡᱟᱦᱟᱸ ᱛᱤᱱᱟᱹᱜ ᱜᱮ, ᱠᱳᱞᱠᱟᱛᱟ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱱᱩᱠᱩ ᱢᱤᱫᱴᱟᱝ ᱛᱤᱦᱤᱧᱟᱜ ᱱᱚᱣᱟ ᱡᱟᱦᱟᱸ ᱡᱤᱛᱠᱟᱹᱨ ᱦᱩᱭ ᱠᱟᱱᱟ, ᱛᱤᱦᱤᱧ ᱡᱟᱦᱟᱸ ᱱᱚᱣᱟ ᱴᱤᱮᱢᱥᱤ ᱤᱞᱮᱠᱥᱚᱱ ᱨᱮ ᱡᱟᱦᱟᱸ ᱠᱚ ᱡᱤᱛᱠᱟᱹᱨ ᱠᱟᱱᱟ, ᱱᱚᱣᱟ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱠᱟᱛᱷᱟ᱾ ᱥᱟᱶᱛᱮ ᱧᱮᱞᱚᱜ ᱠᱟᱱᱟ ᱡᱮ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱡᱮᱯᱤ ᱨᱮᱱ ᱢᱤᱢᱤᱫ ᱠᱟᱛᱮ ᱡᱟᱦᱟᱸ ᱞᱮᱠᱟ ᱧᱮᱞᱚᱜ ᱠᱟᱱ ᱛᱟᱦᱮᱸᱱᱟ, ᱢᱤᱢᱤᱫ ᱠᱟᱛᱮ ᱡᱟᱦᱟᱸ ᱞᱮᱠᱟ ᱟᱨᱳᱯ ᱞᱟᱜᱟᱣ ᱤᱫᱤᱭᱮᱫ ᱠᱟᱱ ᱛᱟᱦᱮᱸᱱᱟ, ᱚᱱᱟ ᱨᱮᱭᱟᱜ ᱠᱩᱠᱞᱤ ᱨᱮᱭᱟᱜ ᱛᱮᱞᱟ ᱦᱚᱸ ᱯᱟᱞᱮ ᱠᱷᱟᱱ ᱩᱱᱤ ᱱᱚᱣᱟ ᱡᱤᱛᱠᱟᱹᱨ ᱨᱮ ᱧᱟᱢ ᱠᱮᱫᱟᱭ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱴᱤᱮᱢᱥᱤ ᱯᱟᱨᱴᱤ ᱯᱟᱦᱴᱟ ᱠᱷᱚᱱᱟᱜ ᱡᱟᱦᱟᱸ ᱞᱮᱠᱟ ᱥᱤᱮᱢ ᱢᱚᱢᱚᱛᱟ ᱵᱟᱱᱟᱨᱡᱤ ᱢᱮᱱᱟᱭ ᱠᱟᱫᱮᱭᱟ, ᱱᱤᱛᱚᱜ ᱪᱮᱫ ᱞᱮᱠᱟ ᱩᱱᱤ ᱟᱡᱟᱜ ᱠᱟᱹᱢᱤ ᱦᱚᱨᱟ ᱦᱚᱛᱮᱡ ᱛᱮ ᱡᱟᱦᱟᱸ ᱞᱮᱠᱟ ᱦᱚᱲ ᱠᱚᱣᱟᱜ ᱢᱚᱱᱮ ᱨᱮ ᱢᱤᱫᱴᱟᱝ ᱚᱲᱟᱜ ᱛᱮᱭᱟᱨ ᱟᱠᱟᱫᱟᱭ, ᱚᱱᱟ ᱠᱚ ᱤᱫᱤ ᱠᱟᱛᱮ ᱩᱭᱦᱟᱹᱨ ᱵᱷᱟᱵᱽᱱᱟ ᱠᱟᱛᱮ ᱜᱮ ᱦᱚᱲ ᱦᱚᱸ ᱱᱤᱭᱟᱹ ᱫᱚᱢ ᱯᱟᱞᱮ ᱠᱷᱟᱱ ᱢᱚᱱᱮᱭᱮᱫ ᱠᱟᱱᱟ ᱡᱮ ᱴᱤᱮᱢᱥᱤ ᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱢᱮᱱᱟᱜ ᱟᱠᱟᱫᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱨᱮᱜᱮ, ᱱᱚᱣᱟ ᱵᱟᱵᱚᱫ ᱛᱮᱜᱮ ᱱᱚᱣᱟ ᱫᱚᱢ ᱫᱚ ᱴᱤᱮᱢᱥᱤ ᱜᱮ ᱦᱚᱲ ᱠᱚ ᱠᱷᱚᱡ ᱠᱟᱱᱟ ᱠᱚ ᱟᱨ ᱱᱤᱭᱟᱹ ᱫᱚᱢ ᱜᱮ ᱴᱤᱮᱢᱥᱤ ᱜᱮ ᱡᱤᱛᱠᱟᱹᱨᱚᱜ ᱠᱟᱱᱟ᱾ ᱥᱟᱶᱛᱮ ᱢᱤᱫᱴᱮᱱ ᱠᱟᱛᱷᱟ ᱱᱚᱣᱟ ᱦᱤᱡᱩᱜ ᱠᱟᱱᱟ ᱡᱮ ᱛᱮᱦᱮᱧ ᱢᱚᱢᱚᱛᱟ ᱵᱟᱱᱟᱨᱡᱤ ᱡᱟᱦᱟᱸ ᱞᱮᱠᱟ ᱛᱮᱦᱮᱧ ᱡᱟᱦᱟᱸ ᱞᱮᱠᱟ ᱵᱚᱸᱜᱟ ᱵᱩᱨᱩ ᱞᱟᱹᱜᱤᱫ ᱛᱮ ᱥᱮᱴᱮᱨ ᱞᱮᱱᱟᱭ, ᱤᱱᱟᱹ ᱛᱟᱭᱚᱢ ᱵᱚᱸᱜᱟ ᱵᱩᱨᱩ ᱠᱟᱢᱟᱠᱠᱷᱟ ᱢᱚᱱᱫᱤᱨ ᱡᱟᱦᱟᱸ ᱪᱟᱞᱟᱣ ᱮᱱᱟ, ᱚᱸᱰᱮ ᱵᱚᱸᱜᱟ ᱵᱩᱨᱩ ᱠᱮᱫᱟ, ᱡᱟᱦᱟᱸ ᱫᱚ ᱵᱟᱲᱟᱭ ᱫᱟᱲᱮᱭᱟᱜ ᱠᱟᱱᱟ ᱡᱮ ᱱᱤᱭᱟᱹ ᱫᱷᱚᱢ ᱨᱮᱭᱟᱜ ᱡᱟᱦᱟᱸ ᱠᱮᱮᱢᱥᱤ ᱤᱞᱮᱠᱥᱚᱱ ᱡᱟᱦᱟᱸ ᱢᱮᱱᱟᱜ ᱟᱠᱟᱫᱟ, ᱱᱚᱣᱟ ᱤᱞᱮᱠᱥᱚᱱ ᱨᱮ ᱡᱤᱛᱠᱟᱹᱨ ᱞᱟᱹᱜᱤᱫ ᱛᱮ ᱵᱚᱸᱜᱟ ᱵᱩᱨᱩ ᱠᱮᱫᱟᱭ᱾ ᱥᱟᱶᱛᱮ ᱧᱮᱞᱚᱜ ᱠᱟᱱᱟ ᱡᱮ ᱫᱟᱨᱟᱭ ᱠᱟᱱ ᱫᱤᱱ ᱨᱮ ᱡᱟᱦᱟᱸ ᱦᱩᱫᱟᱹ ᱠᱚ ᱧᱟᱢᱟ, ᱡᱟᱦᱟᱸ ᱠᱚᱨᱯᱳᱨᱮᱥᱚᱱ ᱮᱨᱤᱭᱟ ᱠᱚᱨᱮ ᱡᱟᱦᱟᱸ ᱛᱤᱱᱟᱹᱜ ᱜᱮ ᱰᱮᱵᱷᱞᱚᱯᱢᱮᱱᱴ ᱨᱮᱭᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱟᱠᱟᱫᱟ, ᱯᱟᱞᱮ ᱠᱷᱟᱱ ᱱᱚᱣᱟ ᱠᱚ ᱟᱹᱰᱤ ᱜᱟᱱ ᱵᱟᱹᱠᱤ ᱢᱮᱱᱟᱜ ᱟᱠᱟᱫᱟ᱾ ᱚᱱᱟ ᱠᱚ ᱤᱫᱤ ᱠᱟᱛᱮ ᱜᱮ ᱧᱮᱞᱚᱜ ᱠᱟᱱᱟ ᱡᱮ ᱢᱤᱫᱴᱟᱝ ᱱᱟᱣᱟ ᱢᱤᱫᱴᱟᱝ ᱯᱟᱹᱣᱲᱤ ᱞᱟᱦᱟᱭ ᱞᱟᱹᱜᱤᱫ ᱛᱮ ᱱᱚᱣᱟ ᱠᱚ ᱠᱟᱹᱢᱤ ᱦᱚᱨᱟ ᱮᱛᱚᱦᱚᱵ ᱠᱷᱚᱱ ᱮᱛᱚᱦᱚᱵ ᱞᱟᱹᱜᱤᱫ ᱛᱮ ᱟᱨᱦᱚᱸ ᱱᱚᱣᱟ ᱠᱚ ᱞᱟᱹᱜᱤᱫ ᱜᱮ ᱵᱚᱸᱜᱟ ᱵᱩᱨᱩ ᱨᱮᱭᱟᱜ ᱥᱟᱶᱛᱮ ᱱᱤᱛᱚᱜ ᱧᱮᱞᱚᱜ ᱠᱟᱱᱟ ᱡᱮ ᱱᱤᱛᱚᱜ ᱫᱟᱨᱟᱭ ᱠᱟᱱ ᱫᱤᱱ ᱨᱮ ᱟᱨᱦᱚᱸ ᱪᱮᱫ ᱠᱚᱨᱯᱳᱨᱮᱥᱚᱱ ᱨᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱵᱟᱹᱠᱤ ᱢᱮᱱᱟᱜ ᱟᱠᱟᱫᱟ, ᱚᱱᱟ ᱠᱚ ᱪᱤᱠᱟᱛᱮ ᱦᱩᱭᱩᱜᱼᱟ, ᱱᱟᱯᱟᱭ ᱥᱮ ᱪᱤᱠᱟᱛᱮ ᱦᱩᱭᱩᱜᱼᱟ, ᱦᱚᱲ ᱠᱚᱣᱟᱜ ᱚᱱᱟ ᱨᱮ ᱩᱛᱱᱟᱹᱣ ᱪᱤᱠᱟ ᱦᱩᱭᱩᱜᱼᱟ, ᱦᱚᱲ ᱠᱚᱣᱟᱜ ᱵᱤᱠᱟᱥ ᱨᱮ ᱟᱨᱦᱚᱸ ᱪᱮᱫ ᱪᱮᱫ ᱠᱚ ᱮᱴᱠᱮᱴᱚᱬᱮ ᱢᱮᱱᱟᱜ ᱟᱠᱟᱫᱟ, ᱚᱱᱟ ᱠᱚ ᱥᱟᱱᱟᱢ ᱮᱴᱠᱮᱴᱚᱬᱮ ᱪᱟᱵᱟᱭ ᱨᱮᱭᱟᱜ ᱱᱚᱣᱟ ᱢᱤᱫᱴᱮᱱ ᱟᱹᱰᱤ ᱢᱟᱨᱟᱝ ᱢᱤᱫᱴᱮᱱ ᱯᱟᱹᱣᱲᱤ ᱦᱩᱭ ᱫᱟᱲᱮᱭᱟᱜᱼᱟ᱾ ᱪᱮᱫᱟᱜ ᱠᱤ ᱟᱵᱚ ᱵᱚᱱ ᱵᱟᱲᱟᱭ ᱫᱟᱲᱮᱭᱟᱜ ᱠᱟᱱᱟ ᱱᱤᱭᱟᱹ ᱫᱚᱢ ᱨᱮᱭᱟᱜ ᱡᱟᱦᱟᱸ ᱴᱤᱮᱢᱥᱤ ᱤᱞᱮᱠᱥᱚᱱ ᱨᱮ ᱡᱟᱦᱟᱸ ᱞᱮᱠᱟᱱᱟᱜ ᱨᱮᱡᱟᱞᱴ ᱧᱮᱞ ᱧᱟᱢᱚᱜ ᱠᱟᱱᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱥᱮ 134 ᱟᱨ ᱵᱤᱡᱮᱯᱤ ᱧᱮᱞ ᱧᱟᱢᱚᱜ ᱠᱟᱱᱟ ᱯᱮᱭᱟ᱾ ᱵᱩᱡᱷᱟᱹᱜ ᱠᱟᱱᱟ ᱡᱮ ᱱᱚᱣᱟ ᱡᱟᱦᱟᱸ 2021 ᱨᱮᱭᱟᱜ ᱡᱟᱦᱟᱸ ᱵᱤᱫᱷᱟᱱ ᱥᱚᱵᱷᱟ ᱵᱟᱪᱷᱱᱟᱣ ᱡᱟᱦᱟᱸ ᱦᱩᱭ ᱞᱮᱱᱟ, ᱚᱱᱟ ᱨᱮᱦᱚᱸ ᱡᱟᱦᱟᱸ ᱞᱮᱠᱟ ᱵᱤᱡᱮᱯᱤ ᱟᱠᱚ ᱯᱟᱦᱴᱟ ᱠᱷᱚᱱᱟᱜ ᱢᱟᱨᱟᱝ ᱢᱟᱨᱟᱝ ᱟᱹᱜᱩᱣᱟᱹᱱ ᱠᱚ ᱯᱷᱮᱰ ᱞᱮᱫ ᱠᱚᱣᱟ, ᱡᱟᱦᱟᱸ ᱞᱮᱠᱟ ᱯᱤᱮᱢ ᱱᱚᱨᱮᱱᱫᱨᱚ ᱢᱳᱫᱤ ᱦᱮᱡ ᱠᱟᱱ ᱛᱟᱦᱮᱸᱱᱟ, ᱦᱳᱢ ᱢᱤᱱᱤᱥᱴᱟᱨ ᱚᱢᱤᱛ ᱥᱟᱦ ᱦᱮᱡ ᱠᱟᱱ ᱛᱟᱦᱮᱸᱱᱟ, ᱤᱱᱟᱹ ᱛᱟᱭᱚᱢ ᱧᱮᱞ ᱢᱮ ᱡᱮᱯᱤ ᱱᱟᱰᱰᱟ ᱦᱮᱡ ᱠᱟᱱ ᱛᱟᱦᱮᱸᱱᱟ, ᱮᱵᱚᱝ ᱢᱟᱨᱟᱝ ᱢᱟᱨᱟᱝ ᱟᱹᱜᱩᱣᱟᱹᱱ ᱣᱮᱥᱴ ᱵᱮᱝᱜᱚᱞ ᱨᱮᱭᱟᱜ ᱫᱟᱜ ᱨᱮ ᱦᱮᱡ ᱞᱮᱱᱟ ᱠᱚ ᱵᱟᱪᱷᱱᱟᱣ ᱯᱨᱚᱪᱟᱨ ᱞᱟᱹᱜᱤᱫ ᱛᱮ᱾ ᱢᱮᱱᱠᱷᱟᱱ ᱚᱱᱟ ᱠᱚ ᱯᱨᱚᱪᱟᱨ ᱨᱮ ᱧᱮᱞ ᱠᱟᱛᱮ ᱡᱟᱦᱟᱸ ᱯᱟᱵᱽᱞᱤᱠ ᱠᱚᱣᱟᱜ ᱡᱟᱦᱟᱸ ᱢᱚᱱᱮ ᱨᱮ, ᱚᱱᱛᱚᱨ ᱢᱚᱱᱮ ᱨᱮ ᱡᱟᱦᱟᱸ ᱴᱤᱮᱢᱥᱤ ᱟᱜ ᱡᱟᱦᱟᱸ ᱚᱲᱟᱜ ᱵᱮᱱᱟᱣ ᱠᱟᱫᱟ, ᱚᱱᱟ ᱴᱤᱮᱢᱥᱤ ᱟᱜ ᱚᱲᱟᱜ ᱵᱮᱱᱟᱣ ᱨᱮ ᱱᱚᱣᱟ ᱜᱮ ᱯᱨᱩᱯᱷᱚᱜ ᱠᱟᱱᱟ ᱡᱮ ᱫᱟᱨᱟᱭ ᱠᱟᱱ ᱫᱤᱱ ᱨᱮ ᱭᱟ ᱯᱷᱤᱨ ᱧᱮᱞᱚᱜ ᱠᱟᱱᱟ ᱡᱮ ᱴᱤᱮᱢᱥᱤ ᱯᱟᱨᱴᱤ ᱦᱚᱸ ᱟᱡᱟᱜ ᱴᱷᱟᱶ ᱱᱟᱯᱟᱭ ᱥᱟᱺᱦᱤᱡ ᱛᱮ ᱛᱮᱭᱟᱨ ᱠᱟᱫᱟᱭ᱾ ᱢᱮᱱᱠᱷᱟᱱ ᱛᱮᱦᱮᱧ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱢᱚᱢᱚᱛᱟ ᱵᱟᱱᱟᱨᱡᱤ ᱡᱟᱦᱟᱸ ᱞᱮᱠᱟ ᱵᱚᱸᱜᱟ ᱵᱩᱨᱩ ᱡᱟᱦᱟᱸ ᱫᱚ ᱠᱟᱢᱟᱠᱠᱷᱟ ᱴᱮᱢᱯᱚᱞ ᱮ ᱪᱟᱞᱟᱣ ᱞᱮᱱᱟ, ᱟᱨ ᱪᱟᱞᱟᱣ ᱞᱮᱱᱟᱭ, ᱚᱸᱰᱮ ᱪᱟᱞᱟᱣ ᱠᱟᱛᱮ ᱡᱟᱦᱟᱸ ᱞᱮᱠᱟ ᱵᱚᱸᱜᱟ ᱵᱩᱨᱩ ᱠᱮᱫᱟᱭ, ᱫᱟᱨᱟᱭ ᱠᱟᱱ ᱫᱤᱱ ᱨᱮ ᱱᱚᱣᱟ ᱠᱮᱮᱢᱥᱤ ᱦᱚᱛᱮᱡ ᱛᱮ ᱡᱟᱦᱟᱸ ᱛᱤᱱᱟᱹᱜ ᱜᱮ, ᱡᱟᱦᱟᱸ ᱞᱮᱠᱟ ᱢᱚᱢᱚᱛᱟ ᱵᱟᱱᱟᱨᱡᱤ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱞᱮᱫᱼᱟ ᱡᱮ ᱱᱚᱣᱟ ᱡᱟᱦᱟᱸ ᱛᱤᱱᱟᱹᱜ ᱜᱮ ᱠᱮᱮᱢᱥᱤ ᱨᱮᱭᱟᱜ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜ ᱟᱠᱟᱫᱟ, ᱡᱟᱦᱟᱸ ᱛᱤᱱᱟᱹᱜ ᱵᱟᱹᱠᱤ ᱠᱟᱹᱢᱤ ᱦᱚᱨᱟ ᱢᱮᱱᱟᱜ ᱟᱠᱟᱫᱟ, ᱱᱚᱣᱟ ᱱᱟᱯᱟᱭ ᱥᱟᱺᱦᱤᱡ ᱟᱭᱟᱜ ᱯᱟᱣᱟᱨ ᱨᱮ ᱛᱟᱦᱮᱸ ᱠᱟᱛᱮ, ᱟᱡ ᱱᱚᱣᱟ ᱫᱟᱣ ᱨᱮ ᱛᱟᱦᱮᱸ ᱠᱟᱛᱮ ᱚᱱᱟ ᱠᱚ ᱥᱟᱱᱟᱢ ᱮᱴᱠᱮᱴᱚᱬᱮ ᱯᱩᱨᱟᱹᱣᱟ᱾ ᱥᱟᱶᱛᱮ ᱢᱤᱫᱴᱮᱱ ᱠᱟᱛᱷᱟ ᱡᱟᱦᱟᱸ ᱵᱚᱱ ᱧᱮᱞ ᱫᱟᱲᱮᱭᱟᱜ ᱠᱟᱱ ᱛᱟᱦᱮᱱᱟ ᱵᱚᱱ ᱡᱮ ᱡᱟᱦᱟᱸ ᱛᱤᱱᱟᱹᱜ ᱜᱮ ᱫᱟᱜ ᱡᱟᱹᱯᱩᱫ ᱮᱫ ᱠᱟᱱ ᱛᱟᱦᱮᱱᱟ, ᱩᱱ ᱚᱠᱛᱚ ᱠᱳᱞᱠᱟᱛᱟ ᱨᱮᱭᱟᱜ ᱟᱹᱰᱤ ᱜᱟᱱ ᱴᱚᱴᱷᱟ, ᱠᱷᱤᱫᱤᱨᱯᱩᱨ ᱦᱩᱭᱱᱟ, ᱟᱨᱦᱚᱸ ᱮᱢᱟᱱ ᱮᱢᱟᱱ ᱴᱚᱴᱷᱟ ᱠᱚ ᱢᱮᱱᱟᱜ ᱟᱠᱟᱫᱟ, ᱱᱚᱣᱟ ᱠᱚᱨᱮ ᱧᱮᱞ ᱧᱟᱢᱚᱜ ᱠᱟᱱ ᱛᱟᱦᱮᱱᱟ ᱡᱮ ᱫᱟᱜ ᱯᱮᱨᱮᱡᱚᱜ ᱠᱟᱱ ᱛᱟᱦᱮᱱᱟ, ᱫᱟᱜ ᱯᱮᱨᱮᱡᱚᱜ ᱠᱟᱱ ᱛᱟᱦᱮᱱᱟ᱾ ᱩᱱ ᱚᱠᱛᱚ ᱦᱚᱸ CM ᱢᱚᱢᱚᱛᱟ ᱵᱟᱱᱟᱨᱡᱤ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱞᱮᱭᱟ ᱡᱮ ᱱᱤᱭᱟᱹ ᱫᱷᱚᱢ ᱨᱮᱭᱟᱜ ᱡᱟᱦᱟᱸ ᱛᱤᱱᱟᱹᱜ ᱜᱮ ᱱᱚᱣᱟ ᱠᱚ ᱧᱮᱞ ᱧᱟᱢᱚᱜ ᱠᱟᱱ ᱛᱟᱦᱮᱱᱟ ᱡᱮ ᱫᱟᱜ ᱯᱮᱨᱮᱡᱚᱜ ᱠᱟᱱᱟ, ᱱᱚᱣᱟ ᱠᱚᱨᱮ ᱡᱟᱦᱟᱸ ᱮᱴᱠᱮᱴᱚᱬᱮ ᱦᱚᱲ ᱠᱚᱣᱟᱜ ᱦᱩᱭᱩᱜ ᱠᱟᱱ ᱛᱟᱦᱮᱱᱟ, ᱚᱱᱟ ᱠᱚ ᱮᱴᱠᱮᱴᱚᱬᱮ ᱦᱚᱸ ᱥᱟᱺᱜᱤᱧ ᱨᱮᱭᱟᱜ ᱠᱩᱨᱩᱢᱩᱴᱩ ᱨᱮ ᱢᱮᱱᱟᱭ ᱠᱟᱫᱮᱭᱟ᱾ ᱚᱱᱟ ᱠᱚ ᱟᱹᱰᱤ ᱜᱟᱱ ᱡᱟᱦᱟᱸ ᱞᱮᱠᱟ ᱧᱮᱞᱚᱜ ᱠᱟᱱᱟ ᱡᱮ ᱠᱚᱨᱯᱳᱨᱮᱥᱚᱱ ᱮᱨᱤᱭᱟ ᱨᱮ ᱡᱟᱦᱟᱸ ᱛᱤᱱᱟᱹᱜ ᱜᱮ ᱰᱮᱵᱷᱞᱚᱯᱢᱮᱱᱴ ᱨᱮᱭᱟᱜ ᱠᱟᱹᱢᱤ ᱦᱚᱨᱟ ᱠᱚ ᱢᱮᱱᱟᱜ ᱟᱠᱟᱫᱟ, ᱡᱟᱦᱟᱸ ᱱᱤᱛ ᱦᱟᱹᱵᱤᱡ ᱛᱮ ᱛᱚᱸᱜᱮ ᱜᱮ ᱢᱮᱱᱟᱜ ᱟᱠᱟᱫᱟ, ᱚᱱᱟ ᱵᱟᱵᱤ, ᱱᱚᱰᱮ ᱢᱤᱫᱴᱟᱝ ᱠᱩᱠᱞᱤ ᱤᱧᱤᱧ ᱛᱚᱸᱜᱮᱭᱟ᱾ ᱢᱤᱫᱴᱟᱝ ᱠᱩᱠᱞᱤ ᱤᱧᱤᱧ ᱛᱚᱸᱜᱮᱭᱟ᱾ ᱱᱚᱰᱮ ᱵᱟᱵᱤ, ᱡᱟᱦᱟᱸ ᱚᱠᱛᱚ ᱫᱟᱜ ᱡᱟᱹᱲᱤ ᱦᱩᱭᱩᱜᱚᱜ ᱠᱟᱱ ᱛᱟᱦᱮᱸᱫ, ᱢᱮᱱᱫᱚ ᱫᱟᱜ ᱮ ᱡᱟᱹᱲᱤᱭᱮᱫ ᱛᱟᱦᱮᱸᱫ, ᱩᱱ ᱥᱚᱢᱚᱭ ᱠᱳᱞᱠᱟᱛᱟ ᱨᱮᱱᱟᱜ ᱟᱭᱢᱟ ᱡᱟᱭᱜᱟ ᱨᱮᱜᱮ, ᱟᱭᱢᱟ ᱴᱚᱴᱷᱟ ᱨᱮᱜᱮ ᱧᱮᱞ ᱟᱠᱟᱱᱟ, ᱟᱭᱢᱟ ᱡᱟᱹᱥᱛᱤ ᱫᱟᱜ ᱛᱚᱸᱵᱟᱣ ᱟᱠᱟᱱᱟ᱾ ᱚᱱᱟ ᱛᱚᱸᱵᱟ ᱠᱷᱟᱹᱛᱤᱨ ᱛᱮ ᱟᱭᱢᱟ ᱦᱚᱲ ᱟᱱᱟᱴ ᱨᱮᱠᱚ ᱯᱟᱲᱟᱣ ᱟᱠᱟᱱ ᱛᱟᱦᱮᱸᱫ, ᱚᱲᱟᱜ ᱨᱮ ᱫᱟᱜ ᱵᱚᱞᱚ ᱟᱠᱟᱱ ᱛᱟᱦᱮᱸᱫ᱾ ᱟᱨ ᱥᱟᱶ ᱥᱟᱶᱛᱮ ᱚᱱᱮ ᱚᱱᱟ ᱛᱚᱸᱵᱟ ᱫᱟᱜ ᱨᱮ ᱤᱞᱮᱠᱴᱨᱤᱠ ᱛᱟᱨ ᱚᱸᱰᱮ ᱠᱩᱴᱨᱟᱹ ᱠᱟᱛᱮ ᱧᱩᱨᱩ ᱟᱠᱟᱱ ᱛᱟᱦᱮᱸᱫ, ᱡᱟᱦᱟᱸ ᱠᱷᱟᱹᱛᱤᱨ ᱚᱱᱟ ᱤᱞᱮᱠᱴᱨᱤᱠ ᱥᱚᱨᱴ ᱧᱟᱢ ᱠᱟᱛᱮ ᱟᱭᱢᱟ ᱦᱚᱲ ᱠᱚ, ᱜᱤᱫᱟᱹᱨ ᱯᱤᱫᱟᱹᱨ ᱠᱚᱠᱚ ᱜᱚᱡ ᱟᱠᱟᱱᱟ᱾ ᱟᱨ ᱱᱚᱣᱟ ᱨᱮᱱᱟᱜ ᱟᱨᱳᱯ TMC ᱵᱤᱨᱩᱫᱽ ᱨᱮ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱱᱚᱣᱟ ᱠᱚ ᱟᱯᱚᱫ ᱟᱠᱟᱫ ᱛᱟᱦᱮᱸᱫ, ᱫᱟᱹᱵᱤ ᱟᱠᱟᱫ ᱛᱟᱦᱮᱸᱫ ᱠᱚ ᱵᱤᱨᱳᱫᱷᱤ ᱠᱚ, ᱡᱟᱦᱟᱸ ᱞᱮᱠᱟ ᱵᱟᱢ ᱠᱚ ᱫᱟᱹᱵᱤ ᱟᱠᱟᱫ ᱛᱟᱦᱮᱸᱫ, BJP ᱠᱚ ᱫᱟᱹᱵᱤ ᱟᱠᱟᱫ ᱛᱟᱦᱮᱸᱫ᱾ ᱢᱮᱱᱠᱷᱟᱱ ᱮᱱ ᱨᱮᱦᱚᱸ TMC ᱟᱜ ᱱᱚᱣᱟ ᱡᱤᱛᱠᱟᱹᱨ, ᱱᱚᱣᱟ ᱵᱟᱵᱚᱫ ᱛᱮ ᱦᱚᱲ ᱠᱚᱣᱟᱜ ᱚᱠᱟ ᱞᱮᱠᱟᱱᱟᱜ ᱢᱚᱛᱟᱢᱚᱛ ᱥᱟᱢᱟᱝ ᱨᱮ ᱦᱤᱡᱩᱜᱚᱜ ᱠᱟᱱᱟ? ᱡᱟᱦᱟᱸ ᱞᱮᱠᱟ ᱚᱱᱠᱟᱱᱟᱜ ᱡᱟᱦᱟᱸ ᱜᱷᱚᱴᱚᱱ ᱜᱷᱚᱴᱟᱣ ᱞᱮᱱᱟ, ᱡᱟᱦᱟᱸ ᱛᱟᱨ, ᱤᱞᱮᱠᱴᱨᱤᱠ ᱛᱟᱨ ᱥᱚᱨᱴ ᱛᱟᱦᱮᱸ ᱠᱟᱱᱟ, ᱢᱮᱱᱠᱷᱟᱱ ᱚᱱᱟᱜᱤᱧ ᱢᱮᱱᱮᱫ ᱛᱟᱦᱮᱸ, ᱞᱚᱫᱚᱱ, ᱡᱟᱦᱟᱸ ᱞᱮᱠᱟ ᱧᱮᱞᱚᱜ ᱠᱟᱱᱟ ᱛᱟᱦᱮᱸ ᱡᱮ ᱟᱹᱰᱤ ᱜᱟᱱ ᱰᱮᱵᱷᱞᱚᱯᱢᱮᱱᱴ ᱨᱮᱭᱟᱜ ᱠᱟᱹᱢᱤ ᱦᱚᱨᱟ ᱡᱟᱦᱟᱸ ᱢᱮᱱᱟᱜ ᱟᱠᱟᱫᱟ, ᱚᱱᱟ ᱠᱚ ᱵᱟᱝ ᱦᱩᱭ ᱟᱠᱟᱱᱟ᱾ ᱟᱨ ᱚᱱᱟ ᱠᱚᱨᱮ ᱯᱟᱞᱮ ᱠᱷᱟᱱ CM ᱢᱚᱢᱚᱛᱟ ᱵᱟᱱᱟᱨᱡᱤ ᱚᱱᱟ ᱠᱚ ᱤᱫᱤ ᱠᱟᱛᱮ ᱵᱟᱲᱟᱭ ᱜᱮᱭᱟ᱾ ᱟᱨ ᱱᱚᱣᱟ ᱠᱚ ᱤᱫᱤ ᱠᱟᱛᱮ ᱯᱟᱞᱮ ᱠᱷᱟᱱ ᱦᱩᱭ ᱫᱟᱲᱮᱭᱟᱜᱼᱟ ᱡᱮ ᱱᱤᱭᱟᱹ ᱫᱷᱟᱣ ᱫᱚ ᱫᱟᱣ ᱨᱮ ᱛᱟᱦᱮᱸ ᱠᱟᱛᱮ ᱜᱮ ᱯᱟᱞᱮ ᱠᱷᱟᱱ ᱚᱱᱟ ᱠᱚ ᱠᱟᱹᱢᱤ ᱦᱚᱨᱟ ᱡᱟᱦᱟᱸ ᱵᱚᱱ ᱢᱮᱱ ᱫᱟᱲᱮᱭᱟᱜ ᱠᱟᱱᱟ, ᱡᱟᱦᱟᱸ ᱠᱚ ᱠᱟᱹᱢᱤ ᱦᱚᱨᱟ ᱵᱟᱝ ᱦᱩᱭ ᱟᱠᱟᱱᱟ, ᱭᱟ ᱯᱷᱤᱨ ᱡᱟᱦᱟᱸ ᱞᱮᱠᱟ ᱦᱩᱭᱩᱜ ᱞᱟᱹᱠᱛᱤ ᱛᱟᱦᱮᱸ ᱠᱟᱱᱟ, ᱚᱱᱟ ᱠᱚ ᱵᱟᱝ ᱦᱩᱭ ᱟᱠᱟᱱᱟ᱾ ᱢᱮᱱᱠᱷᱟᱱ ᱱᱤᱛᱚᱜ ᱟᱭᱟᱜ ᱟᱢᱚᱞ ᱨᱮ ᱡᱟᱦᱟᱸ ᱞᱮᱠᱟ ᱟᱡ ᱱᱤᱭᱟᱹ ᱫᱚᱢ ᱱᱟᱯᱟᱭ ᱥᱟᱺᱦᱤᱡ ᱦᱚᱲ ᱠᱚ ᱞᱟᱹᱜᱤᱫ ᱛᱮ ᱟᱨᱦᱚᱸ ᱱᱟᱯᱟᱭ ᱥᱟᱺᱦᱤᱡ ᱛᱤᱸᱜᱩ ᱠᱮᱴᱮᱡ ᱞᱟᱹᱜᱤᱫ ᱛᱮ, ᱦᱚᱲ ᱠᱚᱣᱟᱜ ᱵᱤᱠᱟᱥ ᱞᱟᱹᱜᱤᱫ ᱛᱮ ᱟᱡ ᱞᱟᱦᱟ ᱥᱮᱫ ᱢᱮᱱᱟᱭ ᱠᱟᱫᱮᱭᱟ᱾ ᱫᱟᱫᱟ᱾ ᱮᱠᱟᱞ, ᱦᱮᱸ, ᱩᱱᱤ ᱞᱟᱦᱟ ᱥᱮᱫ ᱢᱮᱱᱟᱭ ᱠᱟᱫᱮᱭᱟ, ᱞᱟᱦᱟ ᱥᱮᱫ ᱮ ᱪᱟᱞᱟᱜ ᱜᱮᱭᱟ᱾ ᱢᱮᱱᱠᱷᱟᱱ ᱵᱟᱯᱤ, ᱱᱚᱰᱮ ᱟᱨᱦᱚᱸ ᱢᱤᱫᱴᱟᱝ ᱠᱩᱠᱞᱤ, ᱡᱟᱦᱟᱸ ᱞᱮᱠᱟ BJP ᱟᱜ ᱵᱷᱳᱴ ᱯᱟᱨᱥᱮᱱᱴᱮᱡᱽ ᱠᱚᱢ ᱟᱠᱟᱱᱟ, ᱠᱚᱢ ᱢᱟᱱᱮ ᱡᱟᱹᱥᱛᱤ ᱠᱷᱚᱱ ᱡᱟᱹᱥᱛᱤ ᱠᱚᱢ ᱟᱠᱟᱱᱟ, ᱥᱤᱴ ᱥᱚᱝᱠᱷᱟ ᱦᱚᱸ, ᱥᱤᱴ ᱨᱮᱱᱟᱜ ᱞᱮᱠᱷᱟ ᱦᱚᱸ ᱠᱚᱢ ᱟᱠᱟᱱᱟ, ᱱᱚᱣᱟ ᱵᱟᱵᱚᱫ ᱛᱮ ᱢᱟᱹᱱᱢᱤᱭᱟᱜ ᱢᱚᱱᱮ ᱨᱮ BJP ᱵᱟᱵᱚᱫ ᱚᱠᱟ ᱞᱮᱠᱟᱱᱟᱜ ᱠᱩᱠᱞᱤ ᱠᱚ ᱥᱤᱨᱡᱟᱹᱣ ᱟᱠᱟᱫ ᱠᱚᱣᱟ, ᱡᱟᱦᱟᱸ ᱟᱢᱟᱜ ᱵᱟᱲᱟᱭ ᱛᱮ? ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱠᱚ, ᱯᱳᱭᱞᱳ ᱫᱚᱧ ᱨᱚᱲᱟ, ᱡᱟᱦᱟᱸ ᱞᱮᱠᱟ ᱧᱮᱞᱚᱜ ᱠᱟᱱᱟ ᱡᱮ ᱵᱤᱡᱮᱯᱤ ᱯᱟᱨᱴᱤ ᱯᱟᱦᱴᱟ ᱠᱷᱚᱱ ᱡᱟᱦᱟᱸ ᱫᱚ ᱥᱮᱱᱴᱨᱟᱞ ᱜᱚᱵᱷᱚᱨᱱᱢᱮᱱᱴ ᱱᱤᱛᱚᱜ ᱫᱚ ᱯᱩᱨᱟᱹ ᱛᱟᱞᱢᱟ ᱥᱚᱨᱠᱟᱨ ᱫᱚ ᱢᱮᱱᱟᱭᱟ ᱵᱤᱡᱮᱯᱤ᱾ ᱟᱨ ᱥᱟᱶᱛᱮ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟ ᱵᱚᱱ ᱢᱮᱱ ᱫᱟᱲᱮᱭᱟᱜ ᱠᱟᱱᱟ ᱡᱮ ᱯᱟᱵᱽᱞᱤᱠ, ᱡᱟᱦᱟᱸ ᱨᱮ ᱵᱷᱟᱨᱚᱛ ᱨᱮᱱ ᱯᱟᱵᱽᱞᱤᱠ ᱡᱟᱦᱟᱸ ᱢᱮᱱᱟᱜ ᱠᱚᱣᱟ, ᱫᱤᱥᱚᱢ ᱨᱮᱱ ᱯᱟᱵᱽᱞᱤᱠ ᱢᱮᱱᱟᱜ ᱠᱟᱜ ᱠᱚᱣᱟ, ᱩᱱᱠᱩ ᱥᱚᱵ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ ᱢᱮᱦᱝᱜᱟᱭ᱾ ᱱᱤᱛᱚᱜ ᱫᱚ ᱥᱚᱵ ᱠᱷᱚᱱ ᱢᱟᱨᱟᱝ ᱡᱮᱵᱚᱱ ᱵᱟᱲᱟᱭ ᱫᱟᱲᱮᱭᱟᱜ ᱠᱟᱱᱟ ᱡᱮ ᱫᱤᱥᱚᱢ ᱨᱮᱱ ᱥᱚᱵ ᱠᱷᱚᱱ ᱢᱟᱨᱟᱝ, ᱡᱟᱦᱟᱸ ᱵᱚᱱ ᱢᱮᱛᱟ ᱫᱟᱲᱮ ᱠᱚᱣᱟ, ᱢᱤᱫᱴᱟᱝ, ᱡᱟᱦᱟᱸ ᱵᱚᱱ ᱢᱮᱛᱟ ᱫᱟᱲᱮ ᱠᱚᱣᱟ ᱢᱟᱹᱞᱤᱠ ᱞᱮᱠᱟᱱ ᱯᱟᱵᱽᱞᱤᱠ ᱠᱟᱱᱟ ᱠᱚ᱾ ᱯᱟᱵᱽᱞᱤᱠ ᱪᱮᱛᱟᱱ ᱨᱮ ᱡᱟᱦᱟᱸ ᱞᱮᱠᱟᱱᱟᱜ ᱡᱟᱦᱟᱸ ᱥᱚᱨᱠᱟᱨ ᱜᱮ ᱡᱩᱫᱤ ᱱᱟᱯᱟᱭ ᱥᱟᱺᱦᱤᱡ ᱛᱮ ᱠᱟᱹᱢᱤᱭᱟᱭ, ᱛᱚᱵᱮ ᱩᱱᱤ ᱱᱟᱯᱟᱭ ᱥᱟᱺᱦᱤᱡ ᱛᱮ ᱡᱤᱛᱠᱟᱹᱨᱚᱜᱼᱟ᱾ ᱱᱚᱣᱟ ᱫᱚ ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱡᱟᱦᱟᱸ ᱞᱮᱠᱟ ᱢᱳᱫᱤ ᱥᱚᱨᱠᱟᱨ ᱢᱮᱱᱟᱭ ᱠᱟᱫᱮᱭᱟ, ᱩᱱᱤ ᱟᱹᱰᱤ ᱜᱟᱱ ᱱᱚᱝᱠᱟᱱᱟᱜ ᱯᱟᱹᱣᱲᱤ ᱞᱟᱦᱟᱣ ᱠᱟᱫᱟ ᱡᱟᱦᱟᱸ ᱨᱮ ᱯᱟᱵᱽᱞᱤᱠ ᱠᱷᱩᱥᱤ ᱵᱟᱹᱱᱩᱜ ᱠᱚᱣᱟ᱾ ᱡᱮᱢᱚᱱ ᱵᱟᱲᱟᱭ ᱫᱟᱲᱮᱭᱟᱜ ᱠᱟᱱᱟ, ᱯᱳᱭᱞᱳ ᱦᱩᱭᱩᱜ ᱠᱟᱱᱟ ᱢᱮᱦᱝᱜᱟᱭ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱛᱮᱦᱮᱧ 1 ᱠᱤᱞᱳ ᱥᱩᱱᱩᱢ ᱨᱮᱭᱟᱜ ᱜᱚᱱᱚᱝ ᱦᱚᱸ ᱟᱹᱰᱤ ᱡᱟᱹᱥᱛᱤ ᱵᱟᱹᱲᱛᱤ ᱟᱠᱟᱱᱟ᱾ ᱱᱚᱣᱟ ᱠᱚ ᱤᱫᱤ ᱠᱟᱛᱮ ᱦᱚᱸ ᱟᱹᱰᱤ ᱜᱟᱱ ᱯᱟᱵᱽᱞᱤᱠ ᱠᱚ ᱨᱚᱲᱮᱫ ᱠᱟᱱᱟ᱾ ᱥᱟᱶᱛᱮ ᱧᱮᱞᱚᱜ ᱠᱟᱱᱟ ᱡᱮ ᱯᱮᱴᱨᱳᱞ ᱨᱮᱭᱟᱜ ᱜᱚᱱᱚᱝ ᱦᱚᱸ ᱱᱤᱛᱚᱜ 100 ᱴᱟᱠᱟ ᱦᱚᱸ ᱟᱹᱰᱤ ᱜᱟᱱ ᱴᱚᱴᱷᱟ ᱨᱮ ᱢᱮᱱᱟᱜ ᱟᱠᱟᱫᱟ, 100 ᱴᱟᱠᱟ ᱠᱷᱟᱱ 1 ᱴᱟᱠᱟ 2 ᱴᱟᱠᱟ ᱠᱚᱢ ᱢᱮᱱᱟᱜ ᱟᱠᱟᱫᱟ᱾ ᱢᱮᱱᱠᱷᱟᱱ ᱡᱟᱦᱟᱸ ᱞᱮᱠᱟᱱᱟᱜ ᱯᱮᱴᱨᱳᱞ ᱯᱨᱟᱭᱤᱥ ᱦᱚᱸ ᱭᱟ ᱯᱷᱤᱨ ᱟᱨᱦᱚᱸ ᱡᱟᱦᱟᱱᱟᱜ ᱜᱚᱱᱚᱝ ᱠᱚ ᱵᱟᱹᱲᱛᱤ ᱤᱫᱤᱜ ᱠᱟᱱᱟ, ᱚᱱᱟ ᱠᱚ ᱤᱫᱤ ᱠᱟᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱤᱛᱚᱜ ᱢᱤᱫᱴᱮᱱ ᱴᱮᱞᱤᱠᱚᱢ ᱰᱤᱯᱟᱨᱴᱢᱮᱱᱴ ᱦᱚᱸ ᱵᱚᱱ ᱧᱮᱞ ᱫᱟᱲᱮᱭᱟᱜ ᱠᱟᱱᱟ, ᱛᱮᱦᱮᱧ ᱧᱮᱞ ᱫᱟᱲᱮᱭᱟᱜ ᱠᱟᱱᱟ ᱵᱚᱱ ᱡᱮ ᱥᱚᱨᱠᱟᱨᱤ ᱨᱮ ᱵᱤᱮᱥᱮᱱᱮᱞ ᱛᱟᱦᱮᱱ ᱛᱩᱞᱩᱡ ᱛᱮᱦᱚᱸ ᱧᱮᱞᱚᱜ ᱠᱟᱱᱟ ᱡᱮ ᱦᱚᱲ ᱠᱚ ᱡᱤᱭᱳ ᱞᱮᱠᱟᱱ ᱥᱤᱢ ᱠᱚ ᱤᱭᱩᱡᱽ ᱮᱫᱟ, ᱚᱱᱟ ᱨᱮᱦᱚᱸ 35% ᱠᱷᱚᱱ, 32% ᱠᱷᱚᱱ 35% ᱴᱟᱠᱟ ᱡᱟᱹᱥᱛᱤ ᱠᱚ ᱮᱢ ᱠᱟᱛᱮ ᱟᱠᱚ ᱠᱚ ᱨᱤᱪᱟᱨᱡᱽ ᱦᱚᱪᱚᱭᱮᱫᱟ᱾ ᱱᱚᱝᱠᱟᱱᱟᱜ ᱟᱹᱰᱤ ᱜᱟᱱ ᱮᱴᱠᱮᱴᱚᱬᱮ ᱧᱮᱞ ᱧᱟᱢᱚᱜ ᱠᱟᱱᱟ ᱱᱚᱣᱟ ᱥᱚᱨᱠᱟᱨ ᱨᱮ᱾ ᱚᱱᱟ ᱞᱟᱹᱜᱤᱫ ᱛᱮ ᱧᱮᱞᱚᱜ ᱠᱟᱱᱟ ᱡᱮ ᱫᱟᱨᱟᱭ ᱠᱟᱱ ᱫᱤᱱ ᱨᱮ ᱪᱮᱫ ᱵᱤᱡᱮᱯᱤ ᱥᱚᱨᱠᱟᱨ ᱱᱟᱯᱟᱭ ᱥᱮᱫ ᱦᱚᱲ ᱠᱚ ᱞᱟᱹᱜᱤᱫ ᱮ ᱠᱟᱹᱢᱤᱭᱮᱫᱟᱭ? ᱛᱚ ᱱᱚᱣᱟ ᱠᱚᱨᱮᱱᱟᱜ ᱟᱹᱰᱤ ᱜᱟᱱ ᱠᱩᱠᱞᱤ ᱡᱟᱦᱟᱸ ᱛᱮᱞᱟ ᱱᱚᱣᱟ ᱵᱷᱳᱴ ᱨᱮᱭᱟᱜ ᱚᱨᱡᱚ ᱨᱮᱜᱮ ᱵᱩᱡᱽ ᱧᱟᱢᱚᱜ ᱠᱟᱱᱟ᱾ ᱞᱚᱫᱚᱢ, ᱟᱨ ᱢᱤᱫᱴᱮᱱ ᱠᱟᱛᱷᱟᱧ ᱢᱮᱛᱟᱢᱟ ᱡᱮ ᱱᱚᱣᱟ ᱫᱚ ᱡᱟᱦᱟᱸ ᱴᱤᱮᱢᱥᱤ ᱟᱜ ᱡᱟᱦᱟᱸ ᱡᱤᱛᱠᱟᱹᱨ ᱧᱮᱞ ᱧᱟᱢᱚᱜ ᱠᱟᱱᱟ ᱠᱮᱮᱢᱥᱤ ᱵᱟᱪᱷᱱᱟᱣ ᱨᱮ, ᱟᱵᱚ ᱧᱮᱞ ᱫᱟᱲᱮᱭᱟᱜ ᱠᱟᱱᱟ ᱵᱤᱡᱮᱯᱤ ᱱᱤᱛᱚᱜ ᱯᱮᱭᱟ ᱥᱤᱴ ᱨᱮ ᱢᱮᱱᱟᱭ ᱠᱟᱫᱮᱭᱟ, ᱱᱤᱛᱚᱜ ᱡᱟᱦᱟᱸ ᱞᱮᱠᱟᱱᱟᱜ ᱨᱩᱡᱷᱟᱱ ᱧᱮᱞ ᱧᱟᱢᱚᱜ ᱠᱟᱱᱟ, ᱱᱚᱣᱟ ᱠᱚᱨᱮ ᱱᱚᱣᱟ ᱜᱮ ᱠᱞᱤᱭᱟᱨᱚᱜ ᱠᱟᱱᱟ ᱡᱮ ᱵᱤᱡᱮᱯᱤ ᱫᱟᱨᱟᱭ ᱠᱟᱱ ᱫᱤᱱ ᱨᱮᱫᱚ ᱟᱭᱟᱜ ᱡᱟᱦᱟᱸ ᱯᱤᱞᱟᱨ ᱠᱟᱱ ᱛᱟᱭᱟ, ᱚᱱᱟ ᱵᱟᱹᱭ ᱵᱟᱹᱭ ᱛᱮ ᱨᱟᱹᱯᱩᱫ ᱤᱫᱤᱜ ᱠᱟᱱᱟ, ᱱᱚᱝᱠᱟᱱᱟᱜ ᱡᱟᱦᱟᱸ ᱞᱮᱠᱟ ᱪᱤᱛᱟᱹᱨ ᱧᱮᱞ ᱧᱟᱢᱚᱜ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸᱭ ᱯᱟᱨᱴᱤ ᱡᱟᱦᱟᱸᱭ ᱯᱟᱵᱽᱞᱤᱠ ᱞᱟᱹᱜᱤᱫ ᱠᱟᱹᱢᱤᱭᱟᱭ, ᱩᱱᱤᱜᱮ ᱫᱟᱨᱟᱭ ᱠᱟᱱ ᱫᱤᱱ ᱨᱮ ᱵᱷᱳᱴ ᱨᱮ ᱡᱤᱛᱠᱟᱹᱨᱚᱜᱼᱟᱭ᱾ ᱱᱚᱣᱟ ᱨᱮ ᱢᱤᱫᱴᱟᱝ ᱟᱹᱰᱤ ᱢᱟᱨᱟᱝ ᱢᱤᱫᱴᱟᱝ ᱡᱟᱦᱟᱸ ᱠᱩᱠᱞᱤ ᱛᱟᱦᱮᱱ ᱠᱟᱱᱟ ᱡᱮ ᱟᱵᱚ ᱦᱩᱰᱤᱧ ᱦᱩᱰᱤᱧ ᱵᱷᱳᱴ ᱠᱷᱚᱱ ᱵᱚᱱ ᱧᱮᱞ ᱫᱟᱲᱮᱭᱟᱜ ᱠᱟᱱᱟ, ᱟᱨ ᱱᱚᱣᱟ ᱢᱟᱲᱟᱝ ᱨᱮᱦᱚᱸ ᱵᱚᱱ ᱧᱮᱞ ᱠᱟᱱᱟ 2021 ᱨᱮᱭᱟᱜ ᱡᱟᱦᱟᱸ ᱵᱤᱫᱷᱟᱱ ᱥᱚᱵᱷᱟ ᱵᱟᱪᱷᱱᱟᱣ ᱦᱩᱭᱱᱟ, ᱚᱱᱟ ᱨᱮ ᱡᱟᱦᱟᱸ ᱚᱨᱡᱚ ᱛᱟᱦᱮᱸ ᱠᱟᱱᱟ, ᱡᱟᱦᱟᱸ ᱨᱮ ᱵᱤᱡᱮᱯᱤ ᱟᱹᱰᱤ ᱠᱚᱢ ᱵᱷᱳᱴ ᱮ ᱧᱟᱢ ᱠᱟᱛᱮ ᱦᱟᱨᱟᱣ ᱞᱮᱱᱟ ᱦᱟᱱᱟ ᱫᱚᱢ᱾ ᱟᱫᱚ ᱱᱚᱣᱟ ᱠᱚ ᱤᱫᱤ ᱠᱟᱛᱮ ᱠᱩᱠᱞᱤ ᱫᱚ ᱨᱟᱠᱟᱵᱚᱜ ᱠᱟᱱᱟ ᱡᱮ ᱪᱮᱫ ᱯᱟᱵᱽᱞᱤᱠ ᱦᱚᱸ ᱯᱟᱞᱮ ᱠᱷᱟᱱ ᱩᱱᱠᱩᱣᱟᱜ ᱩᱭᱦᱟᱹᱨ ᱵᱷᱟᱵᱽᱱᱟ ᱡᱟᱦᱟᱸ ᱢᱮᱱᱟᱜ ᱠᱟᱫᱟ ᱡᱮ ᱱᱤᱛᱚᱜ ᱫᱟᱨᱟᱭ ᱠᱟᱱ ᱫᱤᱱ ᱨᱮ ᱚᱠᱚᱭᱴᱟᱜ ᱯᱟᱨᱴᱤ ᱚᱠᱚᱭᱴᱟᱜ ᱟᱠᱚ ᱞᱟᱹᱜᱤᱫ ᱛᱮ ᱠᱟᱹᱢᱤᱭᱟ ᱥᱮ ᱚᱠᱚᱭᱴᱟᱜ ᱟᱠᱚ ᱞᱟᱹᱜᱤᱫ ᱵᱟᱭ ᱠᱟᱹᱢᱤᱭᱟ, ᱱᱚᱝᱠᱟᱱᱟᱜ ᱟᱹᱰᱤ ᱜᱟᱱ ᱠᱩᱠᱞᱤ ᱨᱮᱭᱟᱜ ᱛᱮᱞᱟ ᱱᱚᱣᱟ ᱵᱷᱳᱴ ᱚᱨᱡᱚ ᱨᱮᱜᱮ ᱵᱟᱲᱟᱭ ᱧᱟᱢᱚᱜ ᱠᱟᱱᱟ᱾ ᱞᱚᱫᱚᱢ᱾ ᱮᱠᱟᱞ, ᱟᱨ ᱵᱟᱯᱤ, ᱡᱩᱫᱤ ᱟᱵᱚ ᱵᱚᱱ ᱧᱮᱞᱟ, ᱡᱟᱦᱟᱸ ᱞᱮᱠᱟ 2021 ᱨᱮᱱᱟᱜ ᱵᱤᱫᱷᱟᱱ ᱥᱚᱵᱷᱟ ᱵᱟᱪᱷᱱᱟᱣ ᱛᱟᱦᱮᱸ ᱠᱟᱱᱟ, ᱚᱱᱟ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱢᱤᱫ ᱞᱮᱛᱟᱲ ᱠᱚ ᱫᱟᱹᱵᱤ ᱟᱠᱟᱫ ᱛᱟᱦᱮᱸᱫ ᱡᱮ 200 ᱠᱷᱚᱱᱟᱜ ᱦᱚᱸ ᱡᱟᱹᱥᱛᱤ ᱥᱤᱴ ᱠᱚ ᱧᱟᱢᱟ᱾ ᱢᱮᱱᱠᱷᱟᱱ ᱚᱱᱟᱨᱮ ᱧᱮᱞ ᱟᱠᱟᱱᱟ ᱡᱮ ᱩᱱᱠᱩ 100 ᱦᱚᱸ ᱵᱟᱝ ᱠᱚ ᱥᱮᱴᱮᱨ ᱫᱟᱲᱮ ᱠᱟᱣᱫᱟ᱾ ᱟᱨ ᱴᱤᱮᱢᱥᱤ ᱵᱤᱥᱟᱞ ᱢᱟᱨᱟᱝ ᱢᱤᱫᱴᱟᱝ ᱰᱤᱯᱷᱟᱨᱮᱱᱥ ᱛᱮᱠᱚ ᱡᱤᱛᱠᱟᱹᱨ ᱟᱠᱟᱱᱟ᱾ ᱟᱨ ᱚᱱᱟ ᱛᱟᱭᱚᱢ ᱵᱤᱡᱮᱯᱤ ᱛᱟᱞᱟᱨᱮ ᱮᱯᱮᱨ ᱦᱮᱸᱰᱮᱡ ᱧᱮᱞ ᱧᱟᱢ ᱟᱠᱟᱱᱟ, ᱟᱭᱢᱟ ᱠᱤᱪᱷᱩ ᱜᱮ ᱧᱮᱞ ᱧᱟᱢ ᱟᱠᱟᱱ ᱛᱟᱦᱮᱸᱫ᱾ ᱟᱨ ᱵᱟᱹᱭ ᱵᱟᱹᱭ ᱛᱮ ᱛᱤᱱᱟᱹᱜ ᱜᱟᱱ ᱵᱤᱫᱷᱟᱭᱚᱠ ᱠᱚᱠᱚ ᱛᱟᱦᱮᱸ ᱠᱟᱱᱟ, ᱩᱱᱠᱩ ᱦᱚᱸ ᱵᱟᱹᱭ ᱵᱟᱹᱭ ᱛᱮ ᱴᱤᱮᱢᱥᱤ ᱨᱮᱠᱚ ᱥᱮᱞᱮᱫ ᱟᱠᱟᱱᱟ᱾ ᱥᱟᱶ ᱥᱟᱶᱛᱮ ᱡᱟᱦᱟᱸᱭ ᱵᱤᱡᱮᱯᱤ ᱯᱚᱱᱚᱛ ᱯᱟᱨᱥᱮᱛ ᱨᱮ ᱛᱟᱦᱮᱸ ᱠᱟᱱᱟ ᱫᱤᱞᱤᱯ ᱜᱷᱳᱥ, ᱩᱱᱤᱭᱟᱜ ᱡᱟᱭᱜᱟ ᱨᱮ ᱱᱟᱦᱟᱜ ᱫᱚᱠᱚ ᱫᱚᱦᱚ ᱟᱠᱟᱫᱮᱭᱟ ᱥᱩᱠᱟᱱᱛᱚ ᱢᱚᱡᱩᱢᱫᱟᱨ, ᱱᱚᱣᱟ ᱵᱚᱫᱚᱞ ᱟᱹᱜᱩ ᱠᱟᱛᱮᱫ᱾ ᱢᱮᱱᱠᱷᱟᱱ ᱚᱱᱮ ᱚᱱᱟ ᱵᱤᱫᱷᱟᱱ ᱥᱚᱵᱷᱟ ᱵᱟᱪᱷᱱᱟᱣ ᱛᱟᱭᱚᱢ ᱦᱚᱸ ᱧᱮᱞ ᱟᱠᱟᱱᱟ, ᱡᱟᱦᱟᱸ ᱫᱚᱦᱲᱟ ᱵᱟᱪᱷᱱᱟᱣ ᱦᱩᱭ ᱟᱠᱟᱱᱟ, ᱵᱟᱭ ᱤᱞᱮᱠᱥᱚᱱ ᱦᱩᱭ ᱟᱠᱟᱱᱟ, ᱚᱱᱟ ᱨᱮᱦᱚᱸ ᱵᱤᱡᱮᱯᱤ ᱵᱤᱥᱟᱞ ᱵᱷᱟᱵᱽᱛᱮ, ᱵᱤᱥᱟᱞ ᱦᱟᱨ ᱛᱮ ᱚᱸᱰᱮ ᱠᱚ ᱦᱟᱨᱟᱣ ᱟᱠᱟᱱᱟ᱾ ᱟᱨ ᱱᱟᱦᱟᱜ ᱧᱮᱞ ᱧᱟᱢ ᱮᱱᱟ ᱯᱩᱨᱚᱥᱚᱵᱷᱟ ᱨᱮ ᱱᱩᱱᱟᱹᱜ ᱢᱟᱨᱟᱝ ᱢᱤᱫᱴᱟᱝ ᱦᱟᱨᱟᱣ᱾ ᱮᱸᱰᱮᱠᱷᱟᱱ ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱯᱞᱮᱱ ᱯᱚᱨᱤᱠᱚᱞᱯᱚᱱᱟ ᱥᱮ ᱱᱚᱣᱟ ᱦᱟᱨᱟᱣ ᱵᱟᱵᱚᱫ ᱛᱮ ᱚᱠᱚᱭ ᱥᱮᱫ ᱠᱟᱹᱴᱩᱵ ᱨᱟᱠᱟᱵᱚᱜ ᱠᱟᱱᱟ ᱵᱤᱡᱮᱯᱤᱭᱟᱜ? ᱱᱚᱣᱟ ᱤᱧ ᱠᱟᱛᱷᱟᱧ ᱢᱮᱱᱟ ᱡᱮ ᱡᱟᱦᱟᱸ ᱞᱮᱠᱟ ᱯᱟᱵᱽᱞᱤᱠ ᱠᱚᱣᱟᱜ ᱡᱟᱦᱟᱸ ᱱᱤᱛᱚᱜ ᱡᱟᱦᱟᱸ ᱞᱮᱠᱟ ᱯᱟᱵᱽᱞᱤᱠ ᱡᱟᱦᱟᱸ ᱠᱚ ᱵᱩᱡᱽ ᱧᱟᱢ ᱮᱫᱟ, ᱥᱚᱵ ᱠᱷᱚᱱ ᱢᱟᱨᱟᱝ ᱵᱚᱱ ᱞᱟᱹᱭ ᱫᱟᱲᱮᱭᱟᱜ ᱠᱟᱱᱟ ᱡᱮ ᱡᱟᱦᱟᱸ ᱛᱤᱱᱟᱹᱜ ᱜᱮ ᱫᱤᱥᱚᱢ ᱨᱮ ᱯᱟᱵᱽᱞᱤᱠ ᱢᱮᱱᱟᱜ ᱟᱠᱟᱫ ᱠᱚᱣᱟ, ᱦᱚᱲ ᱢᱮᱱᱟᱜ ᱟᱠᱟᱫ ᱠᱚᱣᱟ, ᱩᱱᱠᱩ ᱠᱚ ᱵᱟᱲᱟᱭ ᱧᱟᱢ ᱫᱟᱲᱮᱭᱟᱜ ᱠᱟᱱᱟ᱾ ᱩᱱᱠᱩ ᱫᱚ ᱦᱩᱰᱤᱧ ᱜᱤᱫᱽᱨᱟᱹ ᱵᱟᱝ ᱠᱟᱱᱟ ᱠᱚ ᱡᱮ ᱚᱠᱚᱭᱴᱟᱜ ᱥᱚᱨᱠᱟᱨ ᱟᱠᱚ ᱞᱟᱹᱜᱤᱫ ᱠᱟᱹᱢᱤᱭᱮᱫᱟ, ᱚᱠᱚᱭᱴᱟᱜ ᱥᱚᱨᱠᱟᱨ ᱟᱠᱚ ᱞᱟᱹᱜᱤᱫ ᱵᱟᱭ ᱠᱟᱹᱢᱤᱭᱮᱫᱟ᱾ ᱱᱚᱣᱟ ᱯᱩᱨᱠᱷᱟᱹᱣ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱯᱟᱵᱽᱞᱤᱠ ᱟᱹᱰᱤ ᱢᱟᱨᱟᱝ ᱢᱤᱫᱴᱟᱝ ᱡᱟᱡᱽᱢᱮᱱᱴ ᱞᱮᱠᱟ, ᱟᱭᱟᱜ ᱡᱟᱦᱟᱸ ᱡᱟᱡᱽᱢᱮᱱᱴ ᱠᱟᱱᱟ, ᱟᱭᱟᱜ ᱡᱟᱦᱟᱸ ᱵᱷᱳᱴ ᱨᱮ ᱱᱚᱣᱟ ᱠᱚ ᱚᱨᱡᱚ ᱧᱮᱞ ᱧᱟᱢᱚᱜ ᱠᱟᱱᱟ, ᱚᱱᱟ ᱠᱚ ᱠᱞᱤᱭᱟᱨ ᱧᱮᱞ ᱧᱟᱢᱚᱜ ᱠᱟᱱᱟ ᱡᱮ ᱫᱟᱨᱟᱭ ᱠᱟᱱ ᱫᱤᱱ ᱨᱮ ᱚᱠᱚᱭᱴᱟᱜ ᱟᱠᱚ ᱞᱟᱹᱜᱤᱫ ᱛᱮ ᱱᱟᱯᱟᱭᱟ, ᱚᱠᱚᱭᱴᱟᱜ ᱟᱠᱚ ᱞᱟᱹᱜᱤᱫ ᱛᱮ ᱵᱟᱭ ᱱᱟᱯᱟᱭᱟ, ᱱᱚᱝᱠᱟᱱᱟᱜ ᱟᱹᱰᱤ ᱜᱟᱱ ᱪᱤᱛᱟᱹᱨ ᱡᱟᱦᱟᱸ ᱠᱞᱤᱭᱟᱨᱚᱜ ᱠᱟᱱᱟ᱾ ᱱᱚᱣᱟ ᱵᱟᱪᱷᱱᱟᱣ ᱦᱚᱛᱮᱡ ᱛᱮᱜᱮ ᱵᱚᱱ ᱵᱟᱲᱟᱭ ᱫᱟᱲᱮᱭᱟᱜ ᱠᱟᱱᱟ ᱡᱮ ᱥᱟᱱᱟᱢ ᱨᱟᱡᱽᱟᱹᱨᱤ ᱫᱚᱞ ᱠᱚ ᱢᱮᱱᱮᱫ ᱠᱟᱱ ᱜᱮᱭᱟ ᱠᱚ ᱡᱮ ᱟᱞᱮ ᱞᱮ ᱠᱟᱹᱢᱤᱭᱮᱫ ᱠᱟᱱᱟ, ᱟᱞᱮ ᱞᱮ ᱠᱟᱹᱢᱤ ᱤᱫᱤᱭᱮᱫᱟ, ᱟᱞᱮ ᱞᱮ ᱠᱟᱹᱢᱤᱭᱮᱫᱟ, ᱢᱮᱱᱠᱷᱟᱱ ᱥᱟᱹᱦᱤ ᱢᱟᱭᱱᱮ ᱫᱚ ᱪᱮᱫ ᱠᱟᱹᱢᱤ ᱦᱩᱭᱩᱜ ᱠᱟᱱᱟ, ᱱᱚᱣᱟ ᱱᱤᱛ ᱦᱟᱹᱵᱤᱡ ᱛᱮ ᱯᱟᱵᱽᱞᱤᱠ ᱠᱚ ᱰᱤᱥᱟᱭᱤᱰᱟ᱾ ᱟᱵᱚᱣᱟᱜ ᱱᱚᱣᱟ ᱫᱤᱥᱚᱢ ᱨᱮ ᱢᱤᱫᱴᱮᱱ ᱨᱩᱞᱥ ᱡᱟᱦᱟᱸ ᱢᱮᱱᱟᱜ ᱟᱠᱟᱫᱟ ᱡᱮ ᱱᱚᱣᱟ ᱵᱟᱪᱷᱱᱟᱣ ᱦᱚᱛᱮᱡ ᱛᱮᱜᱮ ᱡᱟᱦᱟᱸ ᱞᱮᱠᱟ ᱠᱞᱤᱭᱟᱨᱚᱜ ᱠᱟᱱᱟ ᱡᱮ ᱚᱠᱚᱭᱴᱟᱜ ᱯᱟᱨᱴᱤ ᱚᱠᱚᱭᱴᱟᱜ ᱯᱟᱵᱽᱞᱤᱠ ᱞᱟᱹᱜᱤᱫ ᱠᱟᱹᱢᱤᱭᱮᱫᱟ, ᱱᱚᱣᱟ ᱚᱨᱡᱚ ᱨᱮᱜᱮ ᱵᱩᱡᱽ ᱧᱟᱢᱚᱜ ᱠᱟᱱᱟ᱾ ᱪᱮᱫᱟᱜ ᱥᱮ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸᱭ ᱡᱚᱱᱛᱟ ᱡᱟᱦᱟᱸᱭ ᱢᱮᱱᱟᱜ ᱟᱠᱟᱫᱟ, ᱡᱟᱦᱟᱸᱭ ᱯᱟᱵᱽᱞᱤᱠ ᱢᱮᱱᱟᱜ ᱟᱠᱟᱫ ᱠᱚᱣᱟ, ᱩᱱᱠᱩᱣᱟᱜ ᱢᱤᱫᱴᱮᱱ ᱜᱮ ᱱᱟᱨᱟ ᱢᱮᱱᱟᱜ ᱟᱠᱟᱫᱟ ᱡᱮ ᱟᱞᱮ ᱞᱟᱹᱜᱤᱫ ᱠᱟᱹᱢᱤ ᱢᱮᱱᱟᱜ ᱟᱠᱟᱫᱟ ᱠᱷᱟᱱ ᱫᱟᱨᱟᱭ ᱠᱟᱱ ᱫᱤᱱ ᱨᱮ ᱚᱱᱟ ᱨᱮᱜᱮ ᱵᱷᱳᱴ ᱢᱮᱱᱟᱜ ᱟᱠᱟᱫᱟ, ᱚᱱᱟ ᱜᱮ ᱱᱳᱴ ᱢᱮᱱᱟᱜ ᱟᱠᱟᱫᱟ, ᱵᱷᱳᱴ ᱢᱮᱱᱟᱜ ᱟᱠᱟᱫᱟ, ᱱᱚᱝᱠᱟᱱ ᱟᱹᱰᱤ ᱜᱟᱱ ᱯᱟᱵᱽᱞᱤᱠ ᱠᱚᱣᱟᱜ ᱱᱚᱣᱟ ᱰᱤᱢᱟᱱᱰ ᱢᱮᱱᱟᱜ ᱟᱠᱟᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱯᱟᱵᱽᱞᱤᱠ ᱦᱚᱸᱠᱚ ᱢᱮᱱ ᱮᱫᱟ ᱡᱮ ᱟᱞᱮ ᱞᱟᱹᱜᱤᱫ ᱡᱟᱦᱟᱸᱭ ᱠᱚ ᱠᱟᱹᱢᱤᱭᱟ ᱩᱱᱠᱩ ᱞᱟᱹᱜᱤᱫ ᱟᱞᱮ ᱞᱮ ᱵᱷᱳᱴ ᱞᱮ ᱮᱢᱟ᱾ ᱢᱮᱱᱠᱷᱟᱱ ᱡᱟᱦᱟᱸ ᱞᱮᱠᱟᱛᱮ ᱧᱮᱞᱚᱜ ᱠᱟᱱᱟ ᱡᱮ ᱣᱮᱥᱴ ᱵᱮᱝᱜᱚᱞ ᱨᱮᱭᱟᱜ 2021 ᱨᱮᱭᱟᱜ ᱡᱟᱦᱟᱸ ᱵᱤᱫᱷᱟᱱ ᱥᱚᱵᱷᱟ ᱵᱟᱪᱷᱱᱟᱣ, ᱡᱟᱦᱟᱸ ᱨᱮ ᱵᱤᱡᱮᱯᱤ ᱯᱟᱨᱴᱤ ᱡᱟᱦᱟᱸ ᱞᱮᱠᱟ ᱠᱚ ᱢᱮᱱᱮᱫ ᱛᱟᱦᱮᱱᱟ ᱡᱮ ᱱᱤᱛᱚᱜ 200 ᱠᱷᱚᱱ ᱦᱚᱸ ᱡᱟᱹᱥᱛᱤ ᱵᱷᱳᱴ ᱞᱮ ᱦᱟᱢᱮᱴᱟ, ᱡᱟᱦᱟᱸ ᱞᱮᱠᱟ ᱚᱢᱤᱛ ᱥᱟᱦ, ᱦᱳᱢ ᱢᱤᱱᱤᱥᱴᱟᱨ ᱚᱢᱤᱛ ᱥᱟᱦ ᱞᱟᱹᱭ ᱞᱮᱜᱼᱟ᱾ ᱢᱮᱱᱠᱷᱟᱱ ᱡᱟᱦᱟᱸ ᱞᱮᱠᱟᱱᱟᱜ ᱥᱤᱪᱩᱭᱮᱥᱚᱱ ᱣᱮᱥᱴ ᱵᱮᱝᱜᱚᱞ ᱨᱮᱭᱟᱜ ᱤᱞᱮᱠᱥᱚᱱ, ᱡᱟᱦᱟᱸ ᱵᱤᱫᱷᱟᱱ ᱥᱚᱵᱷᱟ ᱤᱞᱮᱠᱥᱚᱱ ᱨᱮ ᱡᱟᱦᱟᱸ ᱞᱮᱠᱟ ᱧᱮᱞ ᱧᱟᱢ ᱮᱱᱟ, ᱚᱱᱟ ᱨᱮᱫᱚ ᱱᱚᱣᱟ ᱠᱞᱤᱭᱟᱨ ᱮᱱᱟ ᱡᱮ ᱵᱤᱡᱮᱯᱤ ᱣᱮᱥᱴ ᱵᱮᱝᱜᱚᱞ ᱨᱮᱫᱚ ᱯᱩᱨᱟᱹ ᱢᱩᱪᱟᱹᱫᱚᱜ ᱠᱟᱱᱟ, ᱵᱟᱹᱭ ᱵᱟᱹᱭᱛᱮ ᱢᱩᱪᱟᱹᱫᱚᱜ ᱠᱟᱱᱟ᱾ ᱱᱚᱣᱟ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱠᱮᱮᱢᱥᱤ ᱤᱞᱮᱠᱥᱚᱱ ᱡᱟᱦᱟᱸ ᱪᱟᱞᱟᱜ ᱠᱟᱱᱟ, ᱛᱚ ᱠᱮᱮᱢᱥᱤ ᱤᱞᱮᱠᱥᱚᱱ ᱨᱮ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱯᱮᱭᱟ ᱥᱤᱴ ᱱᱤᱛᱚᱜ ᱵᱤᱡᱮᱯᱤ ᱧᱟᱢ ᱟᱠᱟᱫᱟ᱾ ᱢᱟᱱᱮ ᱱᱚᱣᱟ ᱵᱟᱲᱟᱭᱚᱜ ᱠᱟᱱᱟ ᱡᱮ ᱦᱚᱲ ᱠᱚᱣᱟᱜ ᱢᱚᱱᱮ ᱨᱮ, ᱦᱚᱲ ᱠᱚᱣᱟᱜ ᱡᱟᱦᱟᱸ ᱫᱩᱞᱟᱹᱲ, ᱚᱱᱟ ᱴᱤᱮᱢᱥᱤ ᱪᱮᱛᱟᱱ ᱨᱮ ᱢᱮᱱᱟᱜ ᱟᱠᱟᱫᱟ, ᱵᱤᱡᱮᱯᱤ ᱪᱮᱛᱟᱱ ᱨᱮ ᱮᱠᱟᱞ ᱜᱮ ᱵᱟᱹᱱᱩᱜ ᱟᱠᱟᱫᱟ᱾ ᱱᱚᱝᱠᱟᱱᱟᱜ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱱᱚᱝᱠᱟᱱᱟᱜ ᱠᱩᱠᱞᱤ ᱡᱟᱦᱟᱸ ᱢᱮᱱᱟᱜ ᱟᱠᱟᱫᱟ, ᱱᱚᱣᱟ ᱠᱩᱠᱞᱤ ᱦᱚᱛᱮᱡ ᱛᱮᱜᱮ ᱡᱟᱦᱟᱸ ᱞᱮᱠᱟ ᱵᱟᱲᱟᱭᱚᱜ ᱠᱟᱱᱟ ᱡᱮ ᱱᱚᱣᱟ ᱠᱞᱤᱭᱟᱨ ᱨᱮᱡᱟᱞᱴ ᱧᱮᱞ ᱧᱟᱢᱚᱜ ᱠᱟᱱᱟ᱾ ᱪᱮᱫᱟᱜ ᱥᱮ ᱞᱚᱫᱚᱢ, ᱯᱳᱭᱞᱳ ᱜᱮᱧ ᱢᱮᱛᱟᱢᱟ ᱡᱮ ᱯᱟᱨᱴᱤ ᱫᱚ ᱟᱹᱰᱤ ᱞᱮᱠᱟᱱᱟᱜ ᱣᱟᱫᱟᱭ ᱠᱚᱨᱟᱣ ᱮᱫᱟ, ᱢᱮᱱᱠᱷᱟᱱ ᱡᱟᱦᱟᱸᱭ ᱯᱟᱨᱴᱤ ᱜᱨᱟᱣᱩᱱᱰ ᱞᱮᱵᱮᱞ ᱨᱮ ᱛᱟᱦᱮᱸ ᱠᱟᱛᱮ ᱡᱟᱦᱟᱸᱭ ᱠᱟᱹᱢᱤᱭᱮᱫᱟᱭ, ᱦᱚᱲ ᱠᱚ ᱞᱟᱹᱜᱤᱫ ᱡᱟᱦᱟᱸᱭ ᱠᱟᱹᱢᱤᱭᱮᱫᱟᱭ, ᱮᱠᱟᱞ, ᱩᱱᱤ ᱜᱮ ᱫᱟᱨᱟᱭ ᱠᱟᱱ ᱫᱤᱱ ᱨᱮ ᱵᱟᱯᱤ, ᱵᱟᱯᱤ, ᱟᱢ ᱴᱷᱮᱱᱤᱧ ᱨᱩᱣᱟᱹᱲ ᱦᱤᱡᱩᱜ ᱠᱟᱱᱟ, ᱟᱢ ᱴᱷᱮᱱᱤᱧ ᱨᱩᱣᱟᱹᱲ ᱦᱤᱡᱩᱜ ᱠᱟᱱᱟ, ᱢᱮᱱᱠᱷᱟᱱ ᱚᱱᱟ ᱛᱟᱞᱟ ᱨᱮᱜᱮ ᱱᱚᱣᱟ ᱵᱟᱵᱚᱛ ᱛᱮ ᱟᱢ ᱴᱷᱮᱱᱤᱧ ᱪᱟᱞᱟᱜᱼᱟ᱾ ᱵᱟᱯᱤ, ᱮᱱᱛᱮ ᱠᱷᱟᱱ ᱱᱚᱜᱼᱚᱭ ᱡᱮ ᱢᱤᱫᱴᱟᱝ ᱟᱯᱚᱫ ᱨᱟᱠᱟᱵ ᱟᱠᱟᱱᱟ, ᱴᱤᱮᱢᱥᱤ ᱨᱮᱱ ᱠᱟᱹᱢᱤᱭᱟᱹ ᱠᱚ ᱵᱟᱝ ᱠᱚ ᱯᱨᱚᱪᱟᱨ ᱦᱚᱪᱚ ᱠᱟᱜ ᱠᱚᱣᱟ, ᱫᱟᱞ ᱟᱠᱟᱫ ᱠᱚᱣᱟ ᱠᱚ, ᱦᱚᱸᱜᱼᱚ ᱱᱟ ᱠᱷᱚᱱ ᱥᱚᱝᱜᱷᱚᱨᱥᱚ ᱛᱤᱱᱟᱹᱜ ᱜᱟᱱ ᱥᱟᱢᱟᱝ ᱨᱮ ᱦᱮᱡ ᱟᱠᱟᱱᱟ ᱩᱱ ᱚᱠᱛᱚ ᱨᱮ? ᱱᱚᱣᱟ ᱠᱚ ᱧᱮᱞ ᱞᱮᱠᱷᱟᱱ ᱫᱚ ᱢᱤᱫᱴᱮᱱ ᱠᱟᱛᱷᱟ ᱵᱟᱲᱟᱭᱚᱜ ᱠᱟᱱᱟ ᱡᱮ ᱱᱤᱛᱚᱜ ᱡᱟᱦᱟᱸ ᱞᱮᱠᱟ ᱵᱤᱡᱮᱯᱤ ᱫᱚ, ᱡᱟᱦᱟᱸ ᱞᱮᱠᱟ ᱠᱚ ᱚᱵᱷᱤᱡᱳᱜᱚᱜ ᱠᱟᱱᱟ, ᱡᱟᱦᱟᱸ ᱞᱮᱠᱟ ᱠᱚ ᱟᱨᱳᱯ ᱠᱚ ᱞᱟᱜᱟᱣ ᱠᱟᱱᱟ, ᱡᱮ ᱱᱚᱣᱟ ᱠᱚ ᱤᱫᱤ ᱠᱟᱛᱮ ᱱᱤᱛᱚᱜ ᱡᱮᱢᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱞᱮᱠᱟᱱᱟᱜ ᱠᱟᱹᱢᱤ ᱦᱚᱨᱟ ᱟᱠᱚ ᱯᱟᱦᱴᱟ ᱠᱷᱚᱱᱟᱜ ᱠᱚ ᱞᱟᱹᱭᱮᱫ ᱠᱟᱱᱟ ᱡᱮ ᱯᱳᱭᱞᱳ ᱨᱤᱧ ᱢᱮᱛᱟᱜ ᱞᱚᱫᱚᱢ ᱡᱮ ᱱᱤᱛᱚᱜ ᱥᱚᱨᱠᱟᱨ ᱫᱚ ᱵᱤᱡᱮᱯᱤ ᱭᱟᱜ ᱢᱮᱱᱟᱜ ᱟᱠᱟᱫᱟ, ᱡᱟᱦᱟᱸ ᱫᱚ ᱱᱤᱛᱚᱜ ᱫᱤᱞᱞᱤ ᱨᱮ ᱢᱮᱱᱟᱭ ᱠᱟᱫᱮᱭᱟ, ᱫᱤᱞᱞᱤ ᱨᱟᱡᱽᱢᱟᱹᱪᱤ ᱨᱮ ᱢᱮᱱᱟᱭ ᱠᱟᱫᱮᱭᱟ᱾ ᱱᱤᱛᱚᱜ ᱟᱹᱰᱤ ᱜᱟᱱ ᱱᱚᱝᱠᱟᱱᱟᱜ ᱠᱟᱛᱷᱟ ᱠᱚ ᱨᱚᱲ ᱫᱟᱲᱮᱭᱟᱜᱼᱟ, ᱱᱚᱝᱠᱟᱱᱟᱜ ᱟᱹᱰᱤ ᱜᱟᱱ ᱟᱨᱳᱯ ᱡᱟᱦᱟᱸ ᱢᱮᱱᱟᱜ ᱟᱠᱟᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱴᱤᱮᱢᱥᱤ ᱯᱟᱨᱴᱤ ᱯᱟᱦᱴᱟ ᱠᱷᱚᱱ ᱱᱚᱝᱠᱟ ᱵᱟᱲᱟᱭᱚᱜ ᱠᱟᱱᱟ ᱡᱮ ᱱᱚᱝᱠᱟᱱᱟᱜ ᱠᱳᱱᱳ ᱜᱷᱚᱴᱚᱱ ᱵᱟᱝ ᱦᱩᱭ ᱟᱠᱟᱱᱟ, ᱱᱚᱝᱠᱟ ᱡᱟᱦᱟᱸ ᱞᱮᱠᱟ ᱯᱷᱤᱨᱦᱟᱫ ᱦᱟᱠᱤᱢ, ᱡᱟᱦᱟᱸ ᱞᱮᱠᱟ ᱴᱨᱟᱱᱥᱯᱳᱨᱴ ᱢᱤᱱᱤᱥᱴᱟᱨ ᱯᱷᱤᱨᱦᱟᱫ ᱦᱟᱠᱤᱢ ᱡᱟᱦᱟᱸ ᱞᱮᱠᱟ ᱞᱟᱹᱭ ᱠᱮᱜᱼᱟ ᱡᱮ ᱱᱚᱝᱠᱟᱱᱟᱜ ᱡᱟᱦᱟᱸ ᱞᱮᱠᱟ ᱜᱷᱚᱴᱚᱱ ᱵᱟᱝ ᱦᱩᱭ ᱟᱠᱟᱱᱟ, ᱟᱨ ᱜᱷᱚᱴᱚᱱ ᱦᱩᱭ ᱟᱠᱟᱱᱟ ᱠᱷᱟᱱ ᱱᱚᱣᱟ ᱨᱮᱭᱟᱜ ᱛᱩᱱᱠᱷᱤ ᱤᱞᱮᱠᱥᱚᱱ ᱠᱚᱢᱤᱥᱚᱱᱟᱨ, ᱥᱴᱮᱴ ᱤᱞᱮᱠᱥᱚᱱ ᱠᱚᱢᱤᱥᱚᱱᱟᱨ ᱱᱚᱣᱟ ᱠᱚᱨᱟᱣᱟᱭ᱾ ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱚᱵᱷᱤᱡᱳᱜᱽ, ᱱᱤᱛᱚᱜ ᱡᱟᱦᱟᱸ ᱞᱮᱠᱟᱱᱟᱜ ᱟᱨᱳᱯ ᱡᱟᱦᱟᱸ ᱞᱮᱠᱟ ᱵᱤᱡᱮᱯᱤ ᱠᱚ ᱞᱟᱜᱟᱣᱮᱫ ᱠᱟᱱᱟ, ᱛᱚ ᱥᱚᱰᱤ ᱱᱚᱣᱟ ᱠᱟᱛᱷᱟ ᱧᱮᱞᱚᱜ ᱠᱟᱱᱟ ᱡᱮ ᱯᱟᱵᱽᱞᱤᱠ ᱟᱜ ᱪᱮᱫ ᱰᱤᱢᱟᱱᱰ ᱢᱮᱱᱟᱜ ᱠᱟᱫᱟ, ᱯᱟᱵᱽᱞᱤᱠ ᱪᱮᱫ ᱠᱚ ᱠᱚᱠᱚᱭ ᱠᱟᱱᱟ, ᱯᱟᱵᱽᱞᱤᱠ ᱟᱜ ᱡᱟᱦᱟᱸ ᱞᱮᱠᱟ ᱧᱮᱞᱚᱜ ᱠᱟᱱᱟ, ᱯᱟᱵᱽᱞᱤᱠ ᱟᱜ ᱵᱷᱳᱴᱤᱝ ᱨᱮ, ᱯᱟᱵᱽᱞᱤᱠ ᱠᱚᱣᱟᱜ ᱡᱟᱦᱟᱸ ᱨᱟᱹᱥᱠᱟᱹ ᱨᱮ, ᱯᱟᱵᱽᱞᱤᱠ ᱠᱚᱣᱟᱜ ᱡᱟᱦᱟᱸ ᱵᱷᱳᱴ ᱠᱚ ᱮᱢ ᱠᱟᱫᱟ, ᱚᱱᱟᱨᱮ ᱱᱚᱣᱟ ᱠᱞᱤᱭᱟᱨᱚᱜ ᱠᱟᱱᱟ ᱡᱮ ᱵᱤᱡᱮᱯᱤ ᱣᱮᱥᱴ ᱵᱮᱝᱜᱚᱞ ᱨᱮ ᱵᱟᱝ ᱠᱚ ᱠᱩᱥᱤᱭᱟᱭ ᱠᱟᱱᱟ᱾ ᱥᱚᱵ ᱠᱷᱚᱱ ᱢᱟᱨᱟᱝ ᱢᱤᱫᱴᱮᱱ ᱠᱩᱠᱞᱤ ᱢᱮᱱᱟᱜ ᱠᱟᱫᱟ᱾ ᱢᱮᱱᱠᱷᱟᱱ ᱱᱤᱛᱚᱜ ᱡᱟᱦᱟᱸ ᱛᱤᱱᱟᱹᱜ ᱜᱮ ᱵᱤᱡᱮᱯᱤ ᱨᱮᱱ ᱟᱹᱜᱩᱣᱟᱹᱱ ᱢᱮᱱᱟᱜ ᱠᱟᱜ ᱠᱚᱣᱟ, ᱵᱤᱡᱮᱯᱤ ᱨᱮᱱ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱟᱹᱜᱩᱣᱟᱹᱱ ᱠᱚ ᱢᱮᱱᱟᱜ ᱠᱟᱜ ᱠᱚᱣᱟ, ᱡᱟᱦᱟᱸ ᱞᱮᱠᱟ ᱣᱮᱥᱴ ᱵᱮᱝᱜᱚᱞ ᱨᱮ ᱢᱮᱱᱟᱜ ᱠᱟᱜ ᱠᱚᱣᱟ, ᱩᱱᱠᱩ ᱠᱚᱣᱟᱜ ᱢᱮᱱ ᱫᱚ ᱢᱮᱱᱟᱜ ᱠᱟᱫᱟ᱾ ᱟᱹᱰᱤ ᱜᱟᱱ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱵᱟᱝ ᱠᱚ ᱡᱤᱛᱠᱟᱹᱨ ᱫᱟᱲᱮᱭᱟᱫᱟ, ᱱᱤᱛᱚᱜ ᱟᱹᱰᱤ ᱜᱟᱱ ᱟᱠᱚ ᱵᱟᱧᱪᱟᱜ ᱞᱟᱹᱜᱤᱫ ᱛᱮ ᱟᱹᱰᱤ ᱜᱟᱱ ᱠᱟᱛᱷᱟ ᱠᱚ ᱨᱚᱲ ᱤᱫᱤ ᱠᱟᱱᱟ᱾ ᱢᱮᱱᱠᱷᱟᱱ ᱡᱟᱦᱟᱸ ᱱᱤᱛᱚᱜ ᱦᱟᱹᱵᱤᱡ ᱛᱮ ᱡᱟᱦᱟᱸ ᱠᱞᱤᱭᱟᱨ ᱢᱮᱱᱟᱜ ᱠᱟᱫᱟ, ᱱᱤᱛ ᱦᱟᱹᱵᱤᱡ ᱱᱚᱣᱟ ᱨᱮᱭᱟᱜ ᱛᱩᱱᱠᱷᱤ ᱪᱟᱞᱟᱜ ᱠᱟᱱᱟ᱾ ᱪᱮᱫ ᱥᱟᱹᱨᱤ ᱠᱟᱱᱟ, ᱪᱮᱫ ᱮᱲᱮ ᱠᱟᱱᱟ, ᱪᱮᱫ ᱥᱟᱹᱨᱤ ᱜᱮ ᱱᱚᱣᱟ ᱨᱮ ᱵᱷᱟᱭᱞᱮᱱᱥ ᱞᱮᱠᱟᱱ ᱜᱷᱚᱴᱚᱱᱟ ᱦᱩᱭ ᱞᱮᱱᱟ, ᱱᱚᱝᱠᱟᱱᱟᱜ ᱟᱹᱰᱤ ᱜᱟᱱ ᱪᱤᱛᱟᱹᱨ ᱥᱮ ᱚᱠᱚᱭ ᱠᱚᱨᱟᱣ ᱞᱮᱜᱼᱟ, ᱱᱚᱣᱟ ᱨᱮᱭᱟᱜ ᱛᱩᱱᱠᱷᱤ ᱱᱤᱛᱚᱜ ᱪᱟᱞᱟᱜ ᱠᱟᱱᱟ᱾ ᱱᱚᱣᱟ ᱤᱫᱤ ᱠᱟᱛᱮ ᱱᱤᱛᱚᱜ ᱠᱳᱞᱠᱟᱛᱟ ᱦᱟᱭᱠᱳᱨᱴ ᱨᱮ ᱱᱚᱣᱟ ᱞᱟᱹᱜᱤᱫ ᱛᱮ ᱵᱟᱢ ᱫᱚᱞ ᱟᱨ ᱵᱤᱡᱮᱯᱤ ᱱᱤᱛᱚᱜ ᱱᱚᱣᱟ ᱠᱚ ᱯᱷᱟᱭᱤᱞ ᱠᱟᱫᱟ ᱠᱚ᱾ ᱢᱮᱱᱠᱷᱟᱱ ᱥᱟᱪᱟᱭ ᱪᱮᱫ ᱠᱟᱱᱟ, ᱪᱮᱫ ᱥᱟᱹᱨᱤ ᱠᱟᱱᱟ, ᱱᱚᱣᱟ ᱵᱟᱠᱷᱨᱟ ᱛᱮ ᱱᱤᱛᱚᱜ ᱛᱩᱱᱠᱷᱤ ᱛᱚᱸᱜᱮ ᱨᱮᱜᱮ ᱢᱮᱱᱟᱜ ᱠᱟᱫᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱤᱛᱚᱜ ᱡᱟᱦᱟᱸ ᱨᱮᱡᱟᱞᱴ ᱨᱮ ᱡᱟᱦᱟᱸ ᱞᱮᱠᱟ ᱧᱮᱞᱚᱜ ᱠᱟᱱᱟ, ᱨᱮᱡᱟᱞᱴ ᱨᱮ ᱱᱚᱣᱟ ᱠᱞᱤᱭᱟᱨ ᱠᱟᱱᱟ ᱡᱮ ᱱᱤᱭᱟᱹ ᱫᱚᱢ ᱴᱤᱮᱢᱥᱤ ᱡᱤᱛᱠᱟᱹᱨ ᱮᱱᱟᱭ᱾ ᱱᱚᱣᱟ ᱢᱤᱫᱴᱮᱱ ᱢᱟᱨᱟᱝ ᱠᱩᱠᱞᱤ ᱢᱮᱱᱟᱜ ᱟᱠᱟᱫᱟ ᱱᱤᱛᱚᱜ᱾ ᱪᱮᱫᱟᱜ ᱥᱮ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱡᱮᱯᱤ ᱟᱡ ᱞᱮᱠᱟᱛᱮ ᱟᱭᱟᱜ ᱡᱟᱦᱟᱸ ᱚᱵᱷᱤᱡᱳᱜᱽ ᱢᱮᱱᱟᱜᱼᱟ, ᱟᱭᱟᱜ ᱡᱟᱦᱟᱸ ᱟᱨᱳᱯ ᱢᱮᱱᱟᱜ ᱟᱠᱟᱫᱟ, ᱚᱱᱟ ᱟᱡ ᱮ ᱞᱟᱹᱭ ᱤᱫᱤᱭᱮᱫᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚ ᱱᱚᱣᱟ ᱠᱚ ᱤᱫᱤ ᱠᱟᱛᱮ ᱡᱟᱦᱟᱸ ᱞᱮᱠᱟ ᱠᱞᱤᱭᱟᱨᱚᱜ ᱠᱟᱱᱟ, ᱱᱚᱣᱟ ᱞᱮᱠᱟ ᱤᱫᱤ ᱠᱟᱛᱮ ᱡᱟᱦᱟᱸ ᱞᱮᱠᱟ ᱵᱤᱡᱮᱯᱤ ᱡᱟᱦᱟᱸ ᱞᱮᱠᱟ ᱟᱨᱳᱯ ᱮ ᱞᱟᱜᱟᱣ ᱠᱟᱱᱟ, ᱱᱚᱣᱟ ᱡᱟᱦᱟᱸ ᱞᱮᱠᱟ ᱴᱤᱮᱢᱥᱤ ᱯᱟᱨᱴᱤ ᱯᱟᱦᱴᱟ ᱠᱷᱚᱱ ᱞᱟᱹᱭ ᱠᱟᱱ, ᱱᱚᱣᱟ ᱠᱚ ᱡᱟᱦᱟᱸ ᱛᱤᱱᱟᱹᱜ ᱜᱮ ᱟᱨᱳᱯ ᱞᱟᱜᱟᱣ ᱠᱟᱱᱟ, ᱱᱚᱣᱟ ᱢᱤᱫᱴᱮᱱ ᱵᱷᱟᱭᱞᱮᱱᱥ ᱠᱨᱤᱭᱮᱴ ᱨᱮᱭᱟᱜ ᱠᱟᱹᱢᱤ ᱦᱚᱨᱟ ᱠᱚ ᱠᱚᱨᱟᱣᱮᱫ ᱠᱟᱱᱟᱭ ᱵᱤᱡᱮᱯᱤ ᱯᱟᱨᱴᱤ, ᱱᱚᱝᱠᱟᱱᱟᱜ ᱴᱤᱮᱢᱥᱤ ᱯᱟᱨᱴᱤ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱢᱮᱱᱠᱷᱟᱱ ᱱᱤᱛᱚᱜ ᱟᱨ ᱢᱤᱫᱴᱮᱱ ᱞᱚᱫᱚᱱ ᱡᱟᱦᱟᱸ ᱞᱮᱠᱟ ᱚᱵᱷᱤᱥᱮᱠ, ᱡᱟᱦᱟᱸᱭ ᱴᱤᱮᱢᱥᱤ ᱨᱮᱱ ᱮᱢᱯᱤ ᱡᱟᱦᱟᱸᱭ ᱢᱮᱱᱟᱜ ᱠᱟᱫᱮᱭᱟ, ᱚᱵᱷᱤᱥᱮᱠ ᱵᱮᱱᱟᱨᱡᱤ, ᱩᱱᱤ ᱟᱡᱟᱜ ᱴᱩᱭᱤᱴ ᱦᱮᱱᱰᱮᱞ ᱛᱟᱞᱟᱛᱮ ᱠᱳᱞᱠᱟᱛᱟ ᱨᱮᱱ ᱦᱚᱲ ᱠᱚ ᱥᱟᱨᱦᱟᱣ ᱪᱟᱞ ᱟᱠᱟᱫ ᱠᱚᱣᱟᱭ, ᱥᱟᱶᱛᱮ ᱟᱭᱟᱜ ᱴᱩᱭᱤᱴ ᱛᱟᱞᱟᱛᱮ ᱚᱞ ᱠᱟᱫᱟ ᱡᱮ ᱡᱟᱦᱟᱸ ᱛᱤᱱᱟᱹᱜ ᱜᱮ ᱱᱟᱯᱷᱨᱟᱛ ᱟᱨ ᱦᱤᱝᱥᱟ ᱨᱟᱡᱽᱱᱤᱛᱤᱠ ᱥᱮ ᱥᱚᱵ ᱠᱚᱭ ᱯᱟᱨᱮᱥᱟᱱ ᱦᱮ, ᱱᱚᱝᱠᱟᱱᱟᱜ ᱟᱹᱰᱤ ᱜᱟᱱ ᱠᱟᱛᱷᱟ ᱢᱮᱱ ᱠᱟᱜ ᱟᱭᱟᱜ ᱴᱩᱭᱤᱴ ᱛᱟᱞᱟᱛᱮ, ᱱᱚᱝᱠᱟᱱᱟᱜ ᱟᱹᱰᱤ ᱜᱟᱱ ᱠᱟᱛᱷᱟ ᱨᱚᱲ ᱠᱟᱜ, ᱱᱚᱣᱟ ᱥᱟᱨᱦᱟᱣ ᱪᱟᱞ ᱟᱠᱟᱫ ᱠᱚᱣᱟᱭ ᱠᱳᱞᱠᱟᱛᱟ ᱨᱮᱱ ᱡᱟᱦᱟᱸ ᱛᱤᱱᱟᱹᱜ ᱜᱮ ᱦᱚᱲ ᱡᱟᱦᱟᱸ ᱫᱚ ᱴᱤᱮᱢᱥᱤ ᱵᱷᱳᱴ ᱠᱚ ᱮᱢ ᱠᱟᱫᱮᱭᱟ᱾ ᱱᱚᱣᱟ ᱢᱤᱫᱴᱮᱱ ᱟᱹᱰᱤ ᱢᱟᱨᱟᱝ ᱮᱱᱥᱟᱨ ᱠᱟᱱᱟ ᱵᱤᱡᱮᱯᱤ ᱞᱟᱹᱜᱤᱫ᱾ ᱪᱮᱫᱟᱜ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱡᱮᱯᱤ ᱟᱭᱟᱜ ᱞᱮᱠᱟᱛᱮ ᱨᱚᱲᱮᱫ ᱠᱟᱱᱟᱭ, ᱢᱮᱱᱠᱷᱟᱱ ᱴᱤᱮᱢᱥᱤ ᱡᱟᱦᱟᱸ ᱞᱮᱠᱟ ᱟᱭᱟᱜ ᱠᱟᱹᱢᱤ ᱦᱚᱨᱟ, ᱥᱚᱵ ᱠᱷᱚᱱ ᱢᱟᱲᱟᱝ ᱨᱮᱧ ᱢᱮᱛᱟᱜ ᱢᱮᱭᱟ ᱞᱚᱫᱚᱢ ᱡᱮ ᱴᱤᱮᱢᱥᱤ ᱡᱟᱦᱟᱸ ᱞᱮᱠᱟ ᱠᱟᱹᱢᱤ ᱤᱫᱤᱭᱮᱫᱟᱭ, ᱧᱮᱞᱚᱜ ᱠᱟᱱᱟ ᱣᱮᱥᱴ ᱵᱮᱝᱜᱚᱞ ᱨᱮ ᱚᱱᱠᱟᱱᱟᱜ ᱠᱟᱹᱢᱤ ᱦᱚᱨᱟ ᱛᱩᱞᱩᱡ ᱛᱮᱜᱮ ᱧᱮᱞᱚᱜ ᱠᱟᱱᱟ ᱡᱮ ᱢᱤᱢᱤᱫ ᱠᱟᱛᱮ ᱵᱤᱫᱷᱟᱱ ᱥᱚᱵᱷᱟ ᱦᱩᱭᱮᱱ ᱭᱟ ᱯᱷᱤᱨ ᱴᱤᱮᱢᱥᱤ ᱵᱷᱳᱴ ᱦᱩᱭᱮᱱ, ᱱᱚᱣᱟ ᱠᱚᱨᱮ ᱢᱤᱢᱤᱫ ᱠᱟᱛᱮ ᱟᱭᱟᱜ ᱡᱟᱦᱟᱸ ᱡᱤᱛᱠᱟᱹᱨ ᱨᱮᱭᱟᱜ ᱡᱟᱦᱟᱸ ᱞᱟᱦᱟᱱᱛᱤ ᱨᱮᱱᱟᱜ ᱡᱟᱦᱟᱸ ᱡᱟᱸᱜᱟ ᱢᱮᱱᱟᱜ ᱠᱟᱫᱟ, ᱚᱱᱟ ᱞᱟᱦᱟ ᱪᱟᱞᱟᱜ ᱠᱟᱱᱟ᱾ ᱚᱱᱟ ᱠᱟᱛᱮ ᱢᱤᱢᱤᱫ ᱠᱟᱛᱮ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ, ᱡᱟᱦᱟᱸ ᱛᱤᱱᱟᱹᱜ ᱜᱮ ᱡᱟᱦᱟᱸ ᱤᱞᱮᱠᱥᱚᱱ ᱠᱚ ᱢᱮᱱᱟᱜ ᱠᱟᱫᱟ, ᱥᱟᱱᱟᱢ ᱨᱮ ᱱᱩᱭ ᱡᱤᱛᱠᱟᱹᱨᱚᱜ ᱠᱟᱱᱟᱭ, ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱛᱚ ᱱᱚᱣᱟ ᱠᱚ ᱠᱟᱛᱷᱟ ᱤᱫᱤ ᱠᱟᱛᱮ, ᱱᱚᱣᱟ ᱠᱚ ᱵᱟᱲᱟᱭ ᱠᱟᱛᱮ ᱱᱚᱣᱟ ᱵᱟᱲᱟᱭ ᱠᱟᱱᱟ ᱡᱮ ᱱᱤᱭᱟᱹ ᱫᱚ ᱡᱟᱦᱟᱸ ᱞᱮᱠᱟ ᱴᱤᱮᱢᱥᱤ ᱡᱤᱛᱠᱟᱹᱨ ᱮᱱᱟᱭ, ᱛᱚ ᱱᱚᱣᱟ ᱫᱚ ᱡᱟᱦᱟᱸ ᱞᱮᱠᱟ ᱵᱤᱡᱮᱯᱤ ᱟᱜ ᱱᱟᱥᱮᱭᱟᱜ ᱴᱷᱟᱶ ᱵᱟᱹᱱᱩᱜ ᱠᱟᱫᱟ, ᱯᱮᱭᱟ ᱵᱷᱳᱴ, ᱯᱮᱭᱟ ᱥᱤᱴ ᱮ ᱧᱟᱢ ᱠᱟᱫᱟᱭ᱾ ᱱᱚᱣᱟ ᱠᱚᱨᱮ ᱦᱚᱸ ᱧᱮᱞ ᱧᱟᱢᱚᱜ ᱠᱟᱱᱟ ᱡᱮ ᱡᱟᱦᱟᱸ ᱛᱤᱱᱟᱹᱜ ᱜᱮ ᱦᱚᱲ ᱱᱤᱛᱚᱜ ᱢᱮᱱᱟᱜ ᱠᱟᱜ ᱠᱚᱣᱟ ᱣᱮᱥᱴ ᱵᱮᱝᱜᱚᱞ ᱨᱮᱱ, ᱩᱱᱠᱩ 100% ᱫᱚ ᱠᱞᱤᱭᱟᱨᱚᱜ ᱠᱟᱱᱟ ᱡᱮ ᱴᱤᱮᱢᱥᱤ ᱜᱮ ᱠᱚ ᱚᱠᱚᱭ ᱠᱟᱱᱟ ᱠᱚ᱾ ᱮᱠᱟᱞ, ᱵᱟᱵᱤ, ᱦᱚᱸᱜᱼᱚᱭ ᱱᱚᱰᱮ ᱡᱟᱦᱟᱸ ᱞᱮᱠᱟ ᱵᱤᱡᱮᱯᱤᱭᱟᱜ ᱥᱤᱴ ᱥᱚᱝᱠᱷᱟ ᱠᱚᱢ ᱟᱠᱟᱱᱟ, ᱩᱱᱠᱩᱣᱟᱜ ᱵᱷᱳᱴᱤᱝ ᱯᱟᱨᱥᱮᱱᱴᱮᱡᱽ ᱠᱚᱢ ᱟᱠᱟᱱᱟ, ᱴᱷᱤᱠ ᱤᱱᱠᱟᱹ ᱜᱮ ᱱᱚᱣᱟ ᱯᱩᱨᱚᱥᱚᱵᱷᱟ ᱵᱷᱳᱴ ᱨᱮ, ᱢᱮᱱᱫᱚ ᱱᱚᱣᱟ ᱞᱟᱦᱟ ᱧᱮᱞ ᱟᱠᱟᱱᱟ ᱵᱤᱫᱷᱟᱱ ᱥᱚᱵᱷᱟ ᱵᱷᱳᱴ ᱨᱮ ᱡᱟᱦᱟᱸ ᱞᱮᱠᱟ ᱵᱟᱢ ᱥᱩᱱᱱᱚ, ᱵᱤᱫᱷᱟᱱ ᱥᱚᱵᱷᱟ ᱧᱮᱞ ᱟᱠᱟᱱᱟ ᱵᱟᱢ ᱥᱩᱱᱱᱚ, ᱢᱤᱫᱴᱟᱝ ᱦᱚᱸ ᱵᱟᱢ ᱯᱷᱨᱚᱱᱴ ᱥᱤᱴ ᱵᱟᱹᱱᱩᱜ ᱟᱠᱟᱫᱟ᱾ ᱚᱱᱟ ᱛᱟᱭᱚᱢ ᱧᱮᱞ ᱟᱠᱟᱱᱟ ᱵᱟᱭ ᱤᱞᱮᱠᱥᱚᱱ ᱨᱮᱦᱚᱸ ᱥᱤᱴ ᱛᱚ ᱵᱟᱝ ᱠᱚ ᱧᱟᱢ ᱟᱠᱟᱫᱟ, ᱢᱮᱱᱠᱷᱟᱱ ᱵᱷᱳᱴᱤᱝ ᱱᱟᱥᱮᱱᱟᱜ ᱡᱟᱹᱥᱛᱤ ᱠᱚ ᱧᱟᱢ ᱞᱮᱫᱟ᱾ ᱟᱨ ᱱᱚᱣᱟ ᱯᱩᱨᱚᱥᱚᱵᱷᱟ ᱵᱷᱳᱴ ᱨᱮ ᱡᱩᱫᱤ ᱧᱮᱞ ᱦᱩᱭᱩᱜᱼᱟ, ᱠᱳᱞᱠᱟᱛᱟ ᱯᱩᱨᱚᱥᱚᱵᱷᱟ ᱵᱷᱳᱴ ᱨᱮ ᱯᱟᱨᱥᱮᱱᱴᱮᱡᱽ ᱞᱮᱠᱟᱛᱮ ᱫᱚᱥᱟᱨ ᱴᱷᱟᱶ ᱠᱚ ᱦᱟᱢᱮᱴ ᱟᱠᱟᱫᱟ ᱥᱤᱯᱤᱮᱢ᱾ ᱮᱱᱛᱮ ᱠᱷᱟᱱ ᱥᱤᱯᱤᱮᱢ ᱠᱤ ᱫᱚᱦᱲᱟ ᱜᱟᱲ ᱛᱮ ᱟᱨᱦᱚᱸ ᱟᱠᱚ ᱡᱟᱦᱟᱸ ᱠᱚ ᱟᱫ ᱟᱠᱟᱫ ᱛᱟᱠᱚ ᱦᱟᱥᱟ, ᱚᱱᱟ ᱠᱚᱠᱚ ᱨᱩᱣᱟᱹᱲ ᱟᱹᱜᱩ ᱫᱟᱲᱮᱭᱟᱜ ᱠᱟᱱᱟ ᱥᱮ ᱠᱚ ᱨᱩᱣᱟᱹᱲ ᱟᱹᱜᱩ ᱫᱟᱲᱮᱭᱟᱜᱼᱟ? ᱱᱚᱣᱟ ᱵᱟᱵᱚᱫ ᱛᱮᱦᱚᱸ ᱤᱧ ᱟᱢ ᱴᱷᱮᱱ ᱛᱮᱞᱟᱧ ᱦᱟᱛᱟᱣᱟ, ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱢᱮ᱾ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱱᱚᱣᱟ ᱫᱚᱨᱵᱟᱨ ᱟᱠᱷᱲᱟ ᱨᱮ ᱡᱟᱦᱟᱸ ᱠᱳᱞᱠᱟᱛᱟ ᱢᱤᱭᱩᱱᱤᱥᱤᱯᱟᱞᱤᱴᱤ ᱤᱞᱮᱠᱥᱚᱱ ᱦᱩᱭᱮᱱᱟ, ᱚᱱᱟ ᱵᱟᱪᱷᱱᱟᱣ ᱨᱮᱱᱟᱜ ᱚᱨᱡᱚ ᱨᱮ ᱧᱮᱞ ᱟᱠᱟᱱᱟ ᱴᱤᱮᱢᱥᱤ ᱨᱮᱠᱚᱨᱰ ᱦᱟᱨ ᱛᱮ ᱡᱤᱛᱠᱟᱹᱨ ᱟᱠᱟᱱᱟ᱾ ᱟᱨ ᱱᱚᱣᱟ ᱡᱤᱛᱠᱟᱹᱨ ᱨᱮ ᱵᱤᱡᱮᱯᱤ ᱦᱚᱸ ᱵᱟᱹᱭ ᱵᱟᱹᱭ ᱛᱮ ᱛᱟᱭᱚᱢ ᱥᱮᱫ ᱮ ᱯᱟᱹᱪᱷᱟᱹᱣ ᱟᱠᱟᱱᱟ, ᱢᱮᱱᱫᱚ ᱟᱭᱟᱜ ᱥᱤᱴ ᱨᱮᱱᱟᱜ ᱞᱮᱠᱷᱟ ᱦᱚᱸ ᱠᱚᱢ ᱟᱠᱟᱱ ᱛᱟᱭᱟ, ᱯᱟᱨᱥᱮᱱᱴᱮᱡᱽ ᱦᱚᱸ ᱠᱚᱢ ᱟᱠᱟᱱᱟ᱾ ᱟᱨ ᱱᱟᱛᱮ ᱧᱮᱞ ᱟᱠᱟᱱᱟ ᱡᱮᱞᱮᱠᱟ ᱥᱤᱯᱤᱮᱢ ᱟᱜ ᱱᱩᱭᱟᱜ ᱯᱟᱨᱥᱮᱱᱴᱮᱡᱽ ᱵᱟᱹᱲᱛᱤ ᱤᱫᱤ ᱟᱠᱟᱱᱟ᱾ ᱟᱨ ᱱᱚᱣᱟ ᱵᱟᱵᱚᱫ ᱛᱮᱵᱚᱱ ᱜᱟᱞᱢᱟᱨᱟᱣ ᱤᱫᱤᱭᱮᱫ ᱛᱟᱦᱮᱸᱫ᱾ ᱟᱨ ᱱᱤᱛ ᱟᱵᱚ ᱥᱟᱞᱟᱜ ᱜᱟᱞᱢᱟᱨᱟᱣ ᱞᱟᱹᱜᱤᱫ ᱱᱚᱰᱮ ᱥᱚᱦᱚᱨ ᱥᱮᱴᱮᱨ ᱟᱠᱟᱱᱟᱭ ᱴᱨᱟᱭᱤᱵᱽ ᱴᱤᱵᱷᱤ ᱨᱮᱱ ᱜᱮ ᱨᱤᱯᱳᱨᱴᱟᱨ ᱯᱟᱯᱩᱞ ᱢᱩᱨᱢᱩ, ᱩᱱᱤ ᱥᱟᱞᱟᱜ ᱵᱚᱱ ᱨᱚᱯᱚᱲᱟ᱾ ᱯᱟᱯᱩᱞ, ᱮᱱᱛᱮ ᱠᱷᱟᱱ ᱟᱢ ᱴᱷᱮᱱ ᱱᱚᱣᱟ ᱠᱩᱠᱞᱤ ᱛᱟᱦᱮᱱᱟ, ᱡᱟᱦᱟᱸ ᱞᱮᱠᱟ ᱥᱤᱯᱤᱮᱢ ᱟᱜ ᱯᱟᱨᱥᱮᱱᱴᱮᱡᱽ, ᱵᱷᱳᱴᱤᱝ ᱯᱟᱨᱥᱮᱱᱴᱮᱡᱽ ᱵᱟᱹᱲᱛᱤ ᱪᱟᱞᱟᱜ ᱠᱟᱱᱟ, ᱮᱱᱛᱮ ᱠᱷᱟᱱ ᱫᱟᱨᱟᱭ ᱠᱟᱱ ᱫᱤᱱ ᱨᱮ ᱥᱮ ᱫᱟᱨᱟᱭ ᱠᱟᱱ ᱯᱩᱨᱚᱥᱚᱵᱷᱟ ᱨᱮᱱᱟᱜ ᱡᱟᱦᱟᱸ ᱵᱷᱳᱴ ᱠᱚ ᱢᱮᱱᱟᱜ ᱟᱠᱟᱫᱟ, ᱚᱱᱟ ᱨᱮ ᱛᱤᱱᱟᱹᱜ ᱜᱟᱱ ᱴᱤᱮᱢᱥᱤ ᱯᱟᱨᱴᱤ ᱚᱠᱥᱤᱡᱮᱱ ᱮ ᱧᱟᱢᱟ ᱥᱮ ᱟᱠᱚ ᱡᱟᱦᱟᱸ ᱠᱚ ᱟᱫ ᱟᱠᱟᱫ ᱛᱟᱠᱚ ᱚᱛ ᱦᱟᱥᱟ ᱱᱚᱣᱟ ᱳᱭᱮᱥᱴ ᱵᱮᱝᱜᱚᱞ ᱨᱮ, ᱚᱱᱟ ᱟᱨᱡᱟᱣ ᱞᱟᱹᱜᱤᱫ ᱛᱮ ᱟᱨ ᱛᱤᱱᱟᱹᱜ ᱜᱟᱱ ᱚᱠᱛᱚ ᱞᱟᱜᱟᱣ ᱠᱚᱜᱼᱟ? ᱮᱠᱟᱞ ᱜᱮ ᱞᱚᱫᱚᱢ, ᱡᱟᱦᱟᱸ ᱠᱩᱠᱞᱤᱢ ᱫᱚᱦᱚ ᱠᱮᱫ, ᱱᱚᱣᱟ ᱫᱚ ᱥᱟᱹᱨᱤᱜᱮ ᱡᱟᱦᱟᱸ ᱠᱳᱞᱠᱟᱛᱟ ᱨᱮᱭᱟᱜ ᱠᱚᱨᱯᱳᱨᱮᱥᱚᱱ ᱮᱨᱤᱭᱟ ᱨᱮ ᱡᱟᱦᱟᱸ ᱵᱟᱪᱷᱱᱟᱣ ᱦᱩᱭᱮᱱ, ᱠᱳᱞᱠᱟᱛᱟ ᱢᱤᱭᱩᱱᱤᱥᱤᱯᱟᱞ ᱠᱚᱨᱯᱳᱨᱮᱥᱚᱱ ᱨᱮ ᱡᱟᱦᱟᱸ 144ᱴᱤ ᱣᱟᱨᱰ ᱨᱮ ᱡᱟᱦᱟᱸ ᱵᱟᱪᱷᱱᱟᱣ ᱦᱩᱭᱮᱱ, ᱱᱚᱣᱟ ᱵᱟᱪᱷᱱᱟᱣ ᱨᱮᱭᱟᱜ ᱚᱨᱡᱚ ᱡᱩᱫᱤ ᱧᱮᱞ ᱞᱮᱠᱷᱟᱱ, ᱱᱚᱣᱟ ᱚᱨᱡᱚ ᱛᱟᱞᱟᱛᱮ ᱠᱤᱱᱛᱩ ᱱᱮᱥ ᱢᱤᱫᱴᱟᱝ ᱮᱢᱚᱱ ᱢᱤᱫᱴᱟᱝ ᱵᱷᱳᱴ ᱦᱩᱭᱱᱟ, ᱱᱚᱣᱟ ᱵᱷᱳᱴ ᱠᱤᱱᱛᱩ ᱢᱤᱫᱴᱟᱝ ᱨᱮᱠᱚᱨᱰ ᱥᱨᱤᱥᱴᱤ ᱠᱚᱨᱮ, ᱡᱟᱦᱟᱸ ᱫᱚ ᱛᱨᱤᱱᱢᱩᱞ ᱨᱟᱡᱽᱟᱹᱨᱤ ᱫᱚᱞ, ᱡᱟᱦᱟᱸ ᱫᱚ ᱯᱩᱭᱞᱩ ᱫᱷᱟᱣ 114 ᱜᱚᱴᱟᱝ ᱨᱮ ᱡᱤᱛᱠᱟᱹᱨ ᱞᱮᱱᱟ, ᱱᱮᱥ ᱚᱱᱟ ᱨᱮᱭᱟᱜ ᱞᱮᱠᱷᱟ ᱵᱟᱹᱲᱛᱤᱭᱮᱱ ᱛᱟᱭᱟ, ᱞᱟᱹᱭ ᱜᱟᱱᱚᱜᱼᱟ 135 ᱨᱮ ᱥᱮᱴᱮᱨ ᱮᱱᱟ, ᱡᱩᱫᱤᱭᱳ 134 ᱨᱮ ᱡᱤᱛᱟᱹᱣ ᱟᱠᱟᱱᱟ, ᱛᱚᱵᱮ ᱡᱟᱦᱟᱸᱭ ᱤᱱᱰᱤᱯᱮᱱᱰᱮᱱᱥ ᱠᱮᱱᱰᱤᱰᱮᱴ ᱯᱮ ᱦᱚᱲ ᱠᱚ ᱡᱤᱛᱠᱟᱹᱨ ᱟᱠᱟᱱ, ᱱᱚᱰᱮ ᱢᱤᱫ ᱦᱚᱲ ᱠᱤᱱᱛᱩ ᱟᱭᱟᱜ ᱡᱚᱠᱷᱚᱱ ᱩᱭᱤᱱ ᱮᱱᱟᱭ, ᱡᱟᱦᱟᱸ ᱚᱠᱛᱚ ᱨᱮ ᱡᱤᱛᱠᱟᱹᱨ ᱮᱱᱟ, ᱩᱱ ᱚᱠᱛᱚ ᱜᱮ ᱞᱟᱹᱭ ᱠᱮᱜᱼᱟ ᱱᱩᱭ ᱫᱚ ᱴᱤᱮᱢᱥᱤ ᱨᱮᱜᱮ ᱪᱟᱞᱟᱜᱼᱟ᱾ ᱚᱱᱟ ᱦᱚᱛᱮᱡ ᱛᱮ ᱱᱤᱛᱚᱜ ᱞᱟᱹᱭ ᱜᱟᱱᱚᱜᱼᱟ 35ᱴᱤ ᱨᱮᱜᱮ ᱛᱨᱤᱱᱢᱩᱞ ᱨᱟᱡᱽᱟᱹᱨᱤ ᱫᱚᱞ ᱠᱚ ᱡᱤᱛᱠᱟᱹᱨ ᱟᱠᱟᱱᱟ᱾ ᱛᱚᱵᱮ ᱱᱚᱣᱟ ᱵᱟᱪᱷᱱᱟᱣ ᱛᱟᱞᱟᱛᱮ ᱠᱤᱱᱛᱩ ᱢᱤᱫᱴᱟᱝ ᱨᱮᱠᱚᱨᱰ ᱥᱨᱤᱥᱴᱤ ᱠᱚᱨᱟ ᱱᱚᱣᱟ ᱦᱚᱸ, ᱡᱟᱦᱟᱸ ᱫᱚ ᱵᱤᱡᱮᱯᱤᱭᱟᱜ ᱠᱤᱱᱛᱩ ᱢᱟᱨᱡᱤᱱ, ᱟᱠᱚᱣᱟᱜ ᱵᱷᱳᱴ ᱨᱮᱭᱟᱜ ᱞᱮᱠᱷᱟ ᱡᱟᱦᱟᱸ ᱯᱟᱨᱥᱮᱱᱴᱮᱡᱽ ᱢᱮᱱᱟᱜ ᱛᱟᱠᱚ, ᱱᱚᱣᱟ ᱫᱚ ᱠᱤᱱᱛᱩ ᱟᱹᱰᱤ ᱜᱮ ᱞᱟᱛᱟᱨ ᱟᱠᱟᱱᱟ᱾ ᱪᱮᱫᱟᱜ ᱥᱮ ᱱᱤᱛᱚᱜ ᱧᱮᱞ ᱞᱮᱠᱷᱟᱱ 64ᱴᱤ ᱥᱤᱴ ᱨᱮ ᱡᱩᱫᱤᱭᱳ ᱥᱤᱯᱤᱮᱢ, ᱢᱮᱱᱫᱚ ᱵᱟᱢᱯᱷᱨᱚᱱᱴ ᱫᱚᱞ ᱡᱩᱫᱤᱭᱳ ᱵᱟᱨᱭᱟ ᱥᱤᱴ ᱨᱮᱜᱮ ᱠᱚ ᱡᱤᱛᱠᱟᱹᱨ ᱟᱠᱟᱱᱟ, ᱱᱩᱠᱩ ᱠᱤᱱᱛᱩ ᱧᱮᱞ ᱞᱮᱠᱷᱟᱱ ᱱᱩᱠᱩᱣᱟᱜ ᱚᱱᱟ 64ᱴᱤ ᱥᱤᱴ ᱨᱮ ᱠᱤᱱᱛᱩ ᱱᱩᱠᱩ ᱥᱮᱠᱮᱱᱰ ᱯᱚᱡᱤᱥᱚᱱ ᱨᱮᱠᱚ ᱦᱮᱡ ᱟᱠᱟᱱᱟ᱾ ᱪᱮᱫᱟᱜ ᱥᱮ ᱱᱚᱣᱟ ᱵᱷᱳᱴ ᱚᱠᱟ ᱠᱷᱚᱱ ᱦᱮᱡ ᱮᱱᱟ? ᱡᱟᱦᱟᱸ ᱫᱚ ᱯᱩᱭᱞᱩ ᱨᱮ ᱡᱟᱦᱟᱸ ᱵᱟᱢᱯᱷᱨᱚᱱᱴᱟᱜ ᱡᱟᱦᱟᱸ ᱵᱷᱳᱴ ᱠᱚ ᱛᱟᱦᱮᱸ ᱠᱟᱱᱟ, ᱠᱚᱝᱜᱨᱮᱥ ᱨᱮ ᱡᱟᱦᱟᱸ ᱵᱷᱳᱴ ᱠᱚ ᱛᱟᱦᱮᱸ ᱠᱟᱱᱟ, ᱚᱱᱟ ᱠᱤᱱᱛᱩ ᱟᱹᱰᱤ ᱜᱟᱱ ᱜᱮ ᱵᱤᱡᱮᱯᱤ ᱨᱮ ᱪᱟᱞᱟᱣ ᱞᱮᱱᱟ᱾ ᱥᱩᱛᱚᱨᱟᱝ ᱱᱚᱣᱟ ᱵᱷᱳᱴ ᱛᱟᱞᱟᱛᱮ ᱵᱤᱡᱮᱯᱤᱭᱟᱜ ᱵᱷᱳᱴ ᱠᱤᱱᱛᱩ ᱠᱚᱢ ᱮᱱᱟ, ᱢᱮᱱᱫᱚ ᱡᱟᱦᱟᱸ ᱵᱟᱢᱯᱷᱨᱚᱱᱴ ᱨᱮᱱ ᱡᱟᱦᱟᱸ ᱛᱤᱱᱟᱹᱜ ᱜᱮ ᱵᱷᱳᱴᱟᱨᱥ ᱠᱚᱠᱚ ᱛᱟᱦᱮᱸ ᱠᱟᱱᱟ, ᱱᱩᱠᱩ ᱠᱤᱱᱛᱩ ᱟᱵᱟᱨ ᱟᱠᱚᱣᱟᱜ ᱫᱚᱞ ᱨᱮᱠᱚ ᱦᱮᱡ ᱨᱩᱣᱟᱹᱲ ᱮᱱᱟ᱾ ᱚᱱᱟ ᱦᱚᱛᱮᱡ ᱛᱮᱜᱮ ᱯᱟᱞᱮᱱ ᱱᱚᱝᱠᱟ ᱚᱨᱡᱚ ᱫᱚ ᱧᱮᱞ ᱮᱱᱟ, ᱡᱟᱦᱟᱸ ᱫᱚ 64ᱴᱤ ᱥᱤᱴ ᱨᱮ ᱟᱨᱦᱚᱸ ᱠᱚ ᱧᱮᱞ ᱮᱱᱟ ᱡᱮ ᱵᱟᱢᱯᱷᱨᱚᱱᱴ ᱫᱚᱞ ᱜᱮ ᱢᱟᱱᱮ ᱥᱮᱠᱮᱱᱰ ᱯᱚᱡᱤᱥᱚᱱ ᱨᱮᱠᱚ ᱦᱮᱡ ᱮᱱᱟ᱾ ᱛᱚᱵᱮ ᱱᱚᱣᱟ ᱵᱟᱪᱷᱱᱟᱣ ᱛᱟᱞᱟᱛᱮ ᱯᱚᱥᱪᱤᱢ ᱵᱟᱝᱞᱟ ᱨᱮ ᱡᱮ ᱦᱟᱯᱮᱱ ᱫᱤᱱ ᱨᱮ ᱡᱮ ᱟᱨᱦᱚᱸ ᱯᱳᱣᱨᱚᱥᱚᱵᱷᱟ ᱨᱮ ᱡᱮ ᱤᱞᱮᱠᱥᱚᱱ ᱢᱮᱱᱟᱜ, ᱱᱚᱣᱟ ᱤᱞᱮᱠᱥᱚᱱ ᱨᱮ ᱩᱱᱠᱩᱣᱟᱜ ᱚᱨᱡᱚ ᱚᱠᱟ ᱞᱮᱠᱟ ᱦᱤᱡᱩᱜᱼᱟ, ᱚᱱᱟ ᱫᱚ ᱱᱤᱛ ᱦᱟᱹᱵᱤᱡ ᱛᱮ ᱵᱟᱝ ᱞᱟᱹᱭᱚᱜ ᱠᱟᱱᱟ᱾ ᱛᱚᱵᱮ ᱚᱨᱡᱚ ᱫᱚ ᱱᱟᱥᱮ ᱜᱟᱱ ᱯᱟᱞᱮᱱ, ᱪᱮᱫᱟᱜ ᱥᱮ ᱱᱤᱛᱚᱜ ᱚᱠᱥᱤᱡᱮᱱ ᱠᱚ ᱧᱟᱢ ᱟᱠᱟᱫ ᱜᱮᱭᱟ ᱟᱹᱰᱤ ᱜᱟᱱ᱾ ᱡᱟᱦᱟᱸ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱵᱚᱱ ᱞᱟᱹᱭ ᱞᱮᱠᱷᱟᱱ, ᱡᱟᱦᱟᱸ ᱫᱚ ᱠᱚᱝᱜᱨᱮᱥ ᱟᱨ ᱥᱤᱯᱤᱮᱢ ᱥᱩᱱᱱᱚ, ᱠᱤᱱᱛᱩ ᱩᱱᱠᱤᱱᱟᱜ ᱚᱨᱡᱚ ᱧᱮᱞ ᱞᱮᱠᱷᱟᱱ ᱮᱠᱫᱚᱢ ᱥᱩᱱᱱᱚ, ᱯᱷᱚᱞᱟᱯᱷᱚᱞ ᱡᱤᱨᱳ ᱵᱤᱫᱷᱟᱱ ᱥᱚᱵᱷᱟ ᱨᱮ᱾ ᱟᱨ ᱚᱱᱟ ᱞᱮᱠᱟᱛᱮ ᱧᱮᱞ ᱞᱮᱠᱷᱟᱱ ᱢᱤᱭᱩᱱᱤᱥᱤᱯᱟᱞ ᱤᱞᱮᱠᱥᱚᱱ ᱨᱮ ᱠᱤᱱᱛᱩ ᱠᱤᱪᱷᱩ ᱜᱟᱱ ᱢᱟᱱᱮ ᱨᱚᱲ ᱨᱮᱭᱟᱜ ᱫᱟᱣ ᱮ ᱧᱟᱢ ᱠᱮᱫᱟ, ᱵᱟᱝᱢᱟ ᱟᱨᱦᱚᱸ ᱢᱤᱫᱴᱟᱝ ᱱᱟᱣᱟ ᱛᱮ ᱞᱟᱹᱲᱦᱟᱹᱭ ᱨᱮᱭᱟᱜ ᱥᱮ ᱱᱟᱣᱟ ᱟᱨᱦᱚᱸ ᱵᱤᱫᱷᱟᱱ ᱥᱚᱵᱷᱟ ᱵᱟᱪᱷᱱᱟᱣ ᱥᱮ ᱞᱳᱠ ᱥᱚᱵᱷᱟ ᱵᱟᱪᱷᱱᱟᱣ ᱥᱮ ᱱᱟᱣᱟ ᱛᱮ ᱨᱤᱥᱮᱱᱴᱞᱤ ᱡᱟᱦᱟᱸ ᱯᱳᱣᱨᱚᱥᱚᱵᱷᱟ ᱨᱮᱭᱟᱜ ᱵᱟᱪᱷᱱᱟᱣ ᱠᱚ ᱢᱮᱱᱟᱜᱼᱟ, ᱱᱚᱣᱟ ᱵᱟᱪᱷᱱᱟᱣ ᱨᱮ ᱠᱤᱱᱛᱩ ᱢᱤᱫᱴᱟᱝ ᱱᱟᱣᱟ ᱛᱮ ᱞᱟᱹᱲᱦᱟᱹᱭ ᱨᱮᱭᱟᱜ ᱚᱠᱥᱤᱡᱮᱱ ᱮ ᱧᱟᱢ ᱠᱮᱫᱟ᱾ ᱮᱠᱟᱞ ᱚᱠᱥᱤᱡᱮᱱ ᱮ ᱧᱟᱢ ᱠᱮᱫᱟ᱾ ᱟᱨ ᱚᱱᱟ ᱥᱟᱶ ᱥᱟᱶᱛᱮ ᱯᱟᱯᱩᱞ ᱡᱩᱫᱤ ᱧᱮᱞ ᱦᱩᱭᱩᱜᱼᱟ, ᱡᱟᱦᱟᱸ 10 ᱱᱟᱢᱵᱟᱨ ᱣᱟᱨᱰ ᱠᱟᱱᱟ, ᱱᱚᱣᱟ 10 ᱱᱟᱢᱵᱟᱨ ᱣᱟᱨᱰ ᱡᱟᱦᱟᱸ ᱫᱚ ᱵᱟᱢᱟᱜ ᱫᱩᱨᱜᱚ ᱠᱚ ᱢᱮᱱ ᱮᱫᱟ, ᱥᱮ ᱚᱸᱰᱮ ᱜᱷᱟᱹᱴᱤ ᱠᱟᱱ ᱛᱟᱭᱟ, ᱚᱱᱮ ᱚᱱᱟ ᱜᱷᱟᱹᱴᱤ ᱨᱮ ᱯᱳᱭᱞᱳ ᱫᱷᱟᱣ ᱞᱮᱯᱷᱴ ᱠᱚ ᱦᱟᱨᱟᱣ ᱮᱱᱟ᱾ ᱱᱚᱣᱟ ᱚᱠᱟ ᱞᱮᱠᱟᱛᱮ ᱯᱟᱵᱽᱞᱤᱠ ᱠᱚ ᱧᱮᱞ ᱮᱫᱟ, ᱵᱟᱢ ᱚᱠᱟ ᱞᱮᱠᱟ ᱱᱚᱣᱟᱭ ᱠᱮᱭᱟᱨᱟᱜ ᱠᱟᱱᱟ ᱥᱮ ᱵᱟᱭ ᱠᱮᱭᱟᱨᱟᱜ ᱠᱟᱱᱟ, ᱥᱮ ᱴᱤᱮᱢᱥᱤ ᱱᱚᱣᱟ ᱡᱤᱛᱠᱟᱹᱨ ᱛᱤᱱᱟᱹᱜ ᱢᱟᱨᱟᱝ ᱡᱤᱛᱠᱟᱹᱨ ᱟᱡ ᱮ ᱢᱚᱱᱮᱭᱮᱫ ᱛᱟᱭᱟ? ᱫᱮᱠᱷᱚ, ᱮᱠᱫᱚᱢ ᱱᱚᱣᱟ ᱫᱚ 10 ᱱᱚᱢᱵᱚᱨ ᱣᱟᱨᱰ, ᱡᱟᱦᱟᱸ ᱫᱚ ᱠᱳᱞᱠᱟᱛᱟ ᱨᱮᱭᱟᱜ 10 ᱱᱚᱢᱵᱚᱨ ᱣᱟᱨᱰ ᱧᱮᱞ ᱞᱮᱠᱷᱟᱱ ᱱᱚᱣᱟ ᱫᱚ 1957 ᱠᱷᱚᱱ ᱵᱚᱨᱟᱵᱚᱨ ᱜᱮ ᱱᱚᱣᱟ ᱫᱚ ᱠᱤᱱᱛᱩ ᱡᱟᱦᱟᱸ ᱛᱤᱱᱟᱹᱜ ᱥᱟᱥᱚᱠ ᱫᱚᱞ ᱱᱤᱛᱚᱜ ᱵᱚᱨᱛᱚᱢᱟᱱ ᱨᱮ ᱡᱟᱦᱟᱸᱭ ᱢᱮᱱᱟᱭᱟ, ᱨᱟᱱᱤᱝ ᱨᱮ ᱡᱟᱦᱟᱸᱭ ᱢᱮᱱᱟᱭᱟ, ᱱᱩᱭ ᱠᱤᱱᱛᱩ ᱱᱤᱛ ᱦᱟᱹᱵᱤᱡ ᱛᱮ ᱚᱱᱟ 10 ᱱᱚᱢᱵᱚᱨ ᱣᱟᱨᱰ ᱨᱮ ᱵᱟᱝ ᱮ ᱡᱤᱛᱠᱟᱹᱨ ᱫᱟᱲᱮ ᱟᱠᱟᱫᱟ᱾ 1957 ᱠᱷᱚᱱ ᱱᱤᱛ ᱦᱟᱹᱵᱤᱡ ᱛᱮ ᱚᱱᱟ ᱫᱚ ᱵᱟᱢᱯᱷᱨᱚᱱᱴᱟᱜ ᱫᱚᱠᱷᱚᱞ ᱨᱮᱜᱮ ᱛᱟᱦᱮᱸ ᱠᱟᱱᱟ᱾ ᱡᱩᱫᱤᱭᱳ ᱯᱚᱥᱪᱤᱢ ᱵᱟᱝᱞᱟ ᱨᱮᱭᱟᱜ ᱯᱟᱞᱟ 2011 ᱨᱮ ᱵᱚᱫᱚᱞ ᱟᱠᱟᱱ ᱨᱮᱦᱚᱸ, 10 ᱱᱚᱢᱵᱚᱨ ᱣᱟᱨᱰ ᱨᱮᱭᱟᱜ ᱯᱟᱞᱟ ᱫᱚ ᱠᱤᱱᱛᱩ ᱵᱟᱝ ᱵᱚᱫᱚᱞ ᱟᱠᱟᱱ ᱛᱟᱦᱮᱱᱟ᱾ ᱢᱮᱱᱠᱷᱟᱱ ᱱᱤᱭᱟᱹ ᱵᱟᱨ ᱦᱚᱸ ᱨᱮᱠᱚᱨᱰ ᱥᱨᱤᱥᱴᱤ ᱠᱚᱨᱟ ᱚᱱᱟ ᱣᱟᱨᱰ ᱨᱮᱦᱚᱸ ᱠᱤᱱᱛᱩ ᱢᱮᱱᱫᱚ ᱯᱟᱞᱟ ᱵᱚᱫᱚᱞ ᱥᱮ ᱚᱱᱟ ᱣᱟᱨᱰ ᱨᱮᱱ ᱡᱟᱦᱟᱸᱭ ᱫᱟᱭᱵᱷᱟᱨ ᱠᱚ ᱮᱢᱟᱣᱟᱫᱮ ᱛᱟᱦᱮᱱᱟ ᱯᱳᱭᱞᱳ ᱨᱮ, ᱚᱱᱟ ᱠᱤᱱᱛᱩ ᱵᱚᱫᱚᱞ ᱨᱮᱭᱟᱜ ᱪᱤᱛᱟᱹᱨ ᱧᱮᱞ ᱞᱮᱱᱟ᱾ ᱛᱚᱵᱮ ᱚᱱᱟ ᱠᱷᱚᱱ ᱦᱚᱸ ᱠᱤᱱᱛᱩ ᱡᱮᱦᱮᱛᱩ 64ᱴᱤ ᱣᱟᱨᱰ ᱨᱮ, 64ᱴᱤ ᱥᱤᱴ ᱨᱮ ᱵᱟᱢᱯᱷᱨᱚᱱᱴ ᱫᱚᱞ ᱥᱮᱠᱮᱱᱰ ᱯᱚᱡᱤᱥᱚᱱ ᱨᱮ ᱢᱮᱱᱟᱜ ᱠᱚᱣᱟ᱾ ᱚᱱᱟ ᱦᱚᱛᱮᱡ ᱛᱮ ᱟᱯᱥᱳᱥ ᱨᱮᱭᱟᱜ, ᱡᱩᱫᱤᱭᱳ ᱟᱯᱥᱳᱥ ᱦᱩᱭᱩᱜ ᱠᱟᱱ ᱛᱟᱠᱚ ᱜᱮᱭᱟ, 10 ᱱᱟᱢᱵᱟᱨ ᱣᱟᱨᱰ ᱟᱠᱚᱣᱟᱜ ᱡᱟᱦᱟᱸ ᱯᱚᱨᱚᱢᱯᱚᱨᱟᱜᱚᱛᱚ ᱣᱟᱨᱰ ᱱᱤᱛ ᱦᱟᱹᱵᱤᱡ ᱛᱮ ᱡᱟᱦᱟᱸ ᱪᱟᱞᱟᱜ ᱠᱟᱱᱟ, ᱚᱱᱟ ᱣᱟᱨᱰ ᱨᱮ ᱡᱩᱫᱤᱭᱳ ᱟᱠᱚᱣᱟᱜ ᱫᱟᱲᱮ ᱪᱟᱵᱟᱭᱮᱱ ᱨᱮᱦᱚᱸ, ᱟᱠᱚᱣᱟᱜ ᱫᱟᱣ ᱠᱚ ᱟᱫ ᱠᱮᱫ ᱨᱮᱦᱚᱸ, ᱡᱟᱦᱟᱸ 64ᱴᱤ ᱣᱟᱨᱰ ᱨᱮᱭᱟᱜ ᱡᱟᱦᱟᱸ ᱢᱟᱨᱡᱤᱱ, ᱚᱱᱟ ᱦᱚᱛᱮᱡ ᱛᱮ ᱩᱱᱠᱩᱣᱟᱜ ᱯᱷᱤᱜᱟᱨ ᱠᱤᱱᱛᱩ ᱢᱟᱱᱮ ᱨᱚᱲ ᱨᱮᱭᱟᱜ ᱫᱟᱣ ᱥᱮ ᱟᱠᱚᱣᱟᱜ ᱥᱟᱦᱚᱥᱤᱠᱚᱛᱟ ᱵᱟᱹᱲᱛᱤ ᱜᱮᱠᱚ ᱟᱹᱭᱠᱟᱹᱣᱮᱫᱼᱟ᱾ ᱡᱩᱫᱤᱭᱳ 10 ᱱᱟᱢᱵᱟᱨ ᱣᱟᱨᱰ ᱨᱮ ᱟᱠᱚᱨᱮᱱ ᱡᱟᱦᱟᱸ ᱠᱮᱱᱰᱤᱰᱮᱴ ᱮ ᱛᱟᱦᱮᱸ ᱠᱟᱱᱟ, ᱩᱱᱤᱭᱟᱜ ᱠᱤᱱᱛᱩ ᱦᱟᱨ ᱦᱩᱭ ᱟᱠᱟᱱᱟ᱾ ᱛᱚᱵᱮ ᱱᱚᱣᱟ ᱜᱮ ᱯᱳᱭᱞᱳ ᱫᱷᱟᱣ ᱡᱟᱦᱟᱸ ᱫᱚ ᱥᱟᱥᱚᱠ ᱫᱚᱞ 10 ᱱᱟᱢᱵᱟᱨ ᱣᱟᱨᱰ ᱨᱮ ᱡᱤᱛᱠᱟᱹᱨ ᱟᱠᱟᱱᱟ᱾ ᱮᱠᱟᱞ, ᱟᱨ ᱱᱚᱰᱮ ᱟᱨᱦᱚᱸ ᱢᱤᱫᱴᱟᱝ ᱠᱟᱛᱷᱟ, ᱡᱮ ᱦᱚᱸᱜᱼᱚᱭ ᱱᱚᱣᱟ ᱤᱞᱮᱠᱥᱚᱱ ᱨᱮ ᱡᱤᱛᱠᱟᱹᱨ ᱛᱟᱭᱚᱢ ᱢᱚᱢᱚᱛᱟ ᱵᱮᱱᱟᱨᱡᱤ ᱡᱟᱦᱟᱸ ᱞᱮᱠᱟᱭ ᱞᱟᱹᱭ ᱠᱟᱫᱟ, ᱱᱚᱣᱟ ᱜᱚᱱᱚᱛᱚᱱᱛᱨᱚᱣᱟᱜ ᱡᱚᱭ ᱦᱩᱭ ᱠᱟᱱᱟ, ᱢᱟᱹᱱᱢᱤ ᱠᱚᱣᱟᱜ ᱡᱚᱭ ᱦᱩᱭ ᱠᱟᱱᱟ᱾ ᱱᱚᱣᱟ ᱡᱤᱛᱠᱟᱹᱨ ᱩᱱᱠᱩᱣᱟᱜ ᱡᱤᱛᱠᱟᱹᱨ ᱠᱟᱱᱟ, ᱜᱚᱱᱚᱛᱚᱱᱛᱨᱚᱣᱟᱜ ᱡᱤᱛᱠᱟᱹᱨ ᱠᱟᱱᱟ᱾ ᱟᱨ ᱢᱤᱫ ᱥᱮᱫ ᱡᱟᱦᱟᱸ ᱞᱮᱠᱟ CPM ᱟᱨ BJP ᱠᱚ ᱫᱟᱹᱵᱤ ᱦᱚᱸᱠᱚ ᱫᱟᱹᱵᱤᱭᱮᱫᱟ ᱡᱮ ᱟᱭᱢᱟ ᱞᱮᱠᱟᱱᱟᱜ ᱠᱟᱛᱷᱟ ᱨᱟᱯᱟᱪᱟᱜ, ᱮᱯᱮᱨᱦᱮᱰᱮᱡ, ᱡᱟᱦᱟᱸ ᱞᱮᱠᱟ ᱥᱩᱠᱟᱱᱛᱚ ᱢᱚᱡᱩᱢᱫᱟᱨᱮ ᱞᱟᱹᱭ ᱠᱮᱫᱟ ᱡᱮ ᱟᱡ ᱨᱮᱱ, ᱢᱮᱱᱫᱚ BJP ᱨᱮᱱ ᱡᱟᱦᱟᱸ ᱛᱤᱱᱟᱹᱜ ᱠᱮᱱᱰᱤᱰᱮᱴ ᱠᱚ ᱛᱟᱦᱮᱸ ᱠᱟᱱᱟ, ᱚᱫᱷᱤᱠᱟᱝᱥᱚ ᱠᱮᱱᱰᱤᱰᱮᱴ ᱜᱮ ᱮᱜᱮᱨ ᱟᱠᱟᱫ ᱠᱚᱣᱟ ᱠᱚ, ᱫᱟᱞ ᱟᱠᱟᱫ ᱠᱚᱣᱟ ᱠᱚ, ᱵᱚᱛᱚᱨ ᱦᱚᱪᱚ ᱟᱠᱟᱫ ᱠᱚᱣᱟ ᱠᱚ, ᱯᱨᱚᱪᱟᱨ ᱦᱚᱸ ᱵᱟᱠᱚ ᱯᱨᱚᱪᱟᱨ ᱦᱚᱪᱚ ᱟᱠᱟᱫ ᱠᱚᱣᱟ᱾ ᱟᱨ ᱱᱚᱣᱟ ᱵᱟᱵᱚᱫ ᱛᱮ ᱠᱮᱥ ᱦᱚᱸᱠᱚ ᱠᱮᱥ ᱟᱠᱟᱫᱟ᱾ 23 ᱛᱟᱹᱨᱤᱠᱷ ᱦᱤᱞᱳᱜ ᱱᱚᱣᱟ ᱵᱟᱵᱚᱫ ᱛᱮ ᱵᱟᱢ ᱟᱨ BJP ᱟᱜ ᱢᱤᱫᱴᱟᱝ ᱨᱮᱞᱤ ᱦᱚᱸ ᱢᱮᱱᱟᱜ ᱟᱠᱟᱫ ᱛᱟᱠᱚᱣᱟ, ᱱᱚᱣᱟ ᱵᱟᱵᱚᱫ ᱛᱮ ᱯᱨᱚᱴᱮᱥᱴ ᱦᱚᱸᱠᱚ ᱥᱚᱫᱚᱨ ᱟᱠᱟᱫᱟ᱾ ᱢᱮᱱᱠᱷᱟᱱ TMC ᱱᱚᱣᱟ ᱜᱷᱚᱴᱚᱱᱟ ᱛᱤᱱᱟᱹᱜ ᱜᱟᱱ ᱜᱩᱨᱩᱛᱛᱚᱭ ᱮᱢᱟᱣᱟᱜ ᱠᱟᱱᱟ? ᱦᱮᱸ, ᱮᱠᱟᱞ ᱜᱮ, ᱡᱟᱦᱟᱸ ᱫᱚ 19 ᱛᱟᱹᱨᱤᱠᱷ ᱡᱟᱦᱟᱸ ᱵᱟᱪᱷᱱᱟᱣ, ᱡᱟᱦᱟᱸ ᱜᱚᱱᱚᱛᱚᱱᱛᱨᱚ ᱨᱮᱭᱟᱜ ᱡᱟᱦᱟᱸ ᱢᱟᱨᱟᱝ ᱩᱛᱥᱚᱵ, ᱡᱟᱦᱟᱸ ᱫᱚ ᱵᱷᱳᱴ ᱯᱨᱚᱠᱨᱤᱭᱟ, ᱡᱟᱦᱟᱸᱭ ᱢᱟᱹᱱᱢᱤ ᱜᱮ ᱡᱟᱦᱟᱸ 18 ᱵᱚᱪᱷᱚᱨ ᱠᱷᱚᱱ ᱵᱟᱹᱲᱛᱤ ᱩᱢᱮᱨ ᱦᱩᱭᱮᱱ ᱛᱟᱭᱟ, ᱩᱱᱤᱭᱟᱜ ᱢᱤᱫᱴᱟᱝ ᱥᱟᱝᱵᱤᱫᱷᱟᱱᱤᱠ ᱟᱹᱨᱤ ᱞᱮᱠᱟᱛᱮ ᱢᱤᱫᱴᱟᱝ ᱵᱷᱳᱴ ᱮᱢ ᱨᱮᱭᱟᱜ ᱫᱟᱣ ᱮ ᱧᱟᱢᱟ᱾ ᱚᱱᱟ ᱞᱮᱠᱟᱛᱮ ᱡᱟᱦᱟᱸᱭ ᱠᱚ ᱱᱚᱣᱟ 19 ᱛᱟᱹᱨᱤᱠᱷ ᱟᱠᱚᱣᱟᱜ ᱢᱚᱛ ᱠᱚ ᱫᱟᱱ ᱠᱮᱜᱼᱟ, ᱟᱠᱚᱣᱟᱜ ᱡᱟᱦᱟᱸᱭ ᱤᱞᱮᱠᱥᱚᱱ ᱮᱢ ᱨᱮᱭᱟᱜ ᱤᱭᱟᱹ ᱠᱟᱱ ᱛᱟᱠᱚ, ᱚᱱᱟ ᱠᱚ ᱟᱠᱚᱣᱟᱜ ᱵᱷᱳᱴᱟᱫᱷᱤᱠᱟᱨ ᱠᱚ ᱯᱨᱚᱭᱳᱜᱽ ᱠᱮᱜᱼᱟ᱾ ᱚᱱᱟ ᱯᱨᱚᱭᱳᱜᱽ ᱛᱟᱞᱟᱛᱮ ᱠᱤᱱᱛᱩ ᱚᱱᱟ ᱨᱮᱭᱟᱜ ᱜᱮ ᱚᱨᱡᱚ ᱛᱮᱦᱮᱧ ᱩᱪᱷᱟᱹᱱ ᱮᱱᱟ ᱠᱳᱞᱠᱟᱛᱟ ᱨᱮᱭᱟᱜ᱾ ᱛᱚᱵᱮ ᱱᱚᱣᱟ ᱚᱨᱡᱚ ᱨᱮ ᱠᱤᱱᱛᱩ ᱚᱯᱳᱡᱤᱥᱚᱱ ᱠᱚ, ᱢᱮᱱᱫᱚ 2019 ᱨᱮᱭᱟᱜ ᱡᱟᱦᱟᱸ ᱞᱳᱠᱥᱚᱵᱷᱟ ᱵᱟᱪᱷᱱᱟᱣ, ᱤᱱᱟᱹ ᱛᱟᱭᱚᱢ ᱵᱤᱫᱷᱟᱱᱥᱚᱵᱷᱟ ᱵᱟᱪᱷᱱᱟᱣ, ᱤᱱᱟᱹ ᱛᱟᱭᱚᱢ ᱟᱨᱦᱚᱸ ᱵᱷᱚᱵᱟᱱᱤᱯᱩᱨ ᱨᱮᱭᱟᱜ ᱵᱟᱪᱷᱱᱟᱣ, ᱠᱤᱱᱛᱩ ᱢᱮᱱᱫᱚ ᱵᱟᱭ ᱤᱞᱮᱠᱥᱚᱱ ᱠᱚ ᱧᱮᱞ ᱟᱠᱟᱫᱼᱟ ᱠᱳᱞᱠᱟᱛᱟ ᱨᱮᱱ ᱢᱟᱹᱱᱢᱤ ᱠᱚ᱾ ᱛᱚᱵᱮ ᱱᱚᱣᱟ ᱵᱟᱪᱷᱱᱟᱣ ᱟᱨ ᱱᱚᱣᱟ ᱠᱳᱞᱠᱟᱛᱟ ᱢᱤᱭᱩᱱᱤᱥᱤᱯᱟᱞ ᱯᱳᱨᱚᱥᱚᱵᱷᱟ ᱨᱮᱭᱟᱜ ᱵᱟᱪᱷᱱᱟᱣ, ᱚᱱᱟ ᱵᱟᱨᱭᱟ, ᱵᱟᱱᱟᱨ ᱵᱟᱪᱷᱱᱟᱣ ᱨᱮ ᱰᱤᱯᱷᱟᱨᱮᱱᱴ ᱢᱮᱱᱟᱜᱼᱟ, ᱡᱟᱦᱟᱸ ᱫᱚ ᱥᱤᱠᱩᱨᱤᱴᱤ ᱱᱤᱨᱟᱯᱚᱛᱛᱟ ᱵᱮᱵᱚᱥᱛᱷᱟ ᱤᱫᱤ ᱠᱟᱛᱮ᱾ ᱩᱱ ᱚᱠᱛᱚ ᱨᱮᱭᱟᱜ ᱵᱟᱪᱷᱱᱟᱣ ᱧᱮᱞ ᱞᱮᱱᱟ ᱥᱮᱱᱴᱨᱟᱞ ᱯᱷᱳᱨᱥ ᱛᱮ ᱵᱟᱪᱷᱱᱟᱣ ᱦᱩᱭ ᱞᱮᱱᱟ᱾ ᱟᱨ ᱱᱚᱣᱟ ᱵᱟᱪᱷᱱᱟᱣ ᱡᱟᱦᱟᱸ ᱫᱚ ᱯᱳᱭᱞᱳ ᱫᱷᱟᱣ ᱥᱟᱥᱚᱠ ᱫᱚᱞ, ᱡᱟᱦᱟᱸ ᱫᱚ ᱟᱡ ᱨᱮᱱ ᱯᱚᱱᱚᱛ ᱨᱮᱱ ᱡᱟᱦᱟᱸ ᱛᱤᱱᱟᱹᱜ ᱯᱷᱟᱹᱫ ᱠᱚ ᱢᱮᱱᱟᱜ ᱠᱚᱣᱟ, ᱯᱚᱱᱚᱛ ᱨᱮᱱ ᱯᱩᱞᱤᱥ ᱯᱨᱚᱥᱟᱥᱚᱱ ᱠᱚ ᱢᱮᱱᱟᱜ ᱠᱚᱣᱟ, ᱱᱩᱠᱩ ᱠᱚ ᱦᱚᱛᱮᱡ ᱛᱮᱜᱮ ᱠᱤᱱᱛᱩ ᱱᱚᱣᱟ ᱵᱟᱪᱷᱱᱟᱣ ᱮ ᱠᱚᱨᱟᱣ ᱠᱮᱜᱼᱟ᱾ ᱟᱨ ᱱᱚᱸᱰᱮ ᱠᱷᱚᱱ ᱜᱮ ᱠᱤᱱᱛᱩ ᱯᱳᱭᱞᱳ ᱨᱮ ᱟᱯᱚᱛᱛᱤ ᱛᱟᱦᱮᱸ ᱠᱟᱱ ᱛᱟᱠᱚᱣᱟ BJP ᱨᱟᱡᱽᱟᱹᱨᱤ ᱫᱚᱞ᱾ ᱟᱨ ᱱᱩᱠᱩ ᱡᱟᱛᱮ ᱱᱚᱣᱟ ᱢᱤᱭᱩᱱᱤᱥᱤᱯᱟᱞ ᱠᱳᱞᱠᱟᱛᱟ ᱨᱮᱭᱟᱜ ᱵᱟᱪᱷᱱᱟᱣ ᱠᱳᱞᱠᱟᱛᱟ ᱨᱮᱭᱟᱜ ᱢᱤᱭᱩᱱᱤᱥᱤᱯᱟᱞ ᱤᱞᱮᱠᱥᱚᱱ ᱨᱮᱭᱟᱜ ᱵᱟᱪᱷᱱᱟᱣ ᱡᱟᱛᱮ ᱠᱮᱱᱫᱨᱤᱭᱚ ᱵᱟᱦᱤᱱᱤ ᱛᱮᱜᱮ ᱦᱩᱭᱩᱜ, ᱚᱱᱟ ᱦᱚᱛᱮᱡ ᱛᱮ ᱵᱚᱨᱟᱵᱚᱨᱤ ᱜᱮ ᱵᱤᱡᱮᱯᱤ ᱠᱤᱱᱛᱩ ᱠᱚ ᱵᱤᱨᱳᱫᱷ ᱠᱟᱫᱟ ᱠᱚ ᱥᱟᱥᱚᱠ ᱫᱚᱞ ᱪᱮᱛᱟᱱ ᱨᱮ, ᱟᱨ ᱱᱩᱠᱩ ᱦᱟᱭᱠᱳᱨᱴ ᱦᱟᱹᱵᱤᱡ ᱫᱚᱠᱚ ᱪᱟᱞᱟᱣ ᱞᱮᱱᱟ᱾ ᱟᱨ ᱛᱚᱵᱮ ᱢᱩᱪᱟᱹᱫ ᱦᱟᱹᱵᱤᱡ ᱦᱟᱭᱠᱳᱨᱴ ᱨᱮ ᱫᱷᱟᱠᱠᱟ ᱠᱚ ᱡᱚᱢ ᱠᱮᱜᱼᱟ᱾ ᱛᱚᱵᱮ ᱵᱤᱡᱮᱯᱤ ᱨᱟᱡᱽᱟᱹᱨᱤ ᱫᱚᱞ ᱦᱟᱭᱠᱳᱨᱴ ᱨᱮᱭᱟᱜ ᱨᱟᱭ ᱪᱮᱞᱮᱧᱡᱽ ᱠᱟᱛᱮ ᱱᱩᱠᱩ ᱠᱤᱱᱛᱩ ᱥᱩᱯᱨᱤᱢ ᱠᱳᱨᱴ ᱨᱮᱠᱚ ᱪᱟᱞᱟᱣ ᱞᱮᱱᱟ᱾ ᱛᱚᱵᱮ ᱦᱟᱭᱠᱳᱨᱴ ᱠᱤᱱᱛᱩ ᱠᱚ ᱞᱟᱹᱭ ᱞᱮᱜᱼᱟ, ᱦᱟᱭᱠᱳᱨᱴ ᱡᱩᱫᱤ ᱠᱷᱚᱡᱚᱜ ᱠᱷᱟᱡ, ᱯᱚᱥᱪᱤᱢ ᱵᱟᱝᱞᱟ ᱥᱟᱥᱚᱠ, ᱯᱚᱥᱪᱤᱢ ᱵᱟᱝᱞᱟ ᱥᱚᱨᱠᱟᱨ ᱡᱩᱫᱤ ᱠᱷᱚᱡᱚᱜ ᱠᱷᱟᱡ, ᱛᱟᱦᱚᱞᱮ ᱠᱤᱱᱛᱩ ᱢᱤᱫ ᱧᱤᱫᱟᱹ ᱵᱷᱤᱛᱨᱤ ᱨᱮᱜᱮ ᱩᱱᱤ ᱡᱩᱫᱤ ᱥᱮᱱᱴᱨᱟᱞ ᱯᱷᱳᱨᱥ ᱡᱩᱫᱤ ᱠᱚᱞ ᱟᱠᱚ ᱠᱷᱟᱡ ᱠᱤᱱᱛᱩ ᱦᱤᱡᱩᱜ ᱟᱠᱚ᱾ ᱛᱚᱵᱮ ᱦᱟᱭᱠᱳᱨᱴᱟᱜ ᱞᱟᱹᱭ, ᱦᱟᱭᱠᱳᱨᱴᱟᱜ ᱵᱤᱥᱥᱟᱥ, ᱦᱟᱭᱠᱳᱨᱴᱟᱜ ᱯᱟᱹᱛᱭᱟᱹᱣ ᱵᱟᱝᱢᱟ ᱥᱟᱥᱚᱠ ᱫᱚᱞ ᱱᱟᱭ ᱱᱟᱯᱟᱭ ᱛᱮᱜᱮ ᱯᱚᱥᱪᱤᱢ ᱵᱟᱝᱞᱟ ᱨᱮᱭᱟᱜ ᱵᱷᱳᱴ ᱮ ᱠᱚᱨᱟᱣ ᱫᱟᱲᱮᱭᱟᱜᱼᱟ, ᱟᱨ ᱚᱱᱟ ᱦᱚᱛᱮᱡ ᱛᱮᱜᱮ ᱯᱟᱞᱮᱱ ᱦᱟᱭᱠᱳᱨᱴ ᱚᱱᱟ ᱨᱮᱭᱟᱜ ᱨᱟᱭ ᱨᱮ ᱥᱮ ᱵᱤᱨᱳᱫᱷᱤ ᱠᱚᱣᱟᱜ ᱠᱟᱛᱷᱟ ᱨᱮ ᱥᱮ ᱩᱱᱠᱩᱣᱟᱜ ᱵᱟᱝ ᱠᱚ ᱡᱤᱛᱠᱟᱹᱨ ᱞᱮᱱᱟ, ᱡᱟᱦᱟᱸ ᱫᱚ ᱦᱟᱭᱠᱳᱨᱴᱟᱜ ᱨᱟᱭ ᱞᱮᱠᱟᱛᱮ᱾ ᱟᱨ ᱚᱱᱟ ᱦᱚᱛᱮᱡ ᱛᱮᱜᱮ ᱯᱟᱞᱮᱱ ᱱᱚᱣᱟ ᱫᱚ ᱯᱳᱭᱞᱳ ᱫᱷᱟᱣ ᱵᱟᱪᱷᱱᱟᱣ ᱦᱩᱭᱮᱱᱟ᱾ ᱛᱚᱵᱮ ᱱᱚᱣᱟ ᱵᱟᱪᱷᱱᱟᱣ ᱨᱮ ᱟᱹᱰᱤᱜᱟᱱ ᱠᱷᱟᱹᱯᱟᱹᱨᱤᱭᱟᱹ ᱥᱮ ᱱᱚᱝᱠᱟᱱᱟᱜ ᱫᱚ ᱦᱩᱭ ᱟᱠᱟᱱ ᱜᱮᱭᱟ, ᱡᱟᱦᱟᱸ ᱫᱚ ᱚᱯᱳᱡᱤᱥᱚᱱ ᱠᱚᱣᱟᱜ ᱫᱟᱹᱵᱤ ᱫᱚ᱾ ᱮᱠᱟᱞ, ᱟᱨ ᱱᱚᱰᱮ ᱯᱟᱯᱩᱞ ᱟᱨ ᱢᱤᱫᱴᱟᱝ ᱠᱩᱠᱞᱤ ᱤᱧ ᱱᱚᱰᱮᱧ ᱥᱮᱞᱮᱫ ᱛᱚᱨᱟᱣᱟᱜᱼᱟ ᱥᱮᱧ ᱛᱚᱸᱜᱮ ᱛᱚᱨᱟᱣᱟᱜᱼᱟ᱾ ᱡᱟᱦᱟᱸ ᱞᱮᱠᱟ ᱱᱚᱣᱟ ᱞᱟᱦᱟ ᱜᱷᱚᱴᱚᱱ ᱵᱚᱱ ᱧᱮᱞ ᱟᱠᱟᱫᱟ ᱵᱤᱫᱷᱟᱱ ᱥᱚᱵᱷᱟ ᱨᱮᱦᱚᱸ, ᱡᱟᱦᱟᱸ ᱞᱮᱠᱟ ᱯᱳᱥᱴ ᱯᱳᱞ ᱵᱷᱟᱭᱳᱞᱮᱱᱥ ᱨᱮᱱᱟᱜ ᱠᱟᱛᱷᱟ ᱦᱮᱡ ᱟᱠᱟᱱᱟ, ᱵᱷᱳᱴ ᱯᱚᱨᱚᱵᱚᱨᱛᱤ ᱦᱤᱝᱥᱟ ᱨᱮᱱᱟᱜ ᱠᱟᱛᱷᱟ ᱦᱮᱡ ᱟᱠᱟᱱᱟ, ᱴᱷᱤᱠ ᱚᱱᱮ ᱚᱱᱟ ᱦᱤᱝᱥᱟ ᱥᱮ ᱦᱤᱥᱟᱹ ᱥᱩᱭᱟᱹ ᱱᱚᱣᱟ ᱯᱩᱨᱚᱥᱚᱵᱷᱟ ᱨᱮᱱᱟᱜ ᱵᱷᱳᱴ ᱨᱮᱦᱚᱸ ᱱᱚᱝᱠᱟᱱ ᱟᱯᱷᱚᱛ ᱠᱚ ᱟᱹᱜᱩ ᱟᱠᱟᱫᱟ ᱵᱤᱡᱮᱯᱤ᱾ ᱱᱚᱣᱟ ᱫᱚ ᱨᱟᱡᱽᱱᱳᱭᱛᱤᱠ ᱠᱳᱱᱳ ᱪᱚᱠᱨᱟᱱᱛᱚ ᱱᱚᱣᱟ ᱟᱯᱷᱚᱛ ᱠᱟᱱᱟ ᱥᱮ ᱱᱚᱣᱟ ᱨᱮᱱᱟᱜ ᱥᱟᱹᱨᱤ ᱛᱮᱫ ᱪᱮᱫ ᱢᱮᱱᱟᱜ ᱟᱠᱟᱫᱟ, ᱱᱚᱣᱟ ᱵᱟᱵᱚᱫ ᱛᱮᱦᱚᱸ ᱟᱢ ᱴᱷᱮᱱ ᱟᱨᱠᱤ ᱠᱩᱠᱞᱤᱧ ᱫᱚᱦᱚᱭᱟ᱾ ᱡᱮᱞᱮᱠᱟ ᱯᱳᱥᱴ ᱯᱳᱞ ᱵᱷᱟᱭᱳᱞᱮᱱᱥ ᱨᱮ ᱡᱟᱦᱟᱸ ᱞᱮᱠᱟ ᱢᱚᱢᱚᱛᱟ ᱵᱮᱱᱟᱨᱡᱤ ᱢᱮᱱ ᱞᱮᱫᱟ, ᱚᱱᱠᱟᱱᱟᱜ ᱡᱟᱦᱟᱱᱟᱜ ᱵᱟᱝ ᱦᱩᱭ ᱟᱠᱟᱱᱟ, ᱢᱮᱱᱠᱷᱟᱱ ᱢᱩᱪᱟᱹᱫ ᱦᱟᱹᱵᱤᱡ ᱚᱱᱟ ᱨᱮᱱᱟᱜ ᱛᱩᱱᱠᱷᱤ ᱛᱚᱞᱟᱥ ᱱᱤᱛ ᱡᱟᱹᱨᱤ ᱢᱮᱱᱟᱜ ᱟᱠᱟᱫᱟ᱾ ᱱᱚᱣᱟ ᱯᱩᱨᱚᱥᱚᱵᱷᱟ ᱵᱷᱳᱴ ᱨᱮᱦᱚᱸ ᱠᱤ ᱚᱱᱠᱟᱱᱟᱜ ᱡᱟᱦᱟᱱᱟᱜ ᱥᱟᱢᱟᱝ ᱨᱮ ᱦᱮᱡ ᱟᱠᱟᱱᱟ? ᱫᱮᱠᱷᱚ ᱞᱚᱫᱚᱢ, ᱠᱳᱞᱠᱟᱛᱟ ᱨᱮᱭᱟᱜ ᱡᱟᱦᱟᱸ ᱚᱠᱛᱚ ᱵᱟᱪᱷᱱᱟᱣ ᱦᱩᱭᱩᱜ, ᱚᱱᱟ ᱢᱟᱲᱟᱝ ᱠᱷᱚᱱ ᱠᱤᱱᱛᱩ ᱛᱚᱫᱟᱨᱚᱠᱤ ᱵᱮᱵᱚᱥᱛᱷᱟ, ᱞᱟᱹᱭ ᱞᱮᱠᱷᱟᱱ ᱡᱟᱦᱟᱸ ᱚᱱᱟ ᱱᱤᱨᱟᱯᱚᱛᱛᱟ ᱵᱮᱵᱚᱥᱛᱷᱟ, ᱢᱟᱱᱮ ᱜᱚᱴᱟ ᱠᱳᱞᱠᱟᱛᱟ ᱠᱤᱱᱛᱩ ᱥᱤᱥᱤᱴᱤᱵᱷᱤ ᱞᱟᱜᱟᱣ ᱦᱩᱭ ᱞᱮᱱᱟ᱾ ᱚᱱᱟ ᱨᱮᱭᱟᱜ ᱢᱟᱱᱮ ᱥᱟᱹᱦᱤ ᱛᱟᱹᱨᱤᱠᱟᱛᱮ ᱡᱟᱛᱮ ᱵᱟᱪᱷᱱᱟᱣ ᱦᱩᱭᱩᱜ, ᱵᱟᱦᱨᱮ ᱠᱷᱚᱱᱟᱜ ᱢᱟᱱᱮ ᱵᱚᱦᱤᱨᱟᱜᱚᱛᱚ, ᱵᱟᱦᱨᱮ ᱠᱷᱚᱱᱟᱜ ᱢᱟᱱᱮ ᱮᱴᱟᱜ ᱵᱷᱳᱴᱟᱨ ᱠᱚ ᱡᱟᱛᱮ ᱠᱳᱞᱠᱟᱛᱟᱨ ᱵᱩᱠᱮ ᱩᱱ ᱚᱠᱛᱚ ᱨᱮ ᱵᱟᱝ ᱠᱚ ᱛᱟᱦᱮᱸ ᱫᱟᱲᱮᱭᱟᱜ, ᱱᱚᱣᱟ ᱤᱫᱤ ᱠᱟᱛᱮ ᱡᱚᱛᱷᱮᱥᱴᱚ ᱥᱚᱪᱮᱛᱚᱱᱮ ᱛᱟᱦᱮᱸ ᱠᱟᱱᱟ ᱢᱟᱱᱮ ᱠᱳᱞᱠᱟᱛᱟ ᱯᱩᱞᱤᱥ ᱯᱨᱚᱥᱟᱥᱚᱱ ᱟᱨ ᱨᱟᱡᱽᱡᱚ ᱥᱚᱨᱠᱟᱨ ᱦᱚᱸ᱾ ᱟᱨ ᱚᱱᱟ ᱠᱚ ᱪᱮᱛᱟᱱ ᱨᱮ ᱱᱤᱛ ᱫᱷᱟᱹᱵᱤᱡ ᱛᱮ ᱡᱟᱦᱟᱸ ᱞᱟᱹᱭᱮᱫ ᱠᱟᱱᱟ ᱯᱳᱥᱴ ᱯᱳᱞ ᱵᱷᱟᱭᱳᱞᱮᱱᱥ ᱨᱮᱭᱟᱜ ᱠᱟᱛᱷᱟ ᱵᱤᱫᱷᱟᱱ ᱥᱚᱵᱷᱟ ᱵᱟᱪᱷᱱᱟᱣ ᱚᱠᱛᱚ ᱨᱮ ᱧᱮᱞ ᱞᱮᱱᱟ, ᱩᱱ ᱚᱠᱛᱚ ᱨᱮ ᱞᱮᱠᱷᱟᱱ ᱪᱤᱛᱟᱹᱨ ᱧᱮᱞ ᱞᱮᱠᱷᱟᱱ ᱟᱨ ᱱᱤᱛᱚᱜᱟᱜ ᱪᱤᱛᱟᱹᱨ ᱧᱮᱞ ᱞᱮᱠᱷᱟᱱ ᱠᱤᱱᱛᱩ ᱱᱚᱣᱟ ᱠᱚ ᱤᱫᱤ ᱠᱟᱛᱮ ᱠᱤᱱᱛᱩ ᱥᱟᱥᱚᱠ ᱫᱚᱞ ᱥᱮ ᱢᱩᱠᱠᱷᱚᱢᱚᱱᱛᱨᱤ ᱥᱮ ᱛᱨᱤᱱᱢᱩᱞ ᱨᱮᱱ ᱢᱟᱨᱟᱝ ᱟᱹᱜᱩᱣᱟᱹᱱ ᱡᱟᱦᱟᱸ ᱫᱚ ᱚᱵᱷᱤᱥᱮᱠ ᱵᱮᱱᱟᱨᱡᱤ ᱵᱟᱪᱷᱱᱟᱣ ᱚᱠᱛᱚ ᱨᱮᱜᱮ ᱢᱮᱱ ᱞᱮᱜᱼᱟ, ᱡᱩᱫᱤ ᱚᱯᱳᱡᱤᱥᱚᱱ ᱱᱚᱝᱠᱟᱱ ᱢᱤᱫᱴᱟᱝ ᱯᱷᱩᱴᱮᱡᱽ ᱠᱚ ᱩᱫᱩᱜ ᱫᱟᱲᱮᱭᱟᱜ ᱠᱷᱟᱡ ᱡᱮ ᱥᱚᱨᱟᱥᱚᱨᱤ ᱛᱨᱤᱱᱢᱩᱞ ᱨᱮᱱ ᱡᱟᱦᱟᱸᱭ ᱠᱟᱹᱢᱤᱭᱟᱹ ᱱᱚᱣᱟ ᱵᱟᱹᱲᱤᱡ ᱠᱟᱹᱢᱤ ᱨᱮ ᱡᱩᱠᱛᱚ ᱢᱮᱱᱟᱜ ᱠᱚᱣᱟ, ᱛᱟᱦᱚᱞᱮ ᱩᱱᱠᱩ ᱪᱮᱛᱟᱱ ᱨᱮ ᱫᱚᱞ ᱠᱟᱰᱮᱨ ᱮ ᱦᱟᱛᱟᱣᱟ ᱟᱨ ᱩᱱᱠᱩ ᱪᱮᱛᱟᱱ ᱨᱮ ᱢᱟᱱᱮ ᱥᱟᱥᱮᱛ ᱵᱮᱵᱚᱥᱛᱷᱟ, ᱯᱨᱚᱥᱟᱥᱚᱱᱟᱜ ᱢᱟᱱᱮ ᱟᱹᱱ ᱟᱹᱨᱤ ᱞᱮᱠᱟᱛᱮ ᱚᱠᱟ ᱵᱮᱵᱚᱥᱛᱷᱟ ᱦᱟᱛᱟᱣ ᱞᱟᱹᱠᱛᱤᱜᱼᱟ, ᱚᱱᱟ ᱦᱚᱸ ᱠᱤᱱᱛᱩ ᱥᱟᱥᱚᱠ ᱫᱚᱞᱮ ᱦᱟᱛᱟᱣᱟ᱾ ᱛᱚᱵᱮ ᱚᱱᱟ ᱞᱮᱠᱟᱛᱮ ᱱᱤᱛ ᱦᱟᱹᱵᱤᱡ ᱛᱮ ᱚᱯᱳᱡᱤᱥᱚᱱ ᱱᱚᱜᱼᱚᱭ ᱛᱮᱦᱮᱧ ᱚᱨᱡᱚ ᱦᱚᱸ ᱩᱪᱷᱟᱹᱱ ᱮᱱᱟ, ᱚᱯᱳᱡᱤᱥᱚᱱ ᱱᱤᱛ ᱦᱟᱹᱵᱤᱡ ᱛᱮ ᱚᱱᱠᱟᱱᱟᱜ ᱥᱤᱥᱤᱴᱤᱵᱷᱤ ᱯᱷᱩᱴᱮᱡᱽ ᱵᱟᱝ ᱠᱚ ᱩᱫᱩᱜ ᱫᱟᱲᱮ ᱟᱠᱟᱫ ᱛᱮᱜᱮ ᱯᱟᱞᱮᱱ ᱱᱤᱛ ᱦᱟᱹᱵᱤᱡ ᱛᱮ ᱯᱳᱥᱴ ᱯᱳᱞ ᱵᱷᱟᱭᱞᱮᱱᱥ ᱨᱮᱭᱟᱜ ᱠᱟᱛᱷᱟ ᱵᱟᱝ ᱨᱟᱠᱟᱵ ᱟᱠᱟᱱᱟ᱾ ᱛᱚᱵᱮ ᱵᱟᱪᱷᱱᱟᱣ ᱚᱠᱛᱚ ᱨᱮ ᱟᱨ ᱢᱤᱫᱴᱟᱝ ᱠᱟᱛᱷᱟ, ᱡᱟᱦᱟᱸ ᱫᱚ ᱵᱟᱪᱷᱱᱟᱣ ᱚᱠᱛᱚ ᱨᱮ ᱳᱭᱮᱥᱴ ᱵᱮᱝᱜᱚᱞ ᱨᱮᱱ ᱡᱟᱦᱟᱸᱭ ᱜᱚᱵᱷᱚᱨᱱᱚᱨ, ᱨᱟᱡᱽᱡᱚᱯᱟᱞ ᱡᱚᱜᱽᱫᱤᱯ ᱫᱷᱚᱱᱠᱚᱲ ᱠᱤᱱᱛᱩ ᱟᱭᱟᱜ ᱡᱟᱦᱟᱸ ᱚᱠᱛᱚ ᱵᱷᱳᱴ ᱮ ᱮᱢ ᱞᱮᱜᱼᱟ, ᱩᱱ ᱚᱠᱛᱚ ᱠᱤᱱᱛᱩ ᱩᱱᱤ ᱦᱚᱸ ᱡᱟᱦᱟᱸ ᱫᱚ ᱱᱤᱨᱟᱯᱚᱛᱛᱟ ᱵᱮᱵᱚᱥᱛᱷᱟ ᱤᱫᱤ ᱠᱟᱛᱮ ᱠᱟᱛᱷᱟᱭ ᱨᱟᱠᱟᱵ ᱞᱮᱫᱟ᱾ ᱪᱮᱫᱟᱜ ᱥᱮ ᱟᱡ ᱡᱟᱦᱟᱸ ᱚᱠᱛᱚ ᱵᱟᱪᱷᱱᱟᱣ ᱮᱢᱮ ᱪᱟᱞᱟᱣ ᱞᱮᱱ, ᱩᱱ ᱚᱠᱛᱚ ᱨᱟᱡᱽᱡᱚ ᱥᱚᱨᱠᱟᱨ ᱨᱮᱱ ᱯᱩᱞᱤᱥ ᱩᱱᱤ ᱠᱚ ᱮᱥᱮᱫ ᱤᱫᱤ ᱠᱟᱱᱟ᱾ ᱱᱚᱣᱟ ᱫᱚ ᱜᱚᱱᱚᱛᱚᱱᱛᱨᱚ ᱨᱮᱭᱟᱜ ᱢᱤᱫᱴᱟᱝ ᱢᱟᱨᱟᱝ ᱦᱟᱹᱱ ᱠᱟᱱ ᱜᱮᱭᱟ, ᱪᱮᱫᱟᱜ ᱥᱮ ᱩᱱᱤ ᱥᱟᱝᱵᱤᱫᱷᱟᱱᱤᱠ ᱯᱨᱚᱫᱷᱟᱱ ᱠᱟᱱᱟᱭ᱾ ᱢᱤᱫᱴᱟᱝ ᱯᱚᱱᱚᱛ ᱨᱮᱱ ᱨᱟᱡᱽᱡᱚᱯᱟᱞᱟᱜ ᱢᱟᱹᱱ ᱫᱚ ᱠᱤᱱᱛᱩ ᱥᱟᱝᱵᱤᱫᱷᱟᱱᱤᱠ ᱯᱨᱚᱫᱷᱟᱱ, ᱡᱟᱦᱟᱸ ᱫᱚ ᱩᱱᱤᱭᱟᱜ ᱟᱹᱱ ᱟᱹᱨᱤ ᱵᱮᱵᱚᱥᱛᱷᱟ ᱪᱮᱛᱟᱱ ᱩᱱᱤᱭᱟᱜ ᱯᱩᱨᱟᱹ ᱚᱫᱷᱤᱠᱟᱨ ᱢᱮᱱᱟᱜᱼᱟ᱾ ᱥᱩᱛᱚᱨᱟᱝ ᱱᱚᱝᱠᱟᱱ ᱯᱚᱨᱤᱥᱛᱷᱤᱛᱤ ᱨᱮ ᱩᱱᱤ ᱥᱴᱮᱴ ᱯᱩᱞᱤᱥ ᱥᱮ ᱩᱱᱤ ᱪᱮᱛᱟᱱ ᱨᱮ ᱱᱚᱝᱠᱟ ᱰᱟᱦᱟᱨ ᱮᱥᱮᱫ ᱟᱭᱟᱜ ᱢᱚᱛᱫᱟᱱ ᱚᱠᱛᱚ ᱨᱮ, ᱚᱱᱟ ᱫᱚ ᱠᱤᱱᱛᱩ ᱟᱹᱰᱤ ᱜᱮ ᱫᱩᱠᱷᱟᱹᱞ ᱜᱷᱚᱴᱚᱱᱟ ᱠᱟᱱ ᱜᱮᱭᱟ᱾ ᱪᱮᱫᱟᱜ ᱥᱮ ᱱᱚᱣᱟ ᱫᱚ ᱜᱚᱱᱚᱛᱚᱱᱛᱨᱚ ᱨᱮ ᱱᱚᱝᱠᱟ ᱫᱚ ᱵᱟᱝ ᱧᱮᱞ ᱟᱠᱟᱱᱟ᱾ ᱟᱨ ᱱᱚᱣᱟ ᱤᱫᱤ ᱠᱟᱛᱮᱫ ᱥᱤᱫᱷᱟᱹ ᱩᱱᱤ ᱫᱚ ᱠᱟᱛᱷᱟᱭ ᱨᱚᱲ ᱟᱠᱟᱫ ᱜᱮᱭᱟ ᱤᱞᱮᱠᱥᱚᱱ ᱠᱚᱢᱤᱥᱚᱱ ᱪᱮᱛᱟᱱ ᱦᱚᱸ ᱟᱨ ᱨᱟᱡᱽᱡᱚ ᱥᱚᱨᱠᱟᱨ ᱪᱮᱛᱟᱱ ᱦᱚᱸ᱾ ᱮᱠᱟᱞ, ᱢᱮᱱᱛᱮ ᱠᱷᱟᱱ ᱦᱚᱸᱜᱼᱚᱭ ᱱᱚᱣᱟ ᱡᱤᱛᱠᱟᱹᱨ ᱛᱟᱭᱚᱢ, ᱴᱤᱮᱢᱥᱤ ᱦᱚᱸᱜᱼᱚᱭ ᱡᱮ ᱠᱚ ᱡᱤᱛᱟᱹᱣ ᱮᱱᱟ, ᱦᱚᱸᱜᱼᱚᱭ ᱡᱮ ᱠᱚ ᱡᱤᱛᱠᱟᱹᱨ ᱮᱱᱟ, ᱦᱚᱸᱜᱼᱚᱭ ᱱᱚᱣᱟ ᱡᱤᱛᱠᱟᱹᱨ ᱛᱟᱭᱚᱢ ᱱᱤᱛ ᱟᱹᱰᱤ ᱢᱟᱨᱟᱝ ᱢᱤᱫᱴᱟᱝ ᱠᱩᱠᱞᱤ ᱡᱚᱛᱚ ᱦᱚᱲᱟᱜ ᱢᱚᱱᱮ ᱨᱮᱜᱮ, ᱮᱱᱛᱮ ᱠᱷᱟᱱ ᱚᱠᱚᱭᱮ ᱦᱩᱭᱩᱜᱼᱟ ᱢᱮᱭᱚᱨ, ᱯᱷᱤᱨᱦᱟᱫ ᱦᱟᱠᱤᱢ ᱜᱮ ᱥᱮ ᱟᱨᱦᱚᱸ ᱮᱴᱟᱜ ᱠᱚ? ᱮᱠᱟᱞ ᱜᱮ, ᱥᱟᱹᱨᱤ ᱜᱮ᱾ ᱡᱟᱦᱟᱸ ᱫᱚ ᱱᱤᱭᱟᱹ ᱫᱚ ᱨᱮᱠᱚᱨᱰ ᱥᱨᱤᱥᱴᱤ ᱠᱚᱨᱟ ᱡᱤᱛᱠᱟᱹᱨ ᱠᱟᱱᱟ ᱠᱳᱞᱠᱟᱛᱟᱨ ᱵᱩᱠᱮ ᱛᱨᱤᱱᱢᱩᱞ ᱨᱟᱡᱽᱟᱹᱨᱤ ᱫᱚᱞᱟᱜ, ᱡᱟᱦᱟᱸ ᱫᱚ 2000 ᱢᱮᱱᱫᱚ ᱞᱟᱦᱟ ᱨᱮᱭᱟᱜ ᱡᱟᱦᱟᱸ ᱵᱤᱫᱷᱟᱱᱥᱚᱵᱷᱟ ᱵᱟᱪᱷᱱᱟᱣ ᱛᱟᱦᱮᱸ ᱠᱟᱱ, 16 ᱨᱮᱭᱟᱜ ᱵᱤᱫᱷᱟᱱᱥᱚᱵᱷᱟ ᱵᱟᱪᱷᱱᱟᱣ ᱧᱮᱞ ᱞᱮᱠᱷᱟᱱ, 16 ᱨᱮᱭᱟᱜ ᱵᱤᱫᱷᱟᱱᱥᱚᱵᱷᱟ ᱵᱟᱪᱷᱱᱟᱣ ᱚᱠᱛᱚ ᱨᱮ ᱠᱤᱱᱛᱩ ᱵᱤᱡᱮᱯᱤ ᱨᱟᱡᱽᱟᱹᱨᱤ ᱫᱚᱞ ᱡᱟᱦᱟᱸ ᱥᱤᱴ ᱨᱮ ᱡᱤᱛᱠᱟᱹᱨ ᱞᱮᱱᱟ, ᱩᱱᱤᱭᱟᱜ ᱦᱚᱸ ᱠᱤᱱᱛᱩ ᱞᱮᱠᱷᱟ ᱵᱟᱹᱲᱛᱤ ᱞᱮᱱᱟ᱾ ᱢᱮᱱᱠᱷᱟᱱ ᱚᱱᱟ ᱠᱷᱚᱱ ᱦᱚᱸ ᱢᱟᱲᱟᱝ ᱠᱟᱛᱷᱟ, ᱛᱨᱤᱱᱢᱩᱞ ᱨᱟᱡᱽᱟᱹᱨᱤ ᱫᱚᱞ ᱡᱟᱦᱟᱸᱭ ᱥᱟᱥᱚᱠ ᱫᱚᱞ ᱨᱮ ᱛᱟᱦᱮᱸ ᱠᱟᱱ, ᱡᱟᱦᱟᱸᱭ ᱠᱷᱚᱢᱚᱛᱟ ᱨᱮ ᱢᱮᱱᱟᱭ ᱯᱚᱥᱪᱤᱢ ᱵᱟᱝᱞᱟ ᱨᱮᱭᱟᱜ, ᱩᱱᱤᱭᱟᱜ ᱞᱮᱠᱷᱟ ᱦᱚᱸ ᱠᱤᱱᱛᱩ ᱵᱟᱹᱲᱛᱤ ᱟᱠᱟᱱᱟ᱾ ᱛᱟᱦᱚᱞᱮ ᱱᱚᱰᱮ ᱥᱤᱴ ᱥᱚᱝᱠᱷᱟ ᱠᱚᱢᱟᱣ ᱮᱱᱟ ᱠᱚᱝᱜᱨᱮᱥ ᱟᱨ ᱥᱤᱯᱤᱮᱢ ᱟᱜ᱾ ᱛᱟᱦᱚᱞᱮ ᱱᱚᱣᱟ ᱥᱤᱴ ᱥᱚᱝᱠᱷᱟ ᱯᱞᱟᱥ ᱠᱟᱛᱮ ᱴᱤᱮᱢᱥᱤ ᱟᱜ ᱨᱮ ᱡᱚᱯᱲᱟᱣ ᱮᱱᱟ᱾ ᱛᱚᱵᱮ ᱴᱷᱤᱠ ᱚᱱᱠᱟ ᱜᱮ ᱱᱚᱣᱟ ᱠᱚᱨᱯᱳᱨᱮᱥᱚᱱ ᱵᱟᱪᱷᱱᱟᱣ ᱨᱮᱦᱚᱸ, ᱡᱟᱦᱟᱸ ᱫᱚ ᱯᱩᱭᱞᱩ ᱨᱮ ᱡᱟᱦᱟᱸ ᱵᱟᱪᱷᱱᱟᱣ ᱛᱟᱦᱮᱸ ᱠᱟᱱ 2015 ᱨᱮ ᱠᱳᱞᱠᱟᱛᱟ ᱨᱮᱭᱟᱜ ᱡᱟᱦᱟᱸ ᱵᱟᱪᱷᱱᱟᱣ ᱦᱩᱭ ᱞᱮᱱ, ᱚᱱᱟ ᱠᱷᱚᱱ ᱠᱤᱱᱛᱩ ᱱᱚᱣᱟ ᱵᱟᱪᱷᱱᱟᱣ ᱨᱮᱦᱚᱸ, ᱢᱮᱱᱫᱚ 2019 ᱵᱟᱪᱷᱱᱟᱣ ᱨᱮᱦᱚᱸ, ᱱᱚᱣᱟ ᱫᱚ 2019 ᱵᱟᱪᱷᱱᱟᱣ ᱠᱟᱱᱟ, ᱪᱮᱫᱟᱜ ᱥᱮ ᱠᱳᱨᱳᱱᱟ ᱠᱷᱟᱹᱛᱤᱨ ᱛᱮ ᱱᱤᱭᱟᱹ ᱵᱟᱪᱷᱱᱟᱣ ᱫᱚ 2 ᱵᱚᱪᱷᱚᱨ ᱯᱮᱱᱰᱤᱝ ᱛᱟᱦᱮᱸ ᱠᱟᱱᱟ᱾ ᱟᱨ ᱱᱚᱣᱟ ᱵᱟᱪᱷᱱᱟᱣ ᱨᱮᱦᱚᱸ ᱧᱮᱞ ᱮᱱᱟ, ᱡᱟᱦᱟᱸ ᱫᱚ ᱟᱠᱚᱣᱟᱜ ᱞᱮᱠᱷᱟ ᱠᱤᱱᱛᱩ ᱵᱟᱹᱲᱛᱤᱭᱮᱱᱟ᱾ ᱛᱚ ᱱᱚᱣᱟ ᱛᱟᱞᱟᱛᱮ ᱱᱤᱛᱚᱜ ᱠᱳᱞᱠᱟᱛᱟ ᱨᱮᱱᱟᱜ ᱥᱟᱥᱚᱱ ᱵᱷᱟᱨ ᱥᱮ ᱫᱟᱭᱵᱷᱟᱨ ᱚᱠᱚᱭᱮ ᱧᱟᱢᱟ, ᱠᱳᱞᱠᱟᱛᱟ ᱚᱠᱚᱭᱮ ᱯᱚᱨᱤᱪᱟᱞᱚᱱᱟᱭᱟ, ᱱᱚᱣᱟ ᱢᱤᱫᱴᱟᱝ ᱢᱟᱨᱟᱝ ᱠᱟᱛᱷᱟ᱾ ᱛᱚᱵᱮ ᱱᱚᱣᱟ ᱫᱚ ᱫᱚᱞᱮ ᱴᱷᱤᱠᱟ, ᱫᱚᱞᱮ ᱴᱷᱟᱹᱣᱠᱟᱹ ᱜᱚᱴᱟᱭᱟ ᱚᱠᱚᱭᱮ ᱦᱩᱭᱩᱜᱼᱟ, ᱚᱠᱚᱭᱮ ᱧᱟᱢᱟ ᱫᱟᱭᱵᱷᱟᱨ, ᱚᱠᱚᱭ ᱯᱳᱣᱨᱚ ᱯᱨᱚᱥᱟᱥᱚᱠ ᱦᱩᱭᱩᱜᱼᱟ, ᱠᱳᱞᱠᱟᱛᱟ ᱢᱤᱭᱩᱱᱤᱥᱤᱯᱟᱞ ᱠᱚᱨᱯᱳᱨᱮᱥᱚᱱ ᱚᱠᱚᱭᱮ ᱯᱚᱨᱤᱪᱟᱞᱚᱱᱟᱭᱟ᱾ ᱯᱩᱭᱞᱩ ᱠᱷᱚᱱ ᱜᱮ ᱡᱟᱦᱟᱸ ᱫᱚ ᱯᱷᱤᱨᱦᱟᱫ ᱦᱟᱹᱠᱤᱢᱟᱜ ᱧᱩᱛᱩᱢ ᱢᱟ ᱢᱮᱱᱟᱜ ᱜᱮ᱾ ᱛᱚᱵᱮ ᱱᱤᱛᱚᱜ ᱟᱨᱦᱚᱸ ᱡᱟᱦᱟᱸ ᱫᱚ ᱢᱟᱞᱟ ᱨᱟᱭᱟᱜ ᱠᱟᱛᱷᱟ ᱠᱤᱱᱛᱩ ᱨᱟᱠᱟᱵ ᱦᱤᱡᱩᱜ ᱠᱟᱱᱟ᱾ ᱪᱮᱫᱟᱜ ᱥᱮ ᱢᱟᱞᱟ ᱨᱟᱭ ᱦᱚᱸ ᱢᱤᱫᱴᱟᱝ ᱟᱹᱰᱤ ᱟᱭᱢᱟ ᱫᱤᱱ ᱠᱷᱚᱱ, ᱢᱮᱱᱫᱚ ᱛᱩᱨᱩᱭ ᱫᱷᱟᱣ ᱠᱚᱱᱴᱤᱱᱤᱭᱩ ᱢᱤᱫᱴᱟᱝ ᱥᱤᱴ ᱠᱷᱚᱱᱮ ᱡᱤᱛᱠᱟᱹᱨ ᱦᱤᱡᱩᱜ ᱠᱟᱱᱟ, ᱟᱨ ᱚᱱᱟ ᱞᱮᱠᱟᱛᱮ ᱠᱤᱱᱛᱩ ᱩᱱᱤᱭᱟᱜ ᱧᱩᱛᱩᱢ ᱦᱚᱸ ᱨᱟᱠᱟᱵ ᱦᱤᱡᱩᱜ ᱠᱟᱱᱟ᱾ ᱛᱚᱵᱮ ᱢᱚᱢᱚᱛᱟ ᱵᱮᱱᱟᱨᱡᱤ ᱞᱟᱹᱭ ᱠᱟᱫᱟ, ᱡᱟᱦᱟᱸ ᱛᱤᱱᱟᱹᱜ ᱜᱮ ᱠᱮᱱᱰᱤᱰᱮᱴ ᱴᱤᱮᱢᱥᱤ ᱨᱮᱱ ᱠᱚ ᱡᱤᱛᱠᱟᱹᱨ ᱟᱠᱟᱱ, ᱱᱩᱠᱩ ᱡᱤᱛᱠᱟᱹᱨᱟᱱ ᱠᱮᱱᱰᱤᱰᱮᱴ ᱠᱚ ᱟᱛᱮ ᱜᱮ ᱛᱨᱤᱱᱚᱢᱩᱞ ᱨᱟᱡᱽᱟᱹᱨᱤ ᱫᱚᱞ ᱨᱮᱱ ᱡᱟᱦᱟᱸ ᱠᱳᱨ ᱠᱚᱢᱤᱴᱤ ᱢᱮᱱᱟᱜ ᱠᱚᱣᱟ, ᱱᱩᱠᱩᱣᱟᱜ ᱜᱟᱯᱟᱞᱢᱟᱨᱟᱣ ᱛᱟᱞᱟ ᱛᱮᱜᱮ ᱴᱷᱟᱹᱣᱠᱟᱹ ᱜᱚᱴᱟᱜᱼᱟ ᱡᱮ ᱠᱳᱞᱠᱟᱛᱟ ᱨᱮᱭᱟᱜ ᱞᱟᱞ ᱚᱲᱟᱜ ᱨᱮ ᱥᱮ ᱠᱳᱞᱠᱟᱛᱟ ᱨᱮᱭᱟᱜ ᱡᱟᱦᱟᱸ ᱞᱟᱞ, ᱪᱷᱳᱴᱴᱚ ᱞᱟᱞ ᱜᱷᱚᱨ ᱠᱚ ᱢᱮᱛᱟᱜ ᱠᱟᱱ, ᱞᱟᱞ ᱫᱩᱨᱜᱚ ᱠᱚ ᱢᱮᱛᱟᱜ ᱠᱟᱱ, ᱚᱱᱟ ᱨᱮᱭᱟᱜ ᱫᱟᱭᱵᱷᱟᱨ ᱚᱠᱚᱭ ᱧᱟᱢᱟ, ᱠᱳᱞᱠᱟᱛᱟ ᱪᱟᱪᱞᱟᱣ ᱨᱮᱭᱟᱜ ᱫᱟᱭᱵᱷᱟᱨ ᱚᱠᱚᱭ ᱧᱟᱢᱟ, ᱚᱱᱟ ᱫᱚ ᱩᱱ ᱚᱠᱛᱚ ᱜᱮ ᱜᱚᱴᱟᱜᱼᱟ ᱦᱟᱸᱜ᱾ ᱮᱠᱟᱞ, ᱟᱨ ᱛᱤᱦᱤᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱨᱟᱹᱥᱠᱟᱹ ᱨᱮᱱᱟᱜ ᱢᱟᱦᱟᱞ ᱜᱚᱴᱟ ᱠᱳᱞᱠᱟᱛᱟ ᱵᱟᱡᱟᱨ ᱨᱮ ᱮᱠᱫᱚᱢ ᱪᱷᱩᱲᱭᱟᱹᱣ ᱟᱠᱟᱱᱟ᱾ ᱜᱚᱴᱟ ᱠᱳᱞᱠᱟᱛᱟ ᱵᱟᱡᱟᱨ ᱨᱮ ᱮᱱᱮᱡ ᱥᱮᱨᱮᱧ ᱟᱨ ᱨᱟᱹᱥᱠᱟᱹ ᱛᱟᱞᱟᱛᱮ ᱚᱸᱰᱮ ᱨᱮᱱ ᱢᱟᱹᱱᱢᱤ ᱠᱚ ᱱᱚᱜᱼᱚᱭ ᱱᱚᱣᱟ ᱡᱟᱦᱟᱸ ᱦᱟᱹᱨᱭᱟᱹᱲ ᱟᱵᱤᱨ, ᱱᱚᱣᱟ ᱠᱚ ᱠᱷᱮᱞ ᱠᱟᱱᱟ ᱟᱨ ᱚᱱᱟ ᱨᱮᱱᱟᱜ ᱟᱭᱢᱟ ᱜᱟᱱ ᱪᱤᱛᱟᱹᱨ ᱡᱷᱟᱞᱠᱟᱣ ᱨᱟᱠᱟᱵ ᱟᱠᱟᱱᱟ᱾ ᱮᱸᱰᱮᱠᱷᱟᱱ ᱱᱚᱣᱟ ᱠᱷᱮᱞᱟ ᱦᱚᱵᱮ ᱡᱟᱦᱟᱸ ᱥᱞᱳᱜᱟᱱ ᱩᱱ ᱢᱮᱱᱫᱚ ᱵᱤᱫᱷᱟᱱ ᱥᱚᱵᱷᱟ ᱨᱮᱦᱚᱸ ᱛᱟᱦᱮᱸ ᱠᱟᱱᱟ, ᱟᱨ ᱛᱤᱦᱤᱧ ᱱᱚᱣᱟ ᱯᱳᱣᱨᱚᱥᱚᱵᱷᱟ ᱡᱟᱦᱟᱸ ᱵᱷᱳᱴ ᱦᱩᱭᱮᱱ, ᱤᱞᱮᱠᱥᱚᱱ ᱦᱩᱭᱮᱱ, ᱵᱟᱪᱷᱱᱟᱣ ᱦᱩᱭᱮᱱ, ᱱᱚᱣᱟ ᱨᱮᱦᱚᱸ ᱚᱱᱟ ᱠᱷᱮᱞᱟ ᱦᱚᱵᱮ ᱢᱤᱫᱴᱟᱝ ᱥᱞᱳᱜᱟᱱ ᱢᱮᱱᱟᱜ ᱟᱠᱟᱫ ᱜᱮᱭᱟ᱾ ᱮᱱᱛᱮᱠᱷᱟᱱ ᱱᱚᱜᱼᱚᱭ ᱱᱚᱣᱟ ᱯᱩᱨᱚᱥᱚᱵᱷᱟ ᱨᱮᱱᱟᱜ ᱵᱟᱪᱷᱱᱟᱣ ᱛᱟᱭᱚᱢ ᱫᱟᱨᱟᱭ ᱠᱟᱱ ᱫᱤᱱ ᱨᱮ ᱮᱴᱟᱜ ᱯᱩᱨᱚᱥᱚᱵᱷᱟ ᱵᱟᱪᱷᱱᱟᱣ ᱞᱟᱦᱟᱨᱮ ᱴᱤᱮᱢᱥᱤ ᱛᱤᱱᱟᱹᱜ ᱜᱟᱱ ᱞᱟᱦᱟ ᱨᱮᱠᱚ ᱛᱟᱦᱮᱱᱟ? ᱦᱮᱸ, ᱮᱠᱟᱞ ᱜᱮ, ᱡᱟᱦᱟᱸ ᱫᱚ ᱯᱳᱣᱨᱚᱥᱚᱵᱷᱟ ᱵᱟᱪᱷᱱᱟᱣ ᱨᱮᱭᱟᱜ ᱱᱤᱛᱚᱜ ᱡᱩᱫᱤ ᱯᱟᱨᱥᱮᱱᱴᱮᱡᱽ ᱞᱟᱹᱭ ᱞᱮᱠᱷᱟᱱ, ᱥᱟᱥᱚᱠ ᱫᱚᱞ ᱫᱚ ᱚᱴᱳᱢᱮᱴᱤᱠ ᱡᱟᱦᱟᱱ ᱵᱟᱪᱷᱱᱟᱣ ᱨᱮᱜᱮ, ᱯᱳᱣᱨᱚᱥᱚᱵᱷᱟ ᱵᱟᱪᱷᱱᱟᱣ ᱟᱨ ᱵᱟᱭ ᱤᱞᱮᱠᱥᱚᱱ ᱠᱚ ᱵᱟᱪᱷᱱᱟᱣ, ᱱᱚᱣᱟ ᱵᱟᱭ ᱤᱞᱮᱠᱥᱚᱱ ᱵᱟᱪᱷᱱᱟᱣ ᱨᱮ ᱠᱤᱱᱛᱩ ᱥᱟᱥᱚᱠ ᱫᱚᱞ ᱚᱱᱮᱠᱴᱟ ᱮᱰᱵᱷᱟᱱᱴᱮᱡᱽ ᱠᱚ ᱧᱟᱢᱟ᱾ ᱪᱮᱫᱟᱜ ᱥᱮ ᱟᱠᱚᱣᱟᱜ ᱮᱰᱢᱤᱱᱤᱥᱴᱨᱮᱴᱤᱵᱷ ᱵᱮᱵᱚᱥᱛᱷᱟ ᱡᱚᱛᱚ ᱞᱮᱠᱟᱱ ᱥᱩᱵᱤᱫᱷᱟ ᱠᱚ ᱧᱟᱢᱟ᱾ ᱟᱨ ᱚᱱᱟ ᱦᱚᱛᱮᱡ ᱛᱮ ᱱᱤᱛᱚᱜ ᱦᱟᱯᱮᱱ ᱫᱤᱱ ᱨᱮ ᱡᱟᱦᱟᱸ ᱥᱴᱮᱴ ᱤᱞᱮᱠᱥᱚᱱ ᱠᱚᱢᱤᱥᱚᱱ ᱯᱟᱦᱴᱟ ᱠᱷᱚᱱ ᱡᱟᱦᱟᱸ ᱞᱟᱹᱭ ᱥᱚᱫᱚᱨ ᱦᱩᱭ ᱟᱠᱟᱱ, ᱟᱹᱰᱤ ᱞᱚᱜᱚᱱ ᱜᱮ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱯᱳᱣᱨᱚᱥᱚᱵᱷᱟ ᱵᱟᱪᱷᱱᱟᱣ ᱯᱮᱱᱰᱤᱝ ᱢᱮᱱᱟᱜᱼᱟ, ᱚᱱᱟ ᱠᱚᱨᱮ ᱦᱩᱭᱩᱜᱼᱟ᱾ ᱛᱚᱵᱮ ᱱᱚᱣᱟ ᱠᱚ ᱵᱟᱪᱷᱱᱟᱣ ᱪᱮᱛᱟᱱ ᱨᱮ ᱥᱟᱥᱚᱠ ᱫᱚᱞ ᱮᱰᱵᱷᱟᱱᱴᱮᱡᱽ ᱢᱟᱭ ᱧᱟᱢ ᱜᱮ, ᱛᱚᱵᱮ ᱛᱤᱱᱟᱹᱜ ᱯᱳᱣᱨᱚᱥᱚᱵᱷᱟ ᱨᱮ ᱡᱤᱛᱠᱟᱹᱨ ᱫᱟᱲᱮᱭᱟᱜᱼᱟ, ᱚᱱᱟ ᱢᱤᱫᱴᱟᱝ ᱢᱟᱨᱟᱝ ᱠᱟᱛᱷᱟ᱾ ᱛᱚᱵᱮ ᱱᱚᱰᱮ ᱠᱤᱱᱛᱩ ᱢᱟᱨᱟᱝ ᱴᱚᱠᱠᱚᱨ ᱨᱮᱱ ᱥᱮ ᱴᱚᱠᱠᱚᱨ ᱞᱮᱠᱟ ᱵᱤᱡᱮᱯᱤ ᱢᱟᱭ ᱴᱚᱠᱠᱚᱨ ᱜᱮ, ᱚᱱᱟ ᱥᱟᱶᱛᱮ ᱠᱤᱱᱛᱩ ᱡᱮᱦᱮᱛᱩ ᱠᱳᱞᱠᱟᱛᱟ ᱨᱮᱭᱟᱜ ᱨᱮᱡᱟᱞᱴ 64ᱴᱤ ᱥᱤᱴ ᱨᱮ ᱵᱟᱢᱯᱷᱨᱚᱱᱴ ᱫᱚᱞ ᱥᱮᱠᱮᱱᱰ ᱯᱚᱡᱤᱥᱚᱱ ᱨᱮ ᱢᱮᱱᱟᱭᱟ, ᱚᱱᱟ ᱦᱚᱛᱮᱡ ᱛᱮ ᱠᱤᱱᱛᱩ ᱚᱠᱥᱤᱡᱮᱱ ᱠᱚ ᱧᱟᱢ ᱟᱠᱟᱫᱟ ᱵᱟᱢᱯᱷᱨᱚᱱᱴ ᱫᱚᱞ᱾ ᱟᱨ ᱱᱩᱠᱩ ᱦᱚᱸ ᱠᱤᱱᱛᱩ ᱟᱠᱚᱣᱟᱜ ᱞᱟᱹᱲᱦᱟᱹᱭ ᱨᱮᱭᱟᱜ ᱠᱩᱨᱩᱢᱩᱴᱩ ᱠᱚ ᱵᱟᱹᱲᱛᱤᱭ ᱛᱟᱠᱚᱣᱟ᱾ ᱛᱚᱵᱮ ᱧᱮᱞ ᱨᱮᱭᱟᱜ, ᱱᱩᱠᱩ ᱦᱚᱸ ᱯᱩᱭᱞᱩ ᱨᱮᱢᱟ ᱵᱟᱢᱯᱷᱨᱚᱱᱴ ᱜᱮᱠᱚ ᱛᱟᱦᱮᱸ ᱠᱟᱱ, ᱛᱚ ᱱᱚᱣᱟ ᱵᱟᱢᱯᱷᱨᱚᱱᱴᱟᱜ ᱟᱠᱚᱣᱟᱜ ᱡᱟᱦᱟᱸ ᱠᱚ ᱯᱳᱨᱚᱥᱚᱵᱷᱟ ᱛᱟᱦᱮᱸ ᱠᱟᱱ, ᱱᱩᱠᱩ ᱦᱚᱸᱠᱚ ᱨᱩᱣᱟᱹᱲ ᱦᱮᱡ ᱫᱟᱲᱮᱭᱟᱜᱼᱟ ᱯᱟᱞᱮᱱ᱾ ᱪᱮᱫᱟᱜ ᱥᱮ ᱚᱱᱟ ᱨᱮᱭᱟᱜ ᱚᱨᱡᱚ ᱛᱩᱞᱚᱱᱟᱜᱚᱛᱚ ᱵᱷᱟᱵᱮ, ᱪᱮᱫᱟᱜ ᱥᱮ ᱱᱤᱛᱚᱜ ᱴᱚᱠᱠᱚᱨ ᱱᱚᱰᱮ ᱵᱤᱡᱮᱯᱤ ᱛᱤᱱᱟᱹᱜ ᱜᱟᱱ ᱯᱷᱮᱠᱴᱟᱨ, ᱵᱤᱡᱮᱯᱤ ᱛᱤᱱᱟᱹᱜ ᱜᱟᱱ ᱟᱨᱦᱚᱸ ᱟᱭᱟᱜ ᱥᱤᱴ ᱠᱚᱨᱮ ᱥᱮ ᱛᱤᱱᱟᱹᱜ ᱜᱟᱱ ᱚᱸᱰᱮ ᱯᱚᱡᱤᱥᱚᱱᱮ ᱧᱟᱢ ᱫᱟᱲᱮᱭᱟᱜᱼᱟ, ᱱᱚᱣᱟ ᱜᱮ ᱧᱮᱞ ᱨᱮᱭᱟᱜ ᱫᱚ᱾ ᱮᱠᱟᱞ, ᱟᱨ ᱵᱟᱵᱩᱞ, ᱱᱚᱰᱮ ᱟᱨᱦᱚᱸ ᱢᱤᱫᱴᱟᱝ ᱠᱩᱠᱞᱤ ᱤᱧᱤᱧ ᱫᱚᱦᱚᱭᱟ᱾ ᱱᱚᱜᱼᱚᱭ ᱡᱮ ᱱᱤᱭᱟᱹ ᱵᱟᱨᱟᱜ ᱯᱩᱨᱚᱥᱚᱵᱷᱟ ᱨᱮᱱᱟᱜ ᱨᱮᱡᱟᱞᱴ ᱧᱮᱞ ᱠᱟᱛᱮ ᱫᱟᱨᱟᱭ ᱠᱟᱱ ᱯᱩᱨᱚᱥᱚᱵᱷᱟ ᱠᱚᱨᱮ ᱱᱚᱝᱠᱟ ᱠᱤ ᱦᱩᱭ ᱫᱟᱲᱮᱭᱟᱜᱼᱟ ᱡᱮ ᱵᱟᱢ ᱠᱚᱝᱜᱨᱮᱥ ᱟᱨᱦᱚᱸ ᱢᱤᱫ ᱫᱷᱟᱣ ᱠᱤᱱ ᱡᱳᱴᱚᱜᱼᱟ ᱟᱨ ᱚᱱᱟ ᱡᱳᱴ ᱠᱟᱛᱮ ᱴᱤᱮᱢᱥᱤ ᱵᱤᱨᱩᱫᱽ ᱨᱮ ᱢᱤᱫᱴᱟᱝ ᱢᱟᱨᱟᱝ ᱫᱟᱲᱮ ᱠᱤᱱ ᱛᱮᱭᱟᱨ ᱫᱟᱲᱮᱭᱟᱜᱼᱟ? ᱫᱮᱠᱷᱚ ᱞᱚᱛᱚᱢ, ᱱᱚᱣᱟ ᱫᱚ ᱱᱤᱛ ᱦᱟᱹᱵᱤᱡ ᱛᱮ ᱵᱟᱝ ᱜᱮ ᱞᱟᱹᱭᱚᱜ ᱠᱟᱱᱟ, ᱪᱮᱫᱟᱜ ᱥᱮ ᱚᱱᱟ ᱫᱚ ᱵᱟᱨ ᱫᱚᱞ ᱨᱮᱭᱟᱜ ᱵᱮᱯᱟᱨ᱾ ᱟᱢ ᱟᱨ ᱤᱧ ᱦᱚᱸ ᱱᱚᱰᱮ ᱠᱷᱚᱱ ᱫᱚ ᱵᱟᱞᱟᱝ ᱞᱟᱹᱭ ᱫᱟᱲᱮᱭᱟᱜᱼᱟ᱾ ᱛᱚᱵᱮ ᱱᱚᱣᱟ ᱢᱤᱫᱴᱟᱝ 2021 ᱡᱚᱠᱷᱚᱱ ᱨᱮᱭᱟᱜ ᱡᱟᱦᱟᱸ ᱵᱤᱫᱷᱟᱱ ᱥᱚᱵᱷᱟ ᱛᱟᱦᱮᱸ ᱠᱟᱱ, ᱱᱚᱣᱟ ᱵᱤᱫᱷᱟᱱ ᱥᱚᱵᱷᱟ ᱨᱮ ᱠᱤᱱᱛᱩ ᱱᱚᱣᱟ ᱢᱤᱫᱴᱟᱝ ᱡᱳᱴ ᱦᱩᱭ ᱞᱮᱱᱟ, ᱡᱟᱦᱟᱸ ᱫᱚ ᱢᱚᱢᱚᱛᱟ ᱵᱤᱨᱩᱫᱽ ᱨᱮ, ᱴᱤᱮᱢᱥᱤ ᱨᱟᱡᱽᱟᱹᱨᱤ ᱫᱚᱞ ᱵᱤᱨᱩᱫᱽ ᱨᱮ᱾ ᱛᱚᱵᱮ ᱱᱚᱣᱟ ᱨᱮᱭᱟᱜ ᱯᱷᱚᱞᱟᱯᱷᱚᱞ ᱫᱚ ᱠᱤᱱᱛᱩ ᱢᱟᱱᱮ ᱥᱮᱨᱚᱠᱚᱢ ᱫᱚ ᱞᱟᱵᱷ ᱵᱟᱝ ᱦᱩᱭ ᱞᱮᱱᱟ, ᱥᱤᱯᱤᱮᱢ ᱟᱜ ᱦᱳᱠ, ᱠᱚᱝᱜᱨᱮᱥ ᱟᱜ ᱦᱳᱠ᱾ ᱚᱱᱟ ᱦᱚᱛᱮᱡ ᱛᱮ ᱱᱚᱣᱟ ᱠᱳᱞᱠᱟᱛᱟ ᱨᱮᱭᱟᱜ ᱵᱟᱪᱷᱱᱟᱣ ᱨᱮ ᱥᱮ ᱱᱚᱜᱼᱚᱭ ᱵᱟᱭ ᱤᱞᱮᱠᱥᱚᱱ ᱦᱩᱭᱮᱱ, ᱱᱚᱣᱟ ᱵᱟᱭ ᱤᱞᱮᱠᱥᱚᱱ ᱨᱮ ᱠᱤᱱᱛᱩ ᱡᱳᱴ ᱫᱚ ᱠᱤᱱᱛᱩ ᱵᱟᱝ ᱧᱮᱞ ᱞᱮᱱᱟ᱾ ᱚᱱᱟ ᱦᱚᱛᱮᱡ ᱛᱮ ᱱᱤᱛᱚᱜ ᱟᱭ ᱩᱢᱟᱹᱱᱚᱜ ᱠᱟᱱᱟ, ᱱᱤᱛᱚᱜ ᱫᱚ ᱟᱭ ᱩᱢᱟᱹᱱ ᱞᱮᱠᱟ ᱛᱮᱜᱮ ᱢᱮᱱ ᱦᱩᱭᱩᱜᱼᱟ, ᱟᱭ ᱩᱢᱟᱹᱱᱚᱜ ᱠᱟᱱᱟ ᱯᱟᱞᱮᱱ ᱩᱱᱠᱤᱱᱟᱜ ᱡᱟᱦᱟᱸ ᱛᱤᱱᱟᱹᱜ ᱯᱳᱨᱚᱥᱚᱵᱷᱟ ᱵᱟᱪᱷᱱᱟᱣ ᱢᱮᱱᱟᱜᱼᱟ, ᱱᱚᱣᱟ ᱨᱮ ᱵᱟᱪᱷᱱᱟᱣ ᱨᱮ ᱯᱟᱞᱮᱱ ᱩᱱᱠᱩᱣᱟᱜ ᱡᱟᱦᱟᱸ ᱡᱳᱴ ᱨᱮᱭᱟᱜ ᱠᱟᱛᱷᱟᱢ ᱞᱟᱹᱭ ᱞᱮᱠᱷᱟᱱ ᱯᱟᱞᱮᱱ ᱵᱟᱝ ᱦᱩᱭ ᱫᱟᱲᱮᱭᱟᱜᱼᱟ, ᱪᱮᱫᱟᱜ ᱥᱮ ᱮᱠᱞᱟ ᱜᱮᱠᱚ ᱞᱟᱹᱲᱦᱟᱹᱭᱚᱜᱼᱟ᱾ ᱟᱨ ᱚᱱᱟ ᱦᱚᱛᱮᱡ ᱛᱮᱜᱮ ᱡᱟᱦᱟᱸ ᱛᱤᱱᱟᱹᱜ ᱯᱳᱨᱚᱥᱚᱵᱷᱟ ᱨᱮᱭᱟᱜ ᱵᱟᱪᱷᱱᱟᱣ ᱢᱮᱱᱟᱜᱼᱟ, ᱚᱱᱟ ᱯᱳᱨᱚᱥᱚᱵᱷᱟ ᱵᱟᱪᱷᱱᱟᱣ ᱠᱚᱨᱮ ᱦᱚᱸ ᱠᱚᱝᱜᱨᱮᱥ ᱫᱚᱞ ᱦᱚᱸ ᱦᱳᱠ ᱟᱨ ᱥᱤᱯᱤᱮᱢ ᱫᱚᱞ ᱦᱚᱸ ᱦᱳᱠ, ᱱᱩᱠᱩ ᱟᱯᱟᱱ ᱟᱹᱯᱤᱱ ᱯᱟᱞᱮᱱ ᱠᱮᱱᱰᱤᱰᱮᱴ ᱠᱚ ᱮᱢ ᱫᱟᱲᱮᱭᱟᱠᱚᱣᱟ᱾ ᱮᱠᱟᱞ, ᱱᱚᱣᱟ ᱢᱤᱫᱴᱟᱝ ᱠᱟᱛᱷᱟ ᱦᱚᱸ ᱠᱟᱱ ᱜᱮᱭᱟ, ᱡᱮᱦᱮᱛᱩ ᱯᱩᱨᱚᱥᱚᱵᱷᱟ ᱨᱮᱱᱟᱜ ᱫᱚ ᱢᱤᱫᱴᱟᱝ ᱦᱩᱰᱤᱧ ᱵᱟᱪᱷᱱᱟᱣ ᱠᱟᱱᱟ, ᱢᱟᱱᱮ ᱦᱩᱰᱤᱧ ᱵᱟᱪᱷᱱᱟᱣ ᱠᱟᱱ ᱨᱮᱦᱚᱸ ᱟᱹᱰᱤ ᱫᱟᱢᱟᱱᱟᱜ ᱢᱤᱫᱴᱟᱝ ᱵᱟᱪᱷᱱᱟᱣ ᱠᱟᱱᱟ᱾ ᱟᱫᱚ ᱱᱚᱣᱟ ᱨᱮᱫᱚ ᱥᱟᱱᱟᱢ ᱨᱟᱡᱽᱟᱹᱨᱤ ᱯᱟᱨᱴᱤ ᱜᱮ ᱟᱠᱚ ᱠᱚ ᱠᱷᱚᱡᱚᱜᱼᱟ, ᱟᱠᱚᱣᱟᱜ ᱛᱤᱱᱟᱹᱜ ᱜᱟᱱ ᱱᱚᱰᱮ ᱫᱟᱲᱮ ᱢᱮᱱᱟᱜ ᱟᱠᱟᱫ ᱛᱟᱠᱚᱣᱟ ᱚᱱᱟ ᱯᱚᱨᱚᱠ ᱨᱮᱱᱟᱜ, ᱟᱨ ᱚᱱᱟ ᱯᱚᱨᱚᱠ ᱨᱮᱱᱟᱜ ᱠᱟᱹᱢᱤ ᱦᱚᱨᱟ ᱜᱮ ᱯᱟᱞᱮᱱ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱵᱟᱢ ᱠᱚᱝᱜᱨᱮᱥᱟᱜ ᱡᱳᱴ ᱵᱤᱫᱷᱟᱱ ᱥᱚᱵᱷᱟ ᱛᱟᱭᱚᱢ ᱟᱨ ᱵᱟᱝ ᱧᱮᱞ ᱧᱟᱢ ᱟᱠᱟᱱᱟ᱾ ᱟᱨ ᱫᱟᱨᱟᱭ ᱠᱟᱱᱟ ᱦᱟᱸᱜ ᱟᱹᱰᱤ ᱞᱚᱜᱚᱱ ᱜᱮ ᱞᱳᱠᱥᱚᱵᱷᱟ ᱵᱟᱪᱷᱱᱟᱣ, ᱟᱨ ᱚᱱᱟ ᱞᱳᱠᱥᱚᱵᱷᱟ ᱵᱟᱪᱷᱱᱟᱣ ᱢᱟᱲᱟᱝ ᱨᱮᱜᱮ ᱱᱚᱝᱠᱟ ᱯᱩᱨᱚᱥᱚᱵᱷᱟ ᱨᱮ ᱢᱤᱫᱴᱟᱝ ᱡᱤᱛᱠᱟᱹᱨ ᱟᱨ ᱨᱮᱠᱚᱨᱰ ᱦᱟᱨ ᱛᱮ ᱵᱤᱫᱷᱟᱱ ᱥᱚᱵᱷᱟ ᱨᱮᱦᱚᱸ ᱴᱤᱮᱢᱥᱤ ᱟᱜ ᱡᱤᱛᱠᱟᱹᱨ, ᱱᱚᱣᱟ ᱮᱴᱟᱜ ᱯᱚᱱᱚᱛ ᱨᱮ ᱛᱤᱱᱟᱹᱜ ᱜᱟᱱ ᱮᱥᱮᱨ ᱮ ᱜᱤᱰᱤᱭᱟ? ᱦᱮᱸ, ᱮᱠᱟᱞ ᱜᱮ᱾ ᱡᱟᱦᱟᱸ ᱫᱚ ᱱᱚᱣᱟ ᱫᱚ ᱡᱟᱦᱟᱸ ᱢᱚᱢᱚᱛᱟ ᱵᱮᱱᱟᱨᱡᱤ ᱡᱟᱛᱤᱭᱚ ᱨᱟᱡᱽᱱᱤᱛᱤ ᱨᱮ 2021 ᱡᱤᱛᱠᱟᱹᱨ ᱛᱟᱭᱚᱢ, ᱢᱮᱱᱫᱚ ᱯᱚᱥᱪᱤᱢ ᱵᱟᱝᱞᱟ ᱨᱮᱭᱟᱜ ᱥᱟᱥᱚᱱ ᱵᱮᱵᱚᱥᱛᱷᱟ ᱨᱮ ᱛᱮᱥᱟᱨ ᱫᱷᱟᱣ ᱦᱮᱡ ᱛᱟᱭᱚᱢ, ᱢᱚᱢᱚᱛᱟ ᱵᱮᱱᱟᱨᱡᱤ ᱠᱤᱱᱛᱩ ᱡᱟᱛᱤᱭᱚ ᱨᱟᱡᱽᱱᱤᱛᱤ ᱨᱮ ᱢᱟᱨᱟᱝ ᱮᱱᱴᱨᱤ, ᱢᱮᱱᱫᱚ ᱵᱤᱡᱮᱯᱤ ᱥᱚᱨᱠᱟᱨ ᱵᱤᱨᱳᱫᱷ ᱨᱮ, ᱠᱮᱱᱫᱨᱚ ᱨᱮᱱ ᱵᱤᱡᱮᱯᱤ ᱥᱚᱨᱠᱟᱨ ᱵᱤᱨᱳᱫᱷ ᱨᱮ ᱱᱤᱛᱚᱜ ᱠᱤᱱᱛᱩ ᱢᱟᱨᱟᱝ ᱪᱮᱦᱨᱟ ᱞᱮᱠᱟᱛᱮ ᱢᱚᱢᱚᱛᱟ ᱵᱮᱱᱟᱨᱡᱤᱭᱟᱜ ᱧᱩᱛᱩᱢ ᱜᱮ ᱨᱟᱠᱟᱵ ᱦᱤᱡᱩᱜ ᱠᱟᱱᱟ, ᱥᱮ ᱱᱩᱭ ᱜᱮ ᱢᱟᱨᱟᱝ ᱪᱮᱦᱨᱟ ᱠᱟᱱᱟᱭ᱾ ᱪᱮᱫᱟᱜ ᱥᱮ ᱱᱤᱛᱚᱜ ᱧᱮᱞ ᱞᱮᱠᱷᱟᱱ ᱢᱮᱜᱷᱟᱞᱚᱭ ᱯᱚᱱᱚᱛ ᱨᱮ, ᱢᱮᱜᱷᱟᱞᱚᱭ ᱯᱚᱱᱚᱛ ᱨᱮᱭᱟᱜ ᱠᱟᱛᱷᱟ ᱞᱟᱹᱭ ᱞᱮᱠᱷᱟᱱ ᱵᱮᱜᱚᱨ ᱵᱷᱳᱴ ᱛᱮ 12 ᱜᱚᱴᱟᱝ ᱥᱤᱴ ᱡᱤᱛᱠᱟᱹᱨ, ᱱᱚᱣᱟ ᱫᱚ ᱢᱤᱫᱴᱟᱝ ᱡᱮᱠᱳᱱᱳ ᱨᱟᱡᱽᱱᱤᱛᱤᱠ ᱫᱚᱞ, ᱨᱟᱡᱽᱱᱤᱛᱤ ᱫᱚᱞ ᱞᱟᱹᱜᱤᱫ ᱢᱤᱫᱴᱟᱝ ᱡᱟᱛᱤᱭᱚ ᱨᱟᱡᱽᱱᱤᱛᱤ ᱨᱮ ᱠᱤᱱᱛᱩ ᱢᱟᱨᱟᱝ ᱮᱰᱵᱷᱟᱱᱴᱮᱡᱽ ᱠᱟᱱᱟ᱾ ᱚᱸᱰᱮ ᱤᱞᱮᱠᱥᱚᱱ ᱵᱟᱝ ᱦᱩᱭ ᱟᱠᱟᱱᱟ, ᱚᱛᱷᱚᱪᱚ ᱩᱱᱤ ᱨᱮᱱ 12 ᱜᱚᱴᱟᱝ ᱮᱢᱮᱞᱮ ᱠᱚ ᱦᱩᱭᱮᱱᱟ᱾ ᱱᱚᱣᱟ ᱫᱚ ᱢᱚᱢᱚᱛᱟ ᱵᱮᱱᱟᱨᱡᱤ ᱩᱛᱱᱟᱹᱣ ᱟᱱᱟᱝ ᱠᱟᱹᱢᱤ, ᱡᱟᱦᱟᱸ ᱛᱤᱱᱟᱹᱜ ᱯᱚᱥᱪᱤᱢ ᱵᱟᱝᱞᱟ ᱨᱮ ᱡᱟᱦᱟᱸ ᱩᱛᱱᱟᱹᱣ ᱟᱱᱟᱝ ᱠᱟᱹᱢᱤ ᱠᱚ ᱧᱮᱞ ᱠᱟᱛᱮ ᱜᱮ ᱯᱟᱞᱮᱱ ᱚᱱᱟ ᱯᱚᱱᱚᱛ ᱨᱮᱦᱚᱸ ᱱᱚᱣᱟ ᱨᱮᱭᱟᱜ ᱮᱥᱮᱨ ᱦᱩᱭᱩᱜ ᱠᱟᱱᱟ᱾ ᱪᱮᱫᱟᱜ ᱥᱮ ᱚᱱᱟ ᱯᱚᱱᱚᱛ ᱨᱮᱦᱚᱸ ᱴᱤᱮᱢᱥᱤ ᱨᱟᱡᱽᱟᱹᱨᱤ ᱫᱚᱞ ᱯᱟᱞᱮᱱ ᱥᱟᱥᱚᱱ ᱵᱮᱵᱚᱥᱛᱷᱟ ᱨᱮ ᱦᱮᱡ ᱞᱮᱱᱠᱷᱟᱱ ᱦᱟᱯᱮᱱ ᱫᱤᱱ ᱨᱮ ᱚᱱᱠᱟ ᱜᱮ ᱚᱱᱟ ᱢᱤᱫᱴᱟᱝ ᱦᱩᱰᱤᱧ ᱯᱚᱱᱚᱛ ᱠᱟᱱᱟ, ᱚᱱᱟ ᱯᱚᱱᱚᱛ ᱨᱮᱦᱚᱸ ᱯᱟᱞᱮᱱ ᱱᱚᱝᱠᱟ ᱜᱮ ᱥᱩᱵᱤᱫᱷᱟ ᱚᱸᱰᱮ ᱠᱚ ᱧᱟᱢᱟ᱾ ᱟᱨ ᱚᱱᱟ ᱦᱚᱛᱮᱡ ᱛᱮ ᱱᱤᱛᱚᱜ ᱡᱟᱦᱟᱸ ᱢᱚᱢᱚᱛᱟ ᱵᱮᱱᱟᱨᱡᱤ ᱛᱮᱥᱟᱨ ᱯᱷᱨᱚᱱᱴ ᱡᱟᱦᱟᱸ ᱢᱤᱫᱴᱟᱝ ᱞᱟᱹᱭ ᱜᱟᱱᱚᱜᱼᱟ, ᱱᱚᱣᱟ ᱛᱮᱥᱟᱨ ᱯᱷᱨᱚᱱᱴ ᱡᱩᱫᱤ ᱛᱮᱭᱟᱨ ᱞᱮᱱᱠᱷᱟᱱ 2024 ᱨᱮᱭᱟᱜ ᱡᱟᱦᱟᱸ ᱞᱳᱠᱥᱚᱵᱷᱟ ᱵᱟᱪᱷᱱᱟᱣ ᱢᱮᱱᱟᱜᱼᱟ, ᱱᱚᱣᱟ ᱨᱮ ᱠᱤᱱᱛᱩ ᱮᱥᱮᱨ ᱫᱚ ᱠᱤᱱᱛᱩ ᱧᱩᱨᱩᱜ ᱜᱮᱭᱟ᱾ ᱟᱨ ᱱᱚᱣᱟ ᱨᱮ ᱮᱥᱮᱨ ᱧᱩᱨᱩᱜᱼᱟ ᱩᱱ ᱚᱠᱛᱚ ᱨᱮ ᱡᱩᱫᱤ ᱢᱚᱢᱚᱛᱟ ᱵᱮᱱᱟᱨᱡᱤ ᱟᱡ ᱮᱠᱞᱟ ᱛᱮᱜᱮ ᱠᱩᱨᱩᱢᱩᱴᱩ ᱟᱠᱟᱫᱼᱟ ᱠᱚᱝᱜᱨᱮᱥ ᱵᱟᱫ ᱠᱟᱛᱮ ᱢᱤᱫᱴᱟᱝ ᱯᱷᱨᱚᱱᱴ ᱛᱮᱭᱟᱨ ᱨᱮᱭᱟᱜ᱾ ᱟᱨ ᱡᱩᱫᱤ ᱠᱚᱝᱜᱨᱮᱥ ᱚᱱᱟ ᱯᱷᱨᱚᱱᱴ ᱨᱮ ᱛᱮᱭᱟᱨᱮᱱ, ᱡᱟᱦᱟᱸ ᱫᱚ ᱠᱚᱝᱜᱨᱮᱥᱟᱜ ᱤᱭᱩᱯᱤᱮ ᱯᱩᱭᱞᱩ ᱠᱷᱚᱱ ᱜᱮ ᱢᱮᱱᱟᱜᱼᱟ, ᱱᱚᱣᱟ ᱤᱭᱩᱯᱤᱮ ᱨᱮ ᱡᱩᱫᱤ ᱢᱚᱢᱚᱛᱟ ᱵᱮᱱᱟᱨᱡᱤ ᱵᱟᱭ ᱥᱮᱞᱮᱫ ᱞᱮᱱᱠᱷᱟᱱ, ᱚᱱᱟ ᱤᱭᱩᱯᱤᱮ ᱠᱚᱝᱜᱨᱮᱥ ᱵᱮᱜᱚᱨ ᱟᱨᱦᱚᱸ ᱢᱤᱫᱴᱟᱝ ᱯᱷᱨᱚᱱᱴ ᱪᱮᱠᱟᱛᱮᱭ ᱛᱮᱭᱟᱨᱟ? ᱢᱮᱱᱫᱚ ᱢᱳᱫᱤ ᱵᱤᱨᱩᱫᱷ ᱨᱮ ᱞᱟᱹᱲᱦᱟᱹᱭᱚᱜ ᱞᱟᱹᱜᱤᱫ, ᱱᱚᱣᱟ ᱜᱮ ᱢᱤᱫᱴᱟᱝ ᱢᱟᱨᱟᱝ ᱠᱟᱛᱷᱟ᱾ ᱛᱚᱵᱮ ᱥᱳᱱᱤᱭᱟ ᱜᱟᱱᱫᱷᱤ ᱦᱚᱸ ᱠᱤᱱᱛᱩ ᱱᱚᱣᱟ ᱤᱫᱤ ᱠᱟᱛᱮ ᱠᱩᱨᱩᱢᱩᱴᱩ ᱫᱚᱭ ᱪᱟᱞᱟᱣᱮᱫ ᱠᱟᱱ ᱜᱮᱭᱟ᱾ ᱥᱳᱱᱤᱭᱟ ᱜᱟᱱᱫᱷᱤ ᱵᱟᱨᱚ ᱵᱟᱨᱚ ᱜᱮ ᱢᱮᱱ ᱤᱫᱤᱭᱟ ᱢᱚᱢᱚᱛᱟ ᱵᱮᱱᱟᱨᱡᱤ ᱦᱮᱡ ᱦᱚᱪᱚᱣᱟᱱ ᱤᱭᱩᱯᱤ ᱨᱮ, ᱛᱚᱵᱮ ᱚᱱᱟ ᱨᱮᱱ ᱪᱮᱦᱨᱟ ᱤᱭᱩᱯᱤ ᱨᱮ ᱡᱩᱫᱤ ᱪᱟᱞᱟᱣ ᱞᱮᱱᱠᱷᱟᱱ ᱢᱚᱢᱚᱛᱟ ᱵᱮᱱᱟᱨᱡᱤ ᱢᱟᱨᱟᱝ ᱪᱮᱦᱨᱟ ᱞᱮᱠᱟᱛᱮ ᱥᱮ ᱢᱟᱨᱟᱝ ᱟᱹᱭᱩᱨᱤᱭᱟᱹ ᱞᱮᱠᱟᱛᱮ ᱤᱭᱩᱯᱤ ᱨᱮᱱ ᱵᱟᱝ ᱮ ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱯᱟᱞᱮᱱ ᱢᱚᱢᱚᱛᱟ ᱵᱮᱱᱟᱨᱡᱤ ᱵᱟᱝ ᱮ ᱪᱟᱞᱟᱜ ᱠᱟᱱᱟ᱾ ᱛᱚᱵᱮ ᱱᱩᱭᱟᱜ ᱠᱩᱨᱩᱢᱩᱴᱩ ᱦᱩᱭᱩᱜ ᱠᱟᱱᱟ ᱠᱚᱝᱜᱨᱮᱥ ᱵᱮᱜᱚᱨ ᱛᱮᱜᱮ ᱮᱴᱟᱜ ᱢᱤᱫᱴᱟᱝ ᱯᱷᱨᱚᱱᱴ ᱛᱮᱭᱟᱨ ᱨᱮᱭᱟᱜ᱾ ᱮᱠᱟᱞ, ᱟᱨ ᱡᱩᱫᱤ ᱧᱮᱞ ᱦᱩᱭᱩᱜᱚᱜᱼᱟ, ᱡᱟᱦᱟᱸ ᱤᱭᱩᱯᱤᱮ ᱛᱟᱦᱮᱸ ᱠᱟᱱᱟ, ᱚᱱᱟ ᱤᱭᱩᱯᱤᱮ ᱨᱮ ᱠᱚᱝᱜᱨᱮᱥ ᱫᱟᱨᱟᱡᱽ ᱛᱮᱜᱮ ᱥᱮ ᱠᱚᱝᱜᱨᱮᱥᱟᱜ ᱪᱟᱪᱞᱟᱣ ᱛᱮᱜᱮ ᱚᱱᱟ ᱯᱷᱨᱚᱱᱴ ᱛᱮᱭᱟᱨ ᱟᱠᱟᱱ ᱛᱟᱦᱮᱸᱫ, ᱚᱱᱟ ᱛᱷᱟᱨᱰ ᱯᱷᱨᱚᱱᱴ ᱛᱮᱭᱟᱨ ᱟᱠᱟᱱ ᱛᱟᱦᱮᱸᱫ᱾ ᱟᱨ ᱱᱤᱛᱚᱜ ᱚᱠᱛᱚ ᱨᱮ ᱡᱩᱫᱤ ᱚᱱᱟ ᱤᱭᱩᱯᱤᱮ ᱜᱟᱴᱵᱚᱱᱫᱷᱚᱱ ᱦᱩᱭᱩᱜᱚᱜᱼᱟ, ᱮᱸᱰᱮᱠᱷᱟᱱ ᱠᱚᱝᱜᱨᱮᱥ ᱵᱮᱜᱚᱨ ᱢᱤᱫᱴᱟᱝ ᱤᱭᱩᱯᱤᱮ ᱜᱟᱴᱵᱚᱱᱫᱷᱚᱱ, ᱱᱚᱣᱟ ᱨᱮᱫᱚ ᱟᱭᱢᱟ ᱞᱮᱠᱟᱱᱟᱜ ᱦᱤᱫᱤᱡ ᱟᱭᱢᱟ ᱯᱟᱨᱴᱤ ᱨᱮᱱ ᱟᱹᱜᱩᱣᱟᱹᱱ ᱠᱚᱣᱟᱜ ᱢᱚᱱᱮ ᱨᱮ ᱥᱤᱨᱡᱟᱹᱜᱼᱟ᱾ ᱮᱱᱛᱮᱠᱷᱟᱱ ᱢᱚᱢᱚᱛᱟ ᱮᱠᱞᱟ ᱛᱮ ᱡᱩᱫᱤ ᱚᱱᱟ ᱯᱷᱨᱚᱱᱴ ᱮ ᱛᱮᱭᱟᱨᱟ, ᱚᱠᱚᱭ ᱠᱚᱠᱚ ᱥᱚᱦᱚᱫᱚᱜᱼᱟ, ᱥᱮᱞᱮᱫᱚᱜᱼᱟ ᱠᱚ, ᱱᱚᱣᱟ ᱨᱮᱦᱚᱸ ᱟᱭᱢᱟ ᱜᱟᱱ ᱠᱩᱠᱞᱤ ᱦᱤᱡᱩᱜᱚᱜᱼᱟ᱾ ᱪᱮᱫᱟᱜ ᱥᱮ ᱱᱤᱛ ᱚᱠᱛᱚ ᱨᱮ ᱟᱵᱚ ᱡᱩᱫᱤ ᱵᱚᱱ ᱧᱮᱞᱟ, ᱢᱚᱢᱚᱛᱟ ᱵᱮᱱᱟᱨᱡᱤ ᱳᱭᱮᱥᱴ ᱵᱮᱝᱜᱚᱞ ᱨᱮᱜᱮ ᱢᱮᱱᱟᱭ ᱠᱟᱫᱮᱭᱟ᱾ ᱛᱨᱤᱯᱩᱨᱟ ᱨᱮᱦᱚᱸ ᱴᱷᱤᱠ ᱚᱱᱠᱟ ᱞᱮᱠᱟ ᱪᱷᱟᱯ ᱫᱚ ᱵᱟᱭ ᱟᱲᱟᱜ ᱫᱟᱲᱮ ᱠᱟᱣᱫᱟ᱾ ᱜᱳᱣᱟ ᱨᱮᱦᱚᱸ ᱛᱤᱱᱟᱹᱜ ᱜᱟᱱᱮ ᱪᱤᱠᱟᱹ ᱫᱟᱲᱮᱭᱟᱜᱼᱟ, ᱚᱱᱟ ᱦᱚᱸ ᱢᱤᱫᱴᱟᱝ ᱧᱮᱞ ᱨᱮᱱᱟᱜ ᱠᱟᱱᱟ᱾ ᱟᱨ ᱥᱟᱶ ᱥᱟᱶᱛᱮ ᱟᱵᱚ ᱡᱩᱫᱤ ᱱᱤᱛ ᱵᱚᱱ ᱧᱮᱞᱟ, ᱡᱟᱦᱟᱸ ᱛᱷᱟᱨᱰ ᱯᱷᱨᱚᱱᱴ ᱨᱮᱱᱟᱜ ᱠᱟᱛᱷᱟ ᱦᱩᱭᱩᱜ ᱠᱟᱱᱟ, ᱚᱱᱟ ᱛᱷᱟᱨᱰ ᱯᱷᱨᱚᱱᱴ ᱦᱩᱭᱩᱜ ᱞᱟᱹᱜᱤᱫ ᱛᱮᱜᱮ ᱥᱳᱱᱤᱭᱟ ᱜᱟᱱᱫᱷᱤᱭᱟᱜ ᱦᱚᱸ ᱢᱤᱫᱴᱟᱝ ᱞᱟᱦᱟ ᱠᱷᱚᱱᱟᱜ ᱜᱮ ᱱᱮᱣᱛᱟ ᱛᱟᱦᱮᱸ ᱠᱟᱱᱟ ᱢᱚᱢᱚᱛᱟ ᱵᱮᱱᱟᱨᱡᱤ ᱞᱟᱹᱜᱤᱫ ᱛᱮ᱾ ᱟᱨ ᱚᱱᱟ ᱠᱷᱟᱹᱛᱤᱨ ᱛᱮᱜᱮ ᱡᱟᱦᱟᱸ 2021 ᱨᱮᱱᱟᱜ ᱡᱟᱦᱟᱸ ᱵᱟᱭ ᱤᱞᱮᱠᱥᱚᱱ ᱦᱩᱭᱩᱜ ᱠᱟᱱ ᱛᱟᱦᱮᱸᱫ, ᱢᱚᱢᱚᱛᱟ ᱵᱮᱱᱟᱨᱡᱤ ᱡᱟᱦᱟᱸ ᱚᱠᱛᱚ ᱵᱟᱭ ᱤᱞᱮᱠᱥᱚᱱ ᱨᱮ ᱛᱤᱸᱜᱩ ᱟᱠᱟᱱ ᱛᱟᱦᱮᱸᱫ, ᱚᱱᱟ ᱵᱟᱭ ᱤᱞᱮᱠᱥᱚᱱ ᱨᱮ ᱵᱟᱢ ᱠᱚᱝᱜᱨᱮᱥᱟᱜ ᱡᱟᱦᱟᱸ ᱡᱳᱴ ᱛᱟᱦᱮᱸ ᱠᱟᱱᱟ, ᱚᱱᱟᱨᱮ ᱠᱚᱝᱜᱨᱮᱥᱟᱜ ᱴᱷᱟᱶ ᱛᱟᱦᱮᱸ ᱠᱟᱱᱟ ᱚᱱᱟ, ᱟᱨ ᱠᱚᱝᱜᱨᱮᱥ ᱠᱤᱱᱛᱩ ᱚᱸᱰᱮ ᱵᱟᱝ ᱠᱚ ᱮᱢ ᱞᱮᱫᱮᱭᱟ ᱠᱮᱱᱰᱤᱰᱮᱴ, ᱠᱟᱨᱚᱱ ᱚᱱᱟ ᱫᱚ ᱡᱳᱴ ᱨᱮᱱᱟᱜ ᱢᱤᱫᱴᱟᱝ ᱯᱩᱨᱵᱟᱵᱷᱟᱥ ᱛᱟᱦᱮᱸ ᱠᱟᱱᱟ᱾ ᱢᱮᱱᱠᱷᱟᱱ ᱛᱟᱭᱚᱢ ᱫᱟᱨᱟᱢ ᱨᱮ ᱡᱚᱠᱷᱚᱱ ᱧᱮᱞ ᱟᱠᱟᱱᱟ, ᱠᱚᱝᱜᱨᱮᱥ ᱟᱨ ᱛᱨᱤᱱᱚᱢᱩᱞ ᱠᱚᱝᱜᱨᱮᱥ ᱛᱟᱞᱟᱨᱮ ᱟᱭᱢᱟ ᱞᱮᱠᱟᱱᱟᱜ ᱮᱯᱮᱨᱦᱮᱸᱰᱮᱡ ᱵᱟᱹᱭ ᱵᱟᱹᱭᱛᱮ ᱥᱤᱨᱡᱟᱹᱣ ᱟᱠᱟᱱᱟ, ᱡᱟᱦᱟᱸ ᱨᱮᱫᱚ ᱜᱳᱣᱟ ᱞᱮᱠᱟᱱᱟᱜ ᱡᱩᱫᱤ ᱠᱟᱛᱷᱟ ᱵᱚᱱ ᱞᱟᱹᱭᱟ, ᱚᱱᱮ ᱚᱱᱟ ᱜᱳᱣᱟ ᱨᱮᱜᱮ ᱡᱩᱫᱤ ᱵᱚᱱ ᱧᱮᱞᱟ, ᱜᱳᱣᱟ ᱨᱮᱜᱮ ᱠᱚᱝᱜᱨᱮᱥ ᱨᱮᱱ ᱟᱭᱢᱟ ᱠᱟᱹᱢᱤᱭᱟᱹᱨ ᱠᱚ ᱵᱟᱹᱭ ᱵᱟᱹᱭᱛᱮ ᱴᱤᱮᱢᱥᱤ ᱨᱮᱠᱚ ᱥᱮᱞᱮᱫ ᱟᱠᱟᱱᱟ᱾ ᱱᱚᱣᱟ ᱦᱚᱸ ᱟᱹᱰᱤ ᱢᱟᱨᱟᱝ ᱢᱤᱫᱴᱟᱝ ᱵᱷᱟᱹᱵᱤᱛ ᱨᱮᱱᱟᱜ ᱥᱟᱛᱟᱢ ᱠᱟᱱ ᱜᱮᱭᱟ, ᱠᱚᱝᱜᱨᱮᱥ ᱟᱨ ᱛᱨᱤᱱᱚᱢᱩᱞ ᱠᱚᱝᱜᱨᱮᱥ᱾ ᱮᱱᱛᱮᱠᱷᱟᱱ ᱡᱳᱴ ᱨᱮᱱᱟᱜ ᱠᱟᱛᱷᱟ ᱛᱤᱱᱟᱹᱜ ᱜᱟᱱ ᱥᱟᱹᱨᱤᱜᱼᱟ ᱵᱟᱝ ᱥᱟᱹᱨᱤᱜᱼᱟ, ᱚᱱᱟ ᱫᱚ ᱛᱟᱭᱚᱢ ᱫᱟᱨᱟᱢ ᱵᱟᱲᱟᱭ ᱧᱟᱢᱚᱜᱼᱟ᱾ ᱮᱱᱛᱮᱠᱷᱟᱱ ᱟᱵᱚ ᱛᱮᱦᱮᱧ ᱵᱚᱱ ᱜᱟᱞᱢᱟᱨᱟᱣ ᱠᱮᱫᱟ ᱛᱮᱦᱮᱧᱟᱜ ᱫᱚᱨᱵᱟᱨ ᱨᱮ ᱡᱟᱦᱟᱸ ᱠᱳᱞᱠᱟᱛᱟ ᱢᱤᱭᱩᱱᱤᱥᱤᱯᱟᱞᱤᱴᱤ ᱠᱚᱨᱯᱳᱨᱮᱥᱚᱱ ᱨᱮᱱᱟᱜ ᱵᱷᱳᱴ ᱛᱟᱦᱮᱸ ᱠᱟᱱᱟ, ᱚᱱᱟ ᱵᱷᱳᱴ ᱨᱮ ᱴᱤᱮᱢᱥᱤ ᱡᱤᱛᱠᱟᱹᱨ ᱟᱠᱟᱱᱟᱭ ᱟᱨ ᱴᱤᱮᱢᱥᱤ ᱡᱤᱛᱠᱟᱹᱨ ᱠᱟᱛᱮᱫ ᱟᱹᱰᱤ ᱞᱚᱜᱚᱱ ᱢᱟᱪᱷᱟ ᱜᱮ ᱚᱠᱚᱭ ᱢᱮᱭᱚᱨ ᱮ ᱦᱩᱭᱩᱜᱚᱜᱼᱟ, ᱚᱱᱟ ᱦᱚᱸᱭ ᱩᱪᱷᱟᱹᱱᱟ᱾ ᱟᱨ ᱡᱚᱛᱚ ᱠᱷᱚᱱ ᱞᱟᱦᱟᱨᱮ ᱚᱱᱟ ᱠᱚ ᱵᱟᱵᱚᱫ ᱛᱮ ᱥᱟᱱᱟᱢ ᱞᱮᱠᱟᱱᱟᱜ ᱠᱩᱠᱞᱤ ᱛᱮᱞᱟ ᱟᱯᱮ ᱠᱚ ᱥᱟᱢᱟᱝ ᱨᱮᱞᱮ ᱟᱹᱜᱩᱭᱟ, ᱚᱱᱟ ᱨᱮᱱᱟᱜ ᱥᱟᱱᱟᱢ ᱞᱮᱠᱟᱱᱟᱜ ᱟᱯᱰᱮᱴ ᱟᱯᱮ ᱠᱚ ᱥᱟᱢᱟᱝ ᱨᱮᱞᱮ ᱟᱹᱜᱩᱭᱟ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱨᱮ ᱥᱮᱞᱮᱫ ᱞᱮᱱ ᱢᱟᱱᱚᱛᱟᱱ ᱯᱟᱯᱩᱞ ᱢᱩᱨᱢᱩ, ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ᱾ ᱟᱨ ᱱᱚᱝᱠᱟ ᱜᱮ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾